ᱠᱚᱫᱚ ᱪᱟᱹᱞᱩ ᱟᱠᱟᱱᱟ ᱟᱨ ᱟᱹᱰᱤ ᱡᱤᱞᱤᱧ ᱫᱷᱟᱹᱵᱤᱡ ᱦᱟᱱᱟ ᱱᱟᱛᱮ᱾ ᱚᱲᱟᱜ ᱫᱚ ᱥᱨᱤᱨᱟᱢᱯᱩᱨ ᱦᱟᱨᱜᱚᱲᱟ᱾ ᱵᱟᱲᱟᱭ ᱠᱟᱜ ᱪᱮ ᱵᱟᱝ ᱚᱞᱪᱤᱠᱤ? ᱵᱟᱲᱟᱭ ᱫᱚ ᱵᱟᱲᱟᱭᱟ ᱛᱚ, ᱡᱮᱛᱮ ᱫᱚ ᱵᱟᱝ ᱵᱟᱲᱟᱭᱟ᱾ ᱦᱮᱸ, ᱚᱞᱪᱤᱠᱤ? ᱥᱟᱱᱛᱟᱲ ᱵᱟᱞᱟ ᱵᱟᱝ ᱵᱟᱲᱟᱭ᱾ ᱵᱟᱹᱵᱤᱱ ᱵᱟᱰᱟᱭᱟ? ᱠᱩᱱᱟᱹᱢᱤ ᱦᱤᱞᱳᱜ ᱫᱚ ᱱᱟᱜ ᱚᱠᱟ ᱛᱮᱠᱤᱱ ᱵᱚᱸᱜᱟ ᱵᱩᱨᱩ ᱠᱤᱱ ᱧᱟᱢᱟ? ᱵᱤᱫᱩ ᱪᱟᱸᱫᱟᱱ ᱪᱮ? ᱦᱳᱭ᱾ ᱟᱨ ᱵᱟᱦᱟ ᱫᱚ ᱚᱠᱟ ᱵᱚᱸᱜᱟ ᱨᱮᱵᱚ ᱵᱚᱸᱜᱟᱜᱼᱟ, ᱚᱱᱟ ᱵᱤᱱ ᱵᱟᱲᱟᱭ ᱠᱟᱜᱼᱟ ᱥᱮ ᱵᱟᱝ? ᱟᱵᱚᱣᱟᱜ ᱮᱛᱚᱦᱚᱵ ᱵᱚᱸᱜᱟ ᱫᱚ ᱚᱠᱟ ᱠᱟᱱᱟ? ᱟᱵᱚ ᱟᱹᱛᱩ ᱨᱤᱱᱤᱡ ᱢᱩᱠᱷᱤᱭᱟᱹ ᱫᱚ ᱚᱠᱚᱭ? ᱢᱟᱹᱡᱷᱤ ᱵᱟᱵᱟ᱾ ᱢᱟᱹᱱᱢᱤ ᱮᱛᱚᱦᱚᱵ ᱚᱠᱟ ᱠᱷᱚᱱ ᱵᱚ ᱡᱟᱱᱟᱢ ᱞᱮᱱᱟ? ᱢᱮᱬᱦᱮᱫ ᱥᱟᱠᱚᱢ ᱵᱚ ᱢᱮᱱᱮᱜᱼᱟ, ᱦᱮᱸ ᱥᱮ? ᱛᱚ ᱯᱮᱭᱟ ᱜᱟᱨ ᱨᱮᱱᱟᱜ ᱤᱭᱟᱹ ᱵᱤᱱ ᱞᱟᱹᱭ ᱠᱮᱭᱟ, ᱢᱮᱱᱮᱛ? ᱦᱚᱸ, ᱥᱟᱶᱛᱟ ᱫᱟᱲᱮ, ᱫᱷᱚᱨᱚᱢ ᱫᱟᱲᱮ ᱟᱨ ᱢᱤᱫᱴᱟᱝ ᱫᱚ ᱡᱟᱶᱟᱭ ᱫᱟᱲᱮ᱾ ᱢᱟᱲᱟᱝ ᱡᱚᱠᱷᱟ ᱯᱮ ᱦᱮᱡ ᱟᱠᱟᱱᱟ ᱪᱮ ᱱᱤᱭᱟᱹ ᱡᱚᱠᱷᱟ ᱜᱮ? ᱵᱟᱝᱟ, ᱢᱟᱲᱟᱝ ᱡᱚᱠᱷᱟ ᱦᱚᱸᱞᱮ ᱦᱮᱡ ᱢᱟᱲᱟᱝ ᱠᱚ? ᱦᱮᱸ᱾ ᱥᱟᱥᱟᱝ ᱥᱟᱹᱲᱤ ᱟᱨ ᱦᱮᱸᱫᱮᱭᱟᱜ ᱥᱟᱹᱲᱤ ᱠᱚ ᱟᱨ ᱡᱮᱠᱮᱴ ᱠᱚ᱾ ᱠᱟᱪᱟ ᱠᱚᱫᱚ? ᱠᱟᱪᱟ ᱠᱚᱦᱚᱸ? ᱦᱳᱭ, ᱠᱟᱪᱟ ᱠᱚᱦᱚᱸ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱤᱛᱚᱜ ᱢᱮᱱᱟᱜ ᱟᱠᱟᱫ ᱵᱚᱱᱟ ᱡᱟᱦᱟᱸ ᱪᱮ ᱟᱵᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮ ᱢᱮᱱᱟᱜ ᱟᱠᱟᱫ ᱰᱟᱦᱟᱨᱰᱤ ᱰᱟᱸᱰᱵᱩᱥ ᱱᱟᱜ ᱵᱚ ᱢᱮᱱᱮᱫᱼᱟ ᱛᱟᱵᱚᱱ᱾ ᱟᱨ ᱵᱟᱲᱟᱭ ᱟᱠᱟᱫ ᱜᱮᱭᱟ ᱵᱚᱱ ᱡᱮ ᱛᱮᱦᱮᱧ ᱫᱚ ᱜᱩᱨᱩ ᱫᱚᱨᱥᱚᱱ ᱟᱨ ᱵᱟᱝ ᱱᱟᱜ ᱫᱤᱥᱚᱢ ᱯᱟᱸᱡᱟ ᱜᱩᱨᱩ ᱧᱮᱯᱮᱞ᱾ ᱛᱚ ᱟᱵᱚ ᱦᱚᱸ ᱱᱟᱜ ᱵᱚ ᱦᱮᱡ ᱟᱠᱟᱱᱟ ᱱᱚᱜᱼᱚᱭ ᱱᱚᱝᱠᱟ ᱟᱵᱚᱣᱟᱜ ᱥᱟᱶᱛᱟ ᱨᱮᱱᱟᱜ ᱡᱟᱦᱟᱸ ᱦᱚᱨᱚᱜ ᱵᱟᱸᱫᱮ ᱢᱮᱱᱟᱜ ᱟᱠᱟᱫᱼᱟ, ᱚᱱᱟ ᱦᱚᱨᱚᱜ ᱵᱟᱸᱫᱮ ᱠᱟᱛᱮ ᱜᱮ ᱱᱟᱜ ᱵᱚ ᱦᱮᱡ ᱥᱮᱴᱮᱨ ᱟᱠᱟᱱᱟ᱾ ᱟᱨ ᱛᱮᱦᱮᱧ ᱫᱚ ᱟᱹᱰᱤ ᱠᱷᱟᱥ ᱫᱤᱱ ᱠᱟᱱᱟ, ᱢᱮᱱ ᱞᱮᱠᱷᱟᱱ ᱫᱚ ᱜᱟᱱᱚᱜᱼᱟ, ᱡᱟᱦᱟᱸ ᱪᱮ ᱟᱵᱚ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱜᱩᱨ ᱢᱟᱦᱟ ᱥᱟᱶᱛᱮ ᱛᱮᱦᱮᱧ ᱫᱚ ᱡᱟᱦᱟᱸ ᱪᱮ ᱟᱵᱚᱭᱤᱡ ᱮᱛᱚᱦᱚᱵ ᱛᱩᱯᱩᱫ ᱵᱤᱨ ᱵᱟᱵᱟ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ ᱠᱟᱱᱟ ᱛᱟᱵᱚᱱ᱾ ᱛᱚ ᱛᱮᱦᱮᱧ ᱞᱮᱠᱟᱱ ᱫᱤᱱ ᱫᱚ ᱚᱱᱠᱟ ᱫᱚ ᱵᱟᱝ ᱧᱟᱢᱚᱜᱼᱟ ᱯᱟᱞᱮᱱᱚᱜ, ᱚᱱᱠᱟ ᱱᱟᱜ ᱞᱤᱧ ᱵᱩᱡᱷᱟᱹᱣᱮᱫᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱟᱵᱚ ᱦᱚᱸ ᱱᱟᱜ ᱵᱚ ᱦᱮᱡ ᱥᱮᱴᱮᱨ ᱟᱠᱟᱱᱟ᱾ ᱛᱚ ᱧᱮᱞᱮᱫᱼᱟ ᱱᱟᱜ ᱵᱚ ᱛᱤᱱᱟᱹᱜ ᱜᱟᱱ ᱫᱤᱥᱚᱢ ᱦᱚᱲ ᱠᱚ ᱱᱟᱜ ᱠᱚ ᱦᱮᱡ ᱡᱟᱣᱨᱟᱜ ᱠᱟᱱᱟ ᱛᱮᱦᱮᱧ᱾ ᱚᱱᱠᱟ ᱢᱟ ᱡᱟᱣ ᱠᱚᱢᱟ ᱟᱹᱰᱤ ᱡᱤᱞᱤᱧ ᱡᱤᱞᱤᱧ ᱠᱷᱚᱱ ᱦᱚᱸᱠᱚ ᱦᱤᱡᱩᱜᱼᱟ, ᱡᱟᱦᱟᱸ ᱞᱮᱠᱟ ᱡᱷᱟᱲᱠᱷᱚᱸᱰ, ᱵᱮᱝᱜᱚᱞ, ᱟᱥᱟᱢ, ᱡᱟᱦᱟᱸ ᱛᱤᱱᱟᱹᱜ ᱡᱟᱭᱜᱟ ᱨᱮᱜᱮ ᱟᱵᱚ ᱠᱷᱮᱨᱣᱟᱲ ᱦᱚᱲ ᱦᱚᱯᱚᱱ ᱠᱚ ᱢᱮᱱᱟᱜ ᱟᱠᱟᱫ ᱵᱚᱱᱟ, ᱜᱚᱴᱟ ᱠᱷᱚᱱ ᱠᱚ ᱦᱮᱡ ᱥᱮᱴᱮᱨᱚᱜᱼᱟ ᱛᱮᱦᱮᱧ ᱞᱮᱠᱟᱱ ᱫᱤᱱ ᱨᱮᱫᱚ᱾ ᱛᱚ ᱴᱷᱤᱠ ᱜᱮᱭᱟ, ᱱᱚᱜᱼᱚ ᱱᱚᱝᱠᱟ ᱟᱵᱚ ᱦᱚᱸ ᱱᱟᱜ ᱵᱚ ᱦᱮᱡ ᱥᱮᱴᱮᱨ ᱟᱠᱟᱱᱟ᱾ ᱛᱚ ᱧᱮᱞ ᱦᱚᱪᱚᱭᱮᱫ ᱵᱚᱱᱟᱹᱧ ᱚᱠᱟ ᱞᱮᱠᱟ ᱵᱚᱸᱜᱟ ᱵᱩᱨᱩ ᱠᱚ ᱦᱩᱭ ᱥᱟᱹᱛᱚᱜ ᱠᱟᱱᱟ ᱟᱨ ᱛᱤᱱᱟᱹᱜ ᱜᱟᱱ ᱫᱤᱥᱚᱢ ᱦᱚᱲ ᱠᱚ ᱱᱟᱜ ᱠᱚ ᱦᱮᱡ ᱡᱟᱨᱣᱟ ᱟᱠᱟᱱᱟ ᱟᱨ ᱚᱠᱟ ᱞᱮᱠᱟ ᱱᱚᱰᱮ ᱦᱮᱡ ᱠᱟᱛᱮ ᱵᱩᱡᱷᱟᱹᱜ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱵᱚᱸᱜᱟ ᱛᱷᱟᱱ ᱥᱮᱫ ᱱᱟᱜ ᱤᱧ ᱤᱫᱤ ᱩᱛᱟᱹᱨᱮᱫ ᱵᱚᱱᱟ᱾ A few moments later. ᱱᱟᱥᱮᱱᱟᱜ ᱥᱮᱱ ᱧᱚᱜ ᱠᱟᱛᱮ ᱛᱟᱵᱚᱱ ᱡᱟᱦᱟᱸ ᱞᱮᱸᱜᱟ ᱥᱟᱦᱟ ᱨᱮ ᱵᱤᱫᱩ ᱟᱨ ᱪᱟᱸᱫᱟᱱ ᱛᱤᱠᱤᱱ ᱱᱚᱰᱮ ᱵᱚᱸᱜᱟ ᱵᱩᱨᱩ ᱠᱤᱱ ᱧᱟᱢᱟ᱾ ᱱᱚᱣᱟ ᱦᱚᱨ ᱢᱮᱱᱟᱜ ᱟᱠᱟᱫ, ᱚᱱᱟ ᱦᱚᱨ ᱥᱟᱴᱟᱣ ᱠᱟᱛᱮ ᱜᱮ ᱛᱟᱵᱚᱱ ᱱᱚᱜᱼᱚᱭ ᱱᱚᱰᱮ ᱱᱟᱜ ᱢᱮᱱᱟᱜ ᱟᱠᱟᱫᱼᱟ᱾ ᱱᱚᱰᱮ ᱵᱚᱸᱜᱟ ᱛᱷᱟᱱ ᱵᱤᱫᱩ ᱪᱟᱸᱫᱟᱱ ᱛᱤᱠᱤᱱ ᱱᱚᱰᱮ ᱵᱚᱸᱜᱟ ᱵᱩᱨᱩ ᱱᱟᱜ ᱠᱤᱱ ᱧᱟᱢᱟ ᱛᱟᱵᱚᱱ ᱱᱚᱰᱮ ᱦᱚᱨ ᱵᱷᱤᱲᱟᱹ ᱨᱮᱜᱮ᱾ ᱛᱚ ᱱᱚᱰᱮ ᱱᱟᱜ ᱚᱱᱟᱧ ᱫᱮᱠᱷᱟᱣ ᱧᱚᱜ ᱟᱵᱚᱱᱟ ᱚᱠᱟ ᱞᱮᱠᱟ ᱵᱚᱸᱜᱟ ᱵᱩᱨᱩ ᱠᱷᱚᱱᱟᱜ ᱪᱟᱹᱞᱩ ᱟᱠᱟᱱᱟ᱾ ᱟᱨ ᱱᱚᱜᱼᱚ ᱱᱚᱝᱠᱟ ᱦᱚᱲ ᱠᱚᱫᱚ ᱱᱤᱛᱚᱜ ᱫᱚ ᱵᱚᱸᱜᱟ ᱵᱩᱨᱩ ᱠᱟᱛᱮ ᱱᱤᱛᱚᱜ ᱫᱚ ᱱᱟᱜ ᱠᱚ ᱨᱩᱣᱟᱹᱲ ᱠᱟᱱᱟ᱾ ᱟᱨ ᱱᱚᱣᱟ ᱦᱚᱨ ᱥᱩᱨ ᱨᱮᱜᱮ ᱱᱚᱜᱼᱚᱭ ᱱᱚᱰᱮ ᱢᱮᱱᱟᱜ ᱟᱠᱟᱫᱼᱟ ᱵᱤᱫᱩ ᱟᱨ ᱪᱟᱸᱫᱟᱱ ᱛᱟᱹᱠᱤᱱ᱾ ᱱᱚᱰᱮ ᱱᱟᱜ ᱵᱚᱸᱜᱟ ᱵᱩᱨᱩ ᱠᱚ ᱠᱟᱱᱟ ᱛᱟᱵᱚᱱ, ᱟᱨᱚ ᱱᱟᱜ ᱠᱚ ᱵᱚᱸᱜᱟᱭᱮᱫᱼᱟ ᱱᱚᱰᱮ᱾ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱠᱚᱢ ᱦᱚᱲ ᱚᱱᱠᱟ ᱫᱚ ᱱᱟᱜ ᱠᱚ ᱵᱟᱰᱟᱭ ᱟᱠᱟᱫᱼᱟ, ᱵᱟᱰᱟᱭ ᱜᱮᱭᱟ ᱱᱟᱜ ᱠᱚ ᱟᱹᱰᱤ ᱦᱚᱲ ᱡᱟᱦᱳ ᱱᱚᱰᱮ ᱵᱚᱸᱜᱟ ᱵᱩᱨᱩ᱾ ᱟᱪᱪᱷᱟ ᱜᱚᱢᱠᱮ, ᱱᱚᱰᱮ ᱫᱚ ᱪᱮᱫ ᱠᱚ ᱦᱟᱸᱜ ᱚᱱᱠᱟ ᱫᱚ ᱱᱟᱜ ᱵᱚ ᱵᱚᱸᱜᱟᱭᱮᱫᱼᱟ? ᱦᱳᱭ ᱛᱚ, ᱱᱚᱰᱮ ᱢᱟ ᱵᱤᱫᱩ ᱪᱟᱸᱫᱟᱱ ᱜᱮᱛᱚ᱾ ᱚᱱᱠᱟ ᱪᱮᱫ ᱪᱮᱫ ᱠᱚ ᱚᱱᱠᱟ ᱵᱚᱸᱜᱟ ᱥᱟᱢᱟᱱ ᱠᱚ ᱱᱚᱰᱮ ᱫᱚ ᱚᱱᱠᱟ ᱫᱚ ᱱᱟᱜ ᱵᱚ ᱵᱚᱸᱜᱟᱭᱮᱫᱼᱟ? ᱞᱟᱹᱰᱩ ᱜᱮ ᱟᱨ ᱟᱜᱚᱨᱵᱟᱹᱛᱤ ᱠᱚ᱾ ᱞᱟᱹᱰᱩ ᱟᱜᱚᱨᱵᱟᱹᱛᱤ ᱠᱚᱜᱮ ᱥᱮ? ᱟᱪᱪᱷᱟ, ᱱᱚᱰᱮ ᱯᱮ ᱧᱮᱞ ᱫᱟᱲᱮᱭᱟᱜ ᱠᱟᱱᱟ ᱛᱟᱵᱚᱱ ᱱᱚᱜᱼᱚᱭ ᱱᱚᱝᱠᱟ ᱵᱚᱸᱜᱟ ᱵᱩᱨᱩ ᱪᱟᱹᱞᱩ ᱟᱠᱟᱱᱟ᱾ ᱱᱚᱰᱮ ᱦᱚᱸ ᱟᱹᱰᱤ ᱱᱟᱯᱟᱭ ᱜᱮ᱾ ᱱᱚᱣᱟ ᱫᱚ ᱱᱚᱣᱟ ᱦᱚᱨ ᱥᱟᱴᱟᱣ ᱨᱮᱜᱮ ᱢᱮᱱᱟᱜ ᱟᱠᱟᱫᱼᱟ᱾ ᱱᱚᱰᱮ ᱦᱚᱸ ᱡᱟᱦᱟᱸᱭ ᱠᱷᱚᱱᱟᱜ ᱯᱮ ᱦᱤᱡᱩᱜᱼᱟ, ᱦᱚᱭᱛᱳ ᱱᱮᱥ ᱵᱟᱯᱮ ᱦᱮᱡ ᱟᱠᱟᱱᱟ, ᱦᱤᱡᱩᱜ ᱵᱚᱨᱥᱚ ᱯᱮ ᱦᱤᱡᱩᱜᱼᱟ, ᱱᱚᱰᱮ ᱱᱤᱦᱟᱹᱛᱤ ᱵᱚᱸᱜᱟ ᱵᱩᱨᱩᱭ ᱢᱟ᱾ ᱱᱩᱠᱤᱱ ᱫᱚ ᱱᱟᱜ ᱚᱱᱚᱞ ᱵᱚᱸᱜᱟ ᱠᱟᱱᱟ ᱠᱤᱱ᱾ ᱟᱨ ᱱᱚᱜᱼᱚ ᱱᱚᱝᱠᱟ ᱱᱤᱛᱚᱜ ᱫᱚ ᱱᱟᱜ ᱠᱚ ᱞᱟᱭᱤᱱ ᱟᱠᱟᱱᱟ, ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ᱾ ᱱᱚᱜᱼᱚ ᱱᱚᱝᱠᱟ ᱱᱤᱛᱚᱜ ᱫᱚ ᱱᱚᱰᱮ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ ᱛᱟᱵᱚᱱ᱾ ᱱᱚᱰᱮ ᱡᱟᱦᱟᱸ ᱢᱮᱱᱟᱜ ᱟᱠᱟᱫᱼᱟ ᱜᱮᱴ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱱᱚᱰᱮ ᱠᱷᱚᱱ ᱜᱮ ᱱᱟᱦᱟᱜ ᱯᱟᱹᱨᱤ ᱯᱟᱹᱨᱤ ᱛᱮ ᱱᱟᱦᱟᱜ ᱠᱚ ᱵᱚᱞᱚ ᱦᱚᱪᱚᱭᱮᱫ ᱠᱚᱣᱟ᱾ ᱡᱟᱦᱟᱸ ᱪᱮ ᱦᱟᱱᱟ ᱛᱟᱵᱚᱱ ᱵᱚᱸᱜᱟ ᱵᱩᱨᱩ ᱪᱟᱹᱞᱩ ᱟᱠᱟᱱᱟ, ᱯᱩᱨᱟᱹᱯᱩᱨᱤ ᱱᱟᱜ ᱵᱷᱤᱲ ᱩᱛᱟᱹᱨᱚᱜᱼᱟ ᱪᱮ ᱵᱟᱝᱠᱷᱟᱱ᱾ ᱛᱚ ᱴᱷᱤᱠ ᱜᱮᱭᱟ, ᱱᱚᱣᱟ ᱠᱚᱨᱮ ᱱᱩᱠᱩ ᱢᱮᱱᱟᱜ ᱠᱚᱣᱟ, ᱟᱹᱰᱤ ᱜᱟᱱ ᱜᱮ ᱱᱟᱜ ᱠᱚ ᱞᱟᱭᱤᱱ ᱟᱠᱟᱱᱟ, ᱯᱮᱲᱟ ᱦᱚᱲ ᱠᱚᱯᱮ ᱧᱮᱞ ᱫᱟᱲᱮᱭᱟᱠᱚ ᱠᱟᱱ ᱜᱮᱭᱟ, ᱱᱚᱝᱠᱟᱛᱮ ᱯᱩᱨᱟᱹ ᱱᱟᱜ ᱠᱚ ᱞᱟᱭᱤᱱ ᱟᱠᱟᱱᱟ᱾ ᱛᱚ ᱜᱟᱯᱟᱞ ᱢᱟᱨᱟᱣ ᱧᱚᱜᱚᱜᱼᱟ ᱵᱚ ᱪᱮ ᱚᱠᱟ ᱠᱷᱚᱱᱟᱜ ᱠᱚ ᱦᱮᱡ ᱟᱠᱟᱱᱟ ᱟᱨ ᱱᱚᱰᱮ ᱦᱮᱡ ᱠᱟᱛᱮ ᱚᱠᱟ ᱞᱮᱠᱟ ᱵᱚᱸᱜᱟ ᱵᱩᱨᱩ ᱠᱚ ᱪᱟᱹᱞᱩ ᱟᱠᱟᱱᱟ᱾ ᱟᱪᱪᱷᱟ, ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱚᱱᱟ ᱜᱟᱹᱰᱤ ᱱᱚᱢᱵᱚᱨ ᱦᱩᱭᱩᱜ ᱠᱟᱱᱟ ᱦᱮᱸ? JA05 ᱚᱱᱟ ᱫᱚ ᱚᱠᱟ ᱥᱮᱫ? ᱡᱷᱟᱲᱠᱷᱚᱸᱰ ᱨᱮᱱᱟᱜ᱾ ᱡᱷᱟᱲᱠᱷᱚᱸᱰ? ᱦᱳᱭ᱾ ᱟᱹᱵᱤᱱ ᱫᱚ ᱚᱠᱟᱨᱮ? ᱟᱹᱞᱤᱧ ᱫᱚ ᱱᱚᱰᱮ ᱡᱷᱟᱲᱠᱷᱚᱸᱰ᱾ ᱡᱷᱟᱲᱠᱷᱚᱸᱰ? ᱡᱩᱫᱤ ᱯᱮ ᱟᱹᱵᱤᱱ ᱫᱚ? ᱜᱟᱹᱰᱤ ᱠᱟᱱᱟ, ᱛᱟᱨᱱᱟ? ᱩᱱᱠᱩ ᱠᱚᱯᱮ ᱡᱩᱫᱤ ᱚᱠᱟ ᱛᱟᱨᱱᱟ? ᱟᱸᱡᱚᱢᱮᱫ ᱠᱷᱟᱱ᱾ ᱜᱤᱫᱤ ᱛᱟᱨᱱᱟ᱾ ᱜᱤᱫᱤ ᱛᱟᱨᱱᱟ? ᱦᱮᱸ᱾ ᱟᱪᱪᱷᱟ, ᱱᱚᱜᱼᱚ ᱱᱚᱝᱠᱟ ᱱᱚᱰᱮ ᱢᱟ ᱱᱟᱜ ᱯᱮ ᱦᱮᱡ ᱟᱠᱟᱱᱟ ᱵᱚᱸᱜᱟ ᱵᱩᱨᱩ ᱵᱟᱠᱷᱨᱟ ᱛᱮ, ᱛᱚ ᱢᱟᱲᱟᱝ ᱡᱚᱠᱷᱟ ᱯᱮ ᱦᱮᱡ ᱟᱠᱟᱱᱟ ᱪᱮ ᱱᱤᱭᱟᱹ ᱡᱚᱠᱷᱟ ᱜᱮ? ᱵᱟᱝᱟ, ᱢᱟᱲᱟᱝ ᱡᱚᱠᱷᱟ ᱦᱚᱸᱞᱮ ᱦᱮᱡ ᱟᱠᱟᱱᱟ᱾ ᱢᱟᱲᱟᱝ ᱠᱚ? ᱦᱮᱸ᱾ ᱚᱱᱠᱟ ᱛᱤᱱᱟᱹᱜ ᱵᱚᱨᱥᱚ ᱜᱟᱱ ᱦᱩᱭᱱᱟ? ᱱᱚᱝᱠᱟ 3 ᱵᱚᱨᱥᱚ ᱜᱟᱱ ᱦᱩᱭᱱᱟ᱾ 3 ᱵᱚᱨᱥᱚ ᱜᱟᱱ? ᱦᱚᱸ᱾ ᱟᱪᱪᱷᱟ, ᱛᱚ ᱱᱚᱰᱮ ᱫᱚ ᱚᱱᱠᱟ ᱪᱮᱫ ᱩᱫᱽᱫᱮᱥ ᱛᱮᱵᱚ ᱦᱤᱡᱩᱜ ᱠᱟᱱᱟ, ᱪᱮᱫ ᱤᱫᱤ ᱠᱟᱛᱮ ᱵᱚ ᱦᱤᱡᱩᱜ ᱠᱟᱱᱟ ᱱᱚᱰᱮ ᱫᱚ? ᱚᱱᱟ ᱫᱚᱵᱤᱱ ᱵᱟᱲᱟᱭ ᱟᱠᱟᱫᱼᱟ ᱪᱮ ᱵᱟᱝᱜᱮ? ᱢᱟᱱᱮ ᱪᱮᱫ ᱞᱟᱹᱜᱤᱫ ᱵᱚ ᱦᱤᱡᱩᱜ ᱠᱟᱱᱟ ᱱᱚᱰᱮ ᱫᱚ? ᱚᱱᱟ ᱵᱚ ᱵᱚᱸᱜᱟ ᱵᱩᱨᱩᱭᱮᱫ ᱫᱚ, ᱪᱮᱫ ᱢᱤᱫᱴᱟᱝ ᱟᱥᱟ ᱛᱟᱦᱮᱱᱟ ᱪᱮ ᱪᱮᱫ ᱠᱚ ᱱᱟᱦᱟᱜ, ᱚᱠᱟ ᱞᱮᱠᱟ? ᱦᱳᱭ, ᱚᱱᱠᱟ ᱟᱥᱟ ᱤᱫᱤ ᱠᱟᱛᱮ ᱜᱮ ᱱᱚᱰᱮ ᱢᱟᱵᱚ ᱦᱤᱡᱩᱜᱼᱟ ᱚᱱᱠᱟ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱫᱤᱥᱚᱢ ᱦᱚᱲ ᱠᱷᱚᱱᱟᱜ ᱠᱚ ᱦᱮᱡ ᱥᱮᱴᱮᱨ ᱟᱠᱟᱱ ᱱᱚᱰᱮ ᱵᱚᱸᱜᱟ ᱵᱩᱨᱩ ᱵᱟᱠᱷᱨᱟ ᱛᱮ᱾ ᱛᱚ ᱚᱱᱠᱟ ᱪᱮᱫ ᱱᱟᱦᱟᱜ ᱠᱤᱱ ᱪᱮᱠᱟ ᱞᱮᱫ ᱛᱮ ᱠᱤᱱ ᱟᱵᱚ ᱱᱚᱰᱮ ᱦᱮᱡ ᱦᱩᱭ ᱟᱵᱚᱱ ᱠᱟᱱᱟ ᱵᱚᱸᱜᱟ ᱵᱩᱨᱩ ᱵᱟᱠᱷᱨᱟ ᱛᱮ? ᱚᱱᱠᱟ ᱪᱮᱫ ᱠᱤᱱ ᱪᱮᱠᱟ ᱞᱮᱫᱼᱟ ᱱᱩᱠᱤᱱ ᱡᱟᱦᱟᱸ ᱥᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ? ᱚᱱᱟ ᱫᱚ ᱵᱟᱹᱵᱤᱱ ᱵᱟᱰᱟᱭ ᱠᱟᱜᱼᱟ? ᱵᱟᱝ᱾ ᱵᱟᱹᱵᱤᱱ ᱵᱟᱰᱟᱭ ᱠᱟᱜᱼᱟ? ᱚᱞ ᱪᱤᱠᱤ ᱫᱚᱵᱤᱱ ᱵᱟᱰᱟᱭ ᱠᱟᱜᱼᱟ ᱪᱮ ᱵᱟᱝᱜᱮ? ᱵᱟᱝᱜᱮ? ᱢᱟ, ᱟᱹᱰᱤ ᱫᱩᱠ ᱨᱮᱱᱟᱜ ᱠᱟᱛᱷᱟ ᱫᱚ, ᱚᱞ ᱪᱤᱠᱤ ᱵᱟᱹᱵᱤᱱ ᱵᱟᱰᱟᱭ ᱠᱟᱱᱟ᱾ ᱱᱚᱝᱠᱟ 100 ᱵᱚᱨᱥᱚ ᱯᱩᱨᱟᱹᱜ ᱠᱟᱱᱟ ᱪᱮ ᱛᱟᱵᱚᱱ, ᱡᱟᱦᱟᱸ ᱪᱮ 2025 ᱥᱩᱫᱷᱟ ᱛᱮᱫᱚ᱾ ᱟᱸᱡᱚᱢ ᱵᱟᱲᱟ ᱠᱟᱜ ᱵᱤᱱ ᱪᱮ ᱵᱟᱝ ᱢᱤᱥᱚᱱ ᱚᱞ ᱪᱤᱠᱤ ᱚᱱᱠᱟ? ᱦᱚᱸ, ᱟᱸᱡᱚᱢ ᱵᱟᱲᱟ᱾ ᱟᱸᱡᱚᱢ ᱵᱟᱲᱟ ᱠᱟᱜ ᱜᱮᱭᱟ ᱪᱮ ᱵᱤᱱ? ᱟᱪᱪᱷᱟ, ᱛᱚ ᱚᱞ ᱯᱟᱲᱦᱟᱜ ᱠᱟᱱᱟ ᱵᱤᱱ ᱱᱚᱝᱠᱟ ᱡᱮᱱᱟᱨᱮᱞ ᱛᱮ? ᱵᱟᱝ᱾ ᱵᱟᱝᱜᱮ? ᱠᱚᱢᱯᱞᱤᱴ ᱟᱠᱟᱫ ᱵᱤᱱ? ᱵᱟᱝ, ᱱᱤᱛᱚᱜ ᱯᱞᱟᱥ 2 ᱯᱷᱟᱥᱴ ᱤᱭᱟᱨ ᱪᱟᱹᱞᱩ ᱟᱠᱟᱱᱟ ᱛᱟᱹᱞᱤᱧ᱾ ᱯᱞᱟᱥ 2 ᱯᱷᱟᱥᱴ ᱤᱭᱟᱨ? ᱦᱚᱸ᱾ ᱛᱚ ᱚᱱᱠᱟ ᱜᱮ ᱦᱩᱱᱟᱹᱝ ᱟᱵᱚ ᱚᱞ ᱪᱤᱠᱤ ᱵᱤᱱ ᱯᱟᱲᱦᱟᱣ ᱠᱚᱜ ᱠᱷᱟᱱ ᱟᱹᱰᱤ ᱱᱟᱯᱟᱭ ᱠᱚᱜᱼᱟ ᱥᱮ ᱦᱩᱱᱟᱹᱝ? ᱦᱚᱸ᱾ ᱦᱮᱸ ᱛᱚ, ᱢᱟᱱᱮ ᱚᱱᱠᱟ ᱢᱚᱱᱮ ᱢᱮᱱᱟᱜ ᱟᱠᱟᱫ ᱪᱮ ᱵᱟᱝ ᱯᱟᱲᱦᱟᱣ ᱨᱮ? ᱢᱚᱱᱮ ᱫᱚ ᱢᱮᱱᱟᱜ ᱜᱮᱭᱟ᱾ ᱢᱮᱱᱟᱜ ᱟᱠᱟᱫ ᱜᱮᱭᱟ ᱪᱮ? ᱦᱳᱭ, ᱱᱤᱦᱟᱹᱛᱤ, ᱢᱟᱱᱮ ᱚᱞ ᱯᱟᱲᱦᱟᱣ ᱫᱚ ᱱᱤᱦᱟᱹᱛᱤ ᱡᱟᱹᱨᱩᱨᱤ ᱠᱟᱱ ᱜᱮᱭᱟ᱾ ᱟᱹᱰᱤ ᱞᱮᱠᱟᱱᱟᱜ ᱡᱤᱱᱤᱥ ᱵᱚ ᱧᱟᱢ ᱫᱟᱲᱮᱭᱟᱜᱼᱟ ᱪᱮ? ᱢᱤᱫ ᱫᱷᱟᱣ ᱚᱞ ᱪᱤᱠᱤ ᱵᱚ ᱯᱟᱲᱦᱟᱣ ᱞᱮᱱᱠᱷᱟᱱ᱾ ᱥᱮ ᱟᱯᱮ ᱫᱚᱯᱮ ᱵᱟᱲᱟᱭ ᱟᱠᱟᱫ ᱪᱮ ᱵᱟᱝ ᱚᱞ ᱪᱤᱠᱤ ᱠᱚ? ᱵᱟᱰᱟᱭ ᱜᱮ᱾ ᱵᱟᱰᱟᱭ ᱜᱮ? ᱦᱳᱭ᱾ ᱟᱹᱵᱤᱱ? ᱟᱹᱞᱤᱧ ᱦᱚᱸ᱾ ᱟᱫᱚ ᱱᱚᱝᱠᱟ ᱟᱵᱚ ᱚᱠᱟ ᱠᱚᱨᱮ ᱵᱚ ᱚᱞ ᱯᱟᱲᱦᱟᱜ ᱠᱟᱱᱟ ᱪᱮ ᱱᱤᱡᱮ ᱛᱮᱵᱚ ᱪᱮᱫᱚᱜ ᱠᱟᱱᱟ? ᱪᱟᱞᱟᱣ ᱞᱮᱱ ᱛᱟᱦᱮᱸᱫ ᱠᱟᱨᱟᱱᱰᱤ ᱨᱮ ᱠᱞᱟᱥ ᱨᱮ᱾ ᱟᱪᱪᱷᱟ, ᱠᱟᱨᱟᱱᱰᱤ ᱨᱮ? ᱦᱳᱭ, ᱢᱚᱛᱞᱚᱵ ᱥᱤᱨᱤᱭᱟᱯᱩᱥ ᱨᱮ ᱫᱤᱥᱚᱢ ᱛᱟᱞᱮ, ᱡᱚᱜᱚᱱᱱᱟᱛᱷᱯᱩᱨ ᱨᱮ ᱛᱟᱦᱮᱱᱟᱞᱮ᱾ ᱟᱪᱪᱷᱟ᱾ ᱦᱳᱭ᱾ ᱟᱹᱰᱤ ᱱᱟᱯᱟᱭ ᱜᱮ ᱱᱚᱜᱼᱚ ᱱᱚᱝᱠᱟ ᱡᱟᱦᱩ ᱚᱞᱪᱤᱠᱤ ᱱᱟᱦᱟᱜ ᱠᱚ ᱵᱟᱲᱟᱭ ᱟᱠᱟᱫᱼᱟ ᱛᱟᱵᱚᱱ, ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱟᱠᱚ ᱴᱷᱮᱱᱟᱜ ᱠᱩᱠᱞᱤ ᱠᱚ ᱱᱟᱥᱮᱱᱟᱜ ᱛᱟᱦᱮᱸ ᱧᱚᱜᱚᱜᱼᱟ, ᱠᱩᱞᱤ ᱵᱟᱲᱟ ᱧᱚᱜ ᱠᱚᱣᱟ ᱵᱚ, ᱦᱮᱸ ᱥᱮ᱾ ᱛᱚ ᱟᱵᱚᱣᱟᱜ ᱮᱛᱚᱦᱚᱵ ᱵᱚᱸᱜᱟ ᱚᱱᱟ ᱯᱮ ᱵᱟᱲᱟᱭ ᱠᱟᱜᱼᱟ ᱥᱮ ᱵᱟᱝᱜᱮ? ᱢᱟᱜᱽ ᱵᱚᱸᱜᱟ᱾ ᱢᱟᱜᱽ ᱵᱚᱸᱜᱟ᱾ ᱟᱪᱪᱷᱟ, ᱵᱟᱦᱟ ᱫᱚ ᱮᱱᱠᱷᱟᱱ ᱚᱠᱟ ᱡᱚᱦᱚᱜ ᱵᱚ ᱵᱚᱸᱜᱟᱜᱼᱟ? ᱢᱟᱱᱮ ᱵᱟᱦᱟ ᱚᱠᱟ ᱪᱟᱸᱫᱳ ᱨᱮᱵᱚ ᱵᱚᱸᱜᱟᱜᱼᱟ? ᱵᱟᱹᱵᱤᱱ ᱵᱟᱰᱟᱭ ᱠᱟᱜᱼᱟ? ᱯᱷᱟᱹᱜᱩᱱ ᱵᱚᱸᱜᱟ ᱪᱮ? ᱵᱚᱸᱜᱟ ᱠᱚᱵᱤᱱ ᱵᱟᱰᱟᱭ ᱠᱟᱜᱼᱟ ᱪᱮ ᱵᱟᱝ? ᱟᱵᱚᱣᱟᱜ ᱛᱮ ᱟᱵᱚ ᱪᱮᱫ ᱢᱟᱦᱟ ᱠᱟᱱᱟ ᱛᱟᱹᱠᱤᱱ? ᱞᱟᱹᱭ ᱠᱮᱜᱼᱟ ᱵᱤᱱ? ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱪᱮᱫ ᱢᱟᱦᱟ ᱛᱮᱦᱮᱧ? ᱛᱮᱦᱮᱧ ᱪᱮᱫ ᱢᱟᱦᱟ ᱠᱟᱱᱟ ᱛᱟᱹᱠᱤᱱ? ᱦᱮᱸ? ᱪᱮᱫ ᱱᱟᱦᱟᱜ? ᱪᱮᱫ ᱢᱟᱦᱟ ᱠᱟᱱᱟ ᱛᱟᱹᱠᱤᱱ ᱛᱮᱦᱮᱧ? ᱛᱮᱦᱮᱧ ᱫᱚ ᱟᱹᱠᱤᱱᱟᱜ ᱤᱭᱟᱹ ᱡᱟᱦᱟᱸ ᱚᱱᱟ ᱡᱟᱱᱟᱢ ᱢᱟᱦᱟ᱾ ᱡᱟᱱᱟᱢ ᱢᱟᱦᱟ᱾ ᱡᱟᱱᱟᱢ ᱢᱟᱦᱟ ᱪᱮ ᱪᱮᱫ ᱢᱟᱦᱟ? ᱦᱮᱸ? ᱜᱩᱡᱩᱜ᱾ ᱜᱩᱡᱩᱜ ᱢᱟᱦᱟ ᱪᱮ ᱜᱩᱨ ᱢᱟᱦᱟ? ᱡᱟᱱᱟᱢ ᱢᱟᱦᱟ ᱫᱚ ᱵᱟᱝ ᱜᱮ᱾ ᱟᱹᱠᱤᱱ ᱢᱟ ᱱᱟᱜ ᱵᱟᱹᱭᱥᱟᱹᱛ ᱠᱩᱱᱟᱹᱢᱤ ᱨᱮᱠᱤᱱ ᱡᱟᱱᱟᱢ ᱞᱮᱱ ᱫᱚ᱾ ᱛᱮᱦᱮᱧ ᱫᱚ ᱱᱟᱜ ᱜᱩᱨ ᱢᱟᱦᱟ ᱠᱟᱱᱟ ᱪᱮ? ᱦᱳᱭ, ᱚᱱᱟ ᱵᱟᱲᱟᱭ ᱧᱚᱜ ᱠᱟᱜ ᱯᱮ ᱚᱱᱟ ᱠᱚᱫᱚ ᱢᱟ, ᱵᱟᱠᱷᱟᱱ ᱦᱤᱡᱩᱜ ᱠᱟᱱᱟ ᱵᱟᱵᱚ ᱵᱟᱲᱟᱭᱟ ᱚᱠᱟ ᱛᱤᱥᱮ ᱡᱟᱱᱟᱢ ᱞᱮᱱᱟ᱾ ᱱᱚᱜᱼᱚ ᱱᱚᱝᱠᱟ ᱟᱹᱰᱤ ᱱᱟᱯᱟᱭ ᱜᱮ ᱢᱤᱫ ᱵᱟᱨ ᱯᱚᱫ ᱱᱟᱜ ᱠᱚ ᱞᱟᱹᱭ ᱵᱟᱲᱟ ᱠᱮᱜᱼᱟ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱟ ᱡᱚᱦᱟᱨ ᱜᱮ᱾ ᱡᱚᱦᱟᱨ ᱜᱮ ᱵᱤᱴᱤ᱾ ᱞᱟᱭᱤᱱ ᱫᱚ ᱟᱹᱰᱤ ᱥᱟᱺᱜᱤᱧᱟ ᱜᱚ᱾ ᱱᱤᱛᱚᱜ ᱢᱮᱱᱟᱜ ᱟᱠᱟᱫ ᱵᱚᱱᱟ ᱛᱟᱵᱚᱱ ᱱᱚᱰᱮ ᱡᱟᱦᱟᱸ ᱢᱮᱱ ᱜᱮᱴ ᱢᱮᱱᱟᱜ ᱟᱠᱟᱫᱼᱟ ᱱᱚᱰᱮ᱾ ᱛᱚ ᱴᱷᱤᱠ ᱜᱮᱭᱟ, ᱱᱚᱛᱮ ᱨᱮᱱᱟᱜ ᱢᱮᱱᱟᱜ ᱠᱚᱣᱟ ᱱᱩᱠᱩ ᱡᱟᱦᱟᱸ ᱥᱮ ᱯᱮᱲᱟ ᱦᱚᱲ ᱠᱚ, ᱱᱩᱠᱩ ᱱᱤᱛᱚᱜ ᱵᱚᱸᱜᱟ ᱵᱩᱨᱩ ᱵᱟᱠᱷᱨᱟ ᱱᱟᱜ ᱠᱚ ᱞᱟᱭᱤᱱ ᱟᱠᱟᱱᱟ, ᱦᱮᱸ ᱥᱮ᱾ ᱚᱠᱟ ᱠᱷᱚᱱᱟᱜ ᱠᱚ ᱦᱮᱡ ᱟᱠᱟᱱᱟ ᱜᱟᱯᱟᱞ ᱢᱟᱨᱟᱣ ᱧᱚᱜᱚᱜᱼᱟ ᱵᱚ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱟᱞᱮ ᱵᱟᱨᱤᱯᱟᱫᱟ᱾ ᱵᱟᱨᱤᱯᱟᱫᱟ? ᱰᱩᱢᱩᱨᱤᱭᱟᱹ᱾ ᱰᱩᱢᱩᱨᱤᱭᱟᱹ᱾ ᱟᱯᱮ ᱫᱚ ᱚᱠᱟᱨᱮᱱ? ᱟᱞᱮ ᱰᱩᱢᱩᱨᱰᱤᱦᱟ᱾ ᱟᱪᱪᱷᱟ, ᱟᱨ ᱱᱚᱜᱼᱚ ᱱᱚᱝᱠᱟ ᱱᱚᱰᱮ ᱱᱟᱦᱟᱜ ᱵᱚ ᱦᱮᱡ ᱟᱠᱟᱱᱟ ᱱᱚᱣᱟ ᱵᱚᱸᱜᱟ ᱵᱩᱨᱩ ᱵᱟᱠᱷᱨᱟ ᱛᱮ᱾ ᱛᱚ ᱢᱟᱲᱟᱝ ᱠᱚ ᱦᱮᱡ ᱟᱠᱟᱱᱟ ᱪᱮ ᱱᱤᱭᱟᱹ ᱡᱮᱠᱷᱟ ᱜᱮ? ᱦᱚᱸ, ᱢᱟᱲᱟᱝ ᱥᱟᱞ ᱞᱮ ᱦᱮᱡ ᱞᱮᱱ ᱛᱟᱦᱮᱱᱟ᱾ ᱢᱟᱲᱟᱝ ᱦᱚᱸ? ᱦᱳᱭ, ᱢᱤᱫ ᱫᱷᱟᱣ ᱞᱮ ᱦᱮᱡ ᱞᱮᱱ ᱛᱟᱦᱮᱱᱟ᱾ ᱟᱪᱪᱷᱟ, ᱚᱱᱠᱟ ᱱᱚᱰᱮ ᱫᱚ ᱚᱱᱠᱟ ᱪᱮᱫ ᱞᱟᱹᱜᱤᱫ ᱱᱟᱜ ᱵᱚ ᱦᱤᱡᱩᱜ ᱠᱟᱱᱟ ᱚᱱᱠᱟ? ᱱᱚᱝᱠᱟ ᱜᱩᱨᱩ, ᱜᱩᱨᱩ ᱫᱚᱨᱥᱚᱱ᱾ ᱜᱚᱢᱠᱮ ᱫᱚᱨᱥᱚᱱ ᱞᱮᱠᱟᱛᱮ᱾ ᱜᱩᱨᱩ ᱫᱚᱨᱥᱚᱱ᱾ ᱟᱨ ᱛᱚ ᱡᱟᱦᱟᱱᱟᱜ ᱠᱚ, ᱢᱟᱱᱮ ᱡᱟᱦᱟᱱᱟᱜ ᱟᱸᱥ ᱠᱚ ᱛᱟᱦᱮᱱᱟ, ᱚᱱᱟ ᱠᱚ ᱦᱚᱸ ᱯᱩᱨᱩᱱᱚᱜᱼᱟ ᱡᱩᱫᱤ ᱱᱚᱰᱮ ᱞᱟᱹᱭ ᱞᱮᱠᱷᱟᱱ ᱫᱚ᱾ ᱟᱪᱪᱷᱟ, ᱛᱚ ᱚᱱᱠᱟ ᱪᱮᱫ ᱠᱤᱱ ᱠᱟᱹᱢᱤ ᱞᱟ ᱤᱫᱤ ᱛᱮ ᱟᱹᱰᱤ ᱠᱷᱮᱨᱣᱟᱲ ᱦᱚᱲ ᱦᱚᱯᱚᱱ ᱠᱚ ᱱᱚᱜᱼᱚ ᱱᱚᱝᱠᱟ ᱱᱚᱰᱮ ᱱᱟᱜ ᱵᱚ ᱦᱮᱡ ᱟᱠᱟᱱᱟ? ᱪᱮᱫ ᱚᱱᱠᱟᱱᱟᱜ ᱠᱤᱱ ᱪᱮᱠᱟ ᱟᱠᱟᱫᱼᱟ ᱠᱤᱱ? ᱪᱮᱫ ᱠᱤᱱ ᱠᱟᱹᱢᱤ ᱦᱚᱴᱚ ᱟᱠᱟᱫᱼᱟ? ᱡᱟᱦᱟᱸ ᱠᱤ ᱟᱵᱚᱣᱟᱜ ᱯᱟᱹᱨᱥᱤ ᱚᱞᱪᱤᱠᱤ ᱠᱤᱱ ᱚᱰᱚᱠ ᱞᱮᱫ ᱛᱟᱦᱮᱸᱫ᱾ ᱚᱰᱚᱠ ᱞᱮᱫᱼᱟ? ᱦᱚᱸ᱾ ᱛᱤᱱᱟᱹᱜ ᱥᱟᱞᱮ ᱨᱮᱠᱤᱱ ᱚᱰᱚᱠ ᱠᱟᱜᱼᱟ, ᱚᱱᱟ ᱵᱤᱱ ᱵᱟᱲᱟᱭ ᱠᱟᱜᱼᱟ ᱥᱮ ᱵᱟᱝ? ᱵᱟᱝᱜᱮ᱾ ᱵᱟᱹᱵᱤᱱ ᱵᱟᱲᱟᱭ ᱠᱟᱜᱼᱟ? ᱵᱟᱝ᱾ ᱟᱯᱮ ᱫᱚᱯᱮ ᱵᱟᱲᱟᱭ ᱠᱟᱜᱼᱟ ᱥᱮ ᱵᱟᱝ? ᱦᱚᱸ, 100 ᱵᱚᱨᱥᱚ ᱦᱩᱭᱮᱱ ᱛᱟᱭᱟ ᱱᱤᱭᱟᱹ ᱫᱷᱟᱣ᱾ ᱱᱤᱭᱟᱹ ᱫᱷᱟᱣ? ᱦᱳᱭ ᱛᱚ, ᱵᱟᱝᱟ, ᱢᱟᱱᱮ ᱛᱤᱱᱟᱹᱜ ᱥᱟᱞᱮ ᱨᱮᱠᱤᱱ ᱚᱰᱚᱠ ᱠᱟᱜᱼᱟ? ᱚᱱᱟ ᱫᱚ ᱵᱟᱹᱞᱤᱧ ᱵᱟᱲᱟᱭ ᱠᱟᱜᱼᱟ᱾ 1925᱾ 1925, ᱦᱳᱭ᱾ 2025 ᱛᱮ 100 ᱵᱚᱨᱥᱚ ᱦᱩᱭᱩᱜ ᱠᱟᱱᱟ ᱥᱮ? ᱦᱚᱸ᱾ ᱦᱳᱭ, ᱚᱱᱟ ᱫᱚ ᱱᱤᱦᱟᱹᱛᱤ ᱵᱟᱲᱟᱭ ᱫᱚᱨᱠᱟᱨ ᱠᱟᱱ ᱜᱮᱭᱟ ᱥᱮ? ᱪᱮᱫ ᱠᱚ ᱱᱟᱜ ᱵᱚ ᱤᱫᱤᱭᱟ, ᱚᱱᱠᱟ ᱵᱚᱸᱜᱟ ᱵᱩᱨᱩ ᱵᱟᱠᱷᱨᱟ ᱥᱟᱢᱟᱱ ᱠᱚ ᱪᱮᱫ ᱪᱮᱫ ᱢᱮᱱᱟᱜ ᱟᱠᱟᱜᱼᱟ? ᱱᱟᱨᱠᱳᱞ ᱠᱚ, ᱟᱨ ᱵᱟᱦᱟ ᱢᱟᱞᱟ ᱠᱚ, ᱫᱷᱩᱯᱚ ᱠᱚ, ᱟᱨ ᱩᱠᱷᱲᱟ ᱢᱤᱴᱷᱟᱹᱭ ᱠᱚ, ᱥᱤᱸᱫᱩᱨ ᱠᱚ, ᱟᱪᱪᱷᱟ᱾ ᱤᱱᱟᱹ ᱠᱚᱜᱮ, ᱛᱟᱵᱮᱱ᱾ ᱟᱪᱪᱷᱟ, ᱚᱞ ᱪᱤᱠᱤ ᱵᱤᱱ ᱵᱟᱲᱟᱭ ᱟᱠᱟᱜᱼᱟ ᱪᱮ ᱵᱟᱝ? ᱦᱚᱸ, ᱵᱟᱲᱟᱭ ᱟᱠᱟᱫ ᱞᱤᱧ᱾ ᱵᱟᱲᱟᱭ ᱟᱠᱟᱫ ᱵᱤᱱ? ᱟᱪᱪᱷᱟ, ᱛᱚ ᱱᱚᱝᱠᱟ ᱵᱤᱱ ᱚᱞ ᱯᱟᱲᱦᱟᱜ ᱠᱟᱱᱟ ᱥᱮ ᱚᱠᱟ ᱟᱥᱲᱟ ᱠᱚᱨᱮ? ᱟᱥᱲᱟ ᱨᱮ᱾ ᱟᱥᱲᱟ ᱨᱮ? ᱚᱠᱟ ᱛᱤᱱᱟᱹᱜ ᱫᱷᱟᱹᱵᱤᱡ ᱵᱤᱱ ᱚᱞ ᱟᱠᱟᱫᱼᱟ? ᱱᱤᱛᱚᱜ ᱫᱚ ᱵᱮᱥᱤᱠ᱾ ᱟᱪᱪᱷᱟ, ᱛᱚ ᱞᱟᱹᱭ ᱠᱮᱭᱟ ᱵᱤᱱ ᱡᱮ ᱟᱵᱚ ᱢᱟᱹᱱᱢᱤ ᱮᱛᱚᱦᱚᱵ ᱚᱠᱟ ᱨᱮᱵᱚ ᱡᱟᱱᱟᱢ ᱞᱮᱱᱟ? ᱵᱟᱝ, ᱵᱟᱹᱧ ᱵᱟᱲᱟᱭᱟ᱾ ᱚᱠᱟ ᱠᱷᱚᱱ ᱵᱚ ᱡᱟᱱᱟᱢ ᱞᱮᱱᱟ? ᱟᱵᱚ ᱢᱟᱹᱱᱢᱤ ᱮᱛᱚᱦᱚᱵ ᱚᱠᱟ ᱠᱷᱚᱱ ᱵᱚ ᱡᱟᱱᱟᱢ ᱞᱮᱱᱟ? ᱦᱟᱸᱥ ᱦᱟᱸᱥᱞᱤ ᱚᱸᱰᱮ ᱠᱷᱚᱱ᱾ ᱦᱟᱸᱥ ᱦᱟᱸᱥᱞᱤ ᱪᱮᱬᱮ ᱠᱷᱚᱱ ᱥᱮ? ᱦᱚᱸ᱾ ᱟᱪᱪᱷᱟ, ᱦᱟᱸᱥ ᱦᱟᱸᱥᱞᱤ ᱪᱮᱬᱮ ᱠᱷᱚᱱᱟᱜ ᱵᱚ ᱡᱟᱱᱟᱢ ᱮᱱᱟ, ᱛᱚ ᱩᱱᱠᱤᱱ ᱮᱛᱚᱦᱚᱵ ᱡᱟᱦᱟᱱᱟᱜ ᱠᱤᱱ ᱡᱟᱱᱟᱢ ᱞᱮᱱᱟ, ᱩᱱᱠᱤᱱᱟᱜ ᱧᱩᱛᱩᱢ ᱵᱤᱱ ᱞᱟᱹᱭ ᱠᱮᱭᱟ? ᱯᱤᱞᱪᱩ ᱦᱟᱲᱟᱢ᱾ ᱯᱤᱞᱪᱩ ᱦᱟᱲᱟᱢ, ᱯᱤᱞᱪᱩ ᱵᱩᱲᱦᱤ ᱥᱮ? ᱟᱪᱪᱷᱟ, ᱦᱳᱭ, ᱚᱱᱟ ᱫᱚ ᱵᱟᱲᱟᱭ ᱞᱟᱹᱠᱛᱤ ᱠᱟᱱ ᱜᱮᱭᱟ ᱥᱮ? ᱟᱵᱚᱣᱟᱜ ᱵᱚᱸᱜᱟ ᱛᱷᱟᱱ ᱫᱚ ᱚᱠᱟ ᱠᱟᱱᱟ? ᱡᱟᱦᱮᱨ ᱜᱟᱲ᱾ ᱡᱟᱦᱮᱨ ᱜᱟᱲ ᱪᱮ? ᱦᱚᱸ᱾ ᱟᱪᱪᱷᱟ, ᱟᱨ ᱟᱹᱛᱩ ᱨᱤᱱᱤᱡ ᱢᱩᱠᱷᱤᱭᱟᱹ ᱛᱟᱵᱚ? ᱢᱟᱹᱡᱷᱤ ᱵᱟᱵᱟ᱾ ᱢᱟᱹᱡᱷᱤ ᱵᱟᱵᱟ ᱪᱮ? ᱦᱮᱸ᱾ ᱟᱪᱪᱷᱟ, ᱦᱳᱭ, ᱚᱱᱟ ᱠᱚᱫᱚ ᱱᱤᱦᱟᱹᱛᱤ ᱵᱟᱲᱟᱭ ᱧᱚᱜ ᱠᱟᱜ ᱢᱟᱜᱮ, ᱦᱮᱸ ᱥᱮ? ᱟᱪᱪᱷᱟ, ᱟᱹᱵᱤᱱ ᱢᱟ ᱱᱟᱜ ᱵᱤᱱ ᱴᱷᱟᱶ ᱟᱠᱟᱱᱟ, ᱛᱚ ᱟᱹᱵᱤᱱ ᱴᱷᱮᱱ ᱟᱨ ᱢᱤᱫᱴᱟᱝ ᱠᱩᱠᱞᱤ ᱛᱟᱦᱮᱱ ᱠᱟᱱᱟ, ᱦᱮᱸ ᱥᱮ? ᱛᱚ ᱟᱹᱵᱤᱱᱟᱜ ᱞᱮᱸᱜᱟ ᱛᱤ ᱨᱮ ᱢᱤᱫᱴᱟᱝ ᱢᱮᱱᱟᱜ ᱟᱠᱟᱫᱼᱟ, ᱡᱟᱦᱟᱸ ᱥᱮ ᱢᱮᱬᱦᱮᱫ ᱥᱟᱠᱚᱢ ᱵᱚ ᱢᱮᱱᱮᱫᱼᱟ, ᱦᱮᱸ ᱥᱮ? ᱛᱚ ᱚᱱᱟ ᱨᱮ ᱛᱤᱱᱟᱹᱜ ᱴᱤ ᱜᱟᱨ ᱢᱮᱱᱟᱜ ᱟᱠᱟᱫᱼᱟ? ᱯᱮᱭᱟ᱾ ᱯᱮᱭᱟ? ᱦᱮᱸ᱾ ᱛᱚ ᱚᱱᱟ ᱯᱮᱭᱟ ᱜᱟᱨ ᱨᱮᱱᱟᱜ ᱤᱭᱟᱹ ᱵᱤᱱ ᱞᱟᱹᱭ ᱠᱮᱭᱟ, ᱢᱮᱱᱮᱛ? ᱦᱚᱸ, ᱥᱟᱶᱛᱟ ᱫᱟᱲᱮ, ᱫᱷᱚᱨᱚᱢ ᱫᱟᱲᱮ ᱟᱨ ᱢᱤᱫᱴᱟᱝ ᱫᱚ ᱡᱟᱶᱟᱭ ᱫᱟᱲᱮ᱾ ᱥᱟᱶᱛᱟ? ᱫᱷᱚᱨᱚᱢ ᱟᱨ ᱢᱤᱫᱴᱟᱝ ᱫᱚ ᱡᱟᱶᱟᱭ ᱫᱟᱲᱮ᱾ ᱟᱪᱪᱷᱟ, ᱥᱟᱶᱛᱟ ᱢᱮᱱ ᱞᱮᱠᱷᱟᱱ ᱫᱚ ᱢᱟᱹᱡᱷᱤ ᱢᱟᱯᱟᱹᱡᱷᱤ᱾ ᱦᱚᱸ᱾ ᱦᱮᱸ ᱥᱮ, ᱦᱳᱭ᱾ ᱦᱳᱭ᱾ ᱱᱚᱜᱼᱚ ᱱᱚᱝᱠᱟ ᱵᱟᱲᱟᱭ ᱟᱠᱟᱫ ᱜᱮᱭᱟ ᱠᱤᱱ, ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱡᱟᱦᱟᱸ ᱪᱮ ᱟᱵᱚ ᱡᱟᱦᱟᱸ ᱵᱚ ᱤᱭᱩᱡᱮᱜᱼᱟ, ᱚᱱᱟ ᱠᱚᱫᱚ ᱱᱤᱦᱟᱹᱛᱤ ᱵᱟᱲᱟᱭ ᱠᱟᱜ ᱢᱟᱜᱮ ᱚᱱᱟ ᱠᱚᱫᱚ᱾ ᱦᱳᱭ᱾ ᱟᱪᱪᱷᱟ, ᱟᱹᱰᱤ ᱱᱟᱯᱟᱭ ᱜᱮ ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟ ᱠᱚ ᱱᱚᱜᱼᱚ ᱱᱚᱝᱠᱟ᱾ ᱱᱤᱛᱚᱜ ᱛᱟᱵᱚᱱ ᱱᱚᱣᱟ ᱵᱚᱸᱜᱟ ᱵᱩᱨᱩ ᱵᱟᱠᱷᱨᱟ ᱱᱟᱜ ᱠᱚ ᱞᱟᱭᱤᱱ ᱟᱠᱟᱱᱟ᱾ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮ ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱱᱚᱰᱮ ᱱᱟᱜ ᱛᱟᱵᱚ ᱡᱟᱦᱟᱸ ᱢᱮᱱ ᱜᱮᱴ ᱢᱮᱱᱟᱜ ᱟᱠᱟᱫᱼᱟ, ᱛᱚ ᱚᱸᱰᱮ ᱜᱮ ᱱᱟᱜ ᱱᱩᱠᱩ ᱥᱟᱶ ᱵᱚ ᱜᱟᱯᱟᱞᱢᱟᱨᱟᱣ ᱧᱚᱜᱚᱜᱼᱟ, ᱪᱮᱫ ᱞᱮᱠᱟ ᱱᱚᱰᱮᱱᱟᱜ ᱢᱮᱱᱟᱜ ᱟᱠᱟᱫᱼᱟ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱚᱲᱟᱜ ᱫᱚ ᱚᱠᱟᱨᱮ? ᱟᱹᱞᱤᱧᱟᱜ ᱯᱚᱞᱟᱥᱵᱚᱱᱤ᱾ ᱟᱪᱪᱷᱟ, ᱟᱨ ᱱᱚᱰᱮ ᱫᱚ ᱱᱟᱜ ᱟᱹᱵᱤᱱ ᱫᱚ ᱚᱠᱟ ᱞᱮᱠᱟ, ᱢᱟᱱᱮ ᱵᱷᱚᱞᱮᱱᱴᱤᱭᱟᱨ? ᱦᱳᱭ, ᱵᱷᱚᱞᱮᱱᱴᱤᱭᱟᱨ᱾ ᱟᱪᱪᱷᱟ, ᱟᱨ ᱱᱚᱰᱮᱱᱟᱜ ᱠᱟᱹᱢᱤ ᱠᱚ ᱚᱠᱟ ᱞᱮᱠᱟ ᱥᱮᱱᱚᱜ ᱠᱟᱱᱟ ᱱᱤᱭᱟᱹ ᱫᱷᱟᱣ? ᱱᱤᱭᱟᱹ ᱫᱷᱟᱣ ᱫᱚ ᱠᱟᱹᱡ ᱟᱞᱮ ᱢᱟᱲᱟᱝ ᱡᱟᱦᱟᱸ ᱞᱮᱠᱟ ᱞᱮ ᱛᱟᱦᱮᱸ ᱠᱟᱱᱟ ᱥᱮ, ᱡᱟᱦᱟᱸ ᱛᱤᱱᱟᱹᱜ ᱢᱮᱢᱵᱟᱨ ᱠᱚ ᱟᱞᱮ ᱵᱷᱚᱞᱮᱱᱴᱤᱭᱟᱨ ᱠᱚ, ᱩᱱᱠᱩ ᱠᱚᱜᱮ ᱢᱮᱱᱟᱜ ᱞᱮᱭᱟ᱾ ᱩᱱᱠᱩ ᱠᱚ ᱢᱮᱱᱟᱜ ᱞᱮᱛᱮ ᱩᱱᱠᱩᱣᱟᱜ ᱜᱚᱲᱚ ᱥᱚᱯᱚᱦᱚᱫ ᱛᱮ ᱟᱞᱮ ᱱᱚᱜᱼᱚᱭ ᱵᱮᱥ ᱜᱮᱞᱮ ᱤᱭᱟᱹ ᱟᱹᱜᱩᱭᱮᱫᱼᱟ ᱢᱟᱲᱟᱝ ᱞᱮᱠᱟ ᱜᱮ, ᱠᱤ ᱩᱱᱟᱹᱜ ᱵᱷᱤᱲ ᱵᱟᱵᱚᱱ ᱵᱷᱤᱲ ᱦᱚᱪᱚᱣᱟᱜᱼᱟ᱾ ᱦᱳᱭ, ᱦᱳᱭ᱾ ᱟᱨ ᱡᱚᱛᱚ ᱦᱚᱲ ᱜᱮᱵᱚᱱ ᱢᱟᱱᱟ ᱠᱚᱣᱟ, ᱡᱟᱦᱟᱸ ᱢᱟᱱᱟ ᱱᱟᱦᱟᱜ ᱢᱮᱱᱟᱜᱼᱟ, ᱥᱟᱥᱟᱝ ᱥᱟᱹᱲᱤ ᱟᱨ ᱦᱮᱸᱫᱮᱭᱟᱜ ᱥᱟᱹᱲᱤ ᱠᱚ ᱟᱨ ᱡᱮᱠᱮᱴ ᱠᱚ᱾ ᱠᱟᱪᱟ ᱠᱚᱫᱚ? ᱠᱟᱪᱟ ᱠᱚᱦᱚᱸ? ᱦᱳᱭ, ᱠᱟᱪᱷᱟ ᱠᱚᱦᱚᱸ᱾ ᱦᱳᱭ᱾ ᱫᱚᱛᱚ ᱠᱚᱦᱚᱸ? ᱫᱚᱛᱚ ᱠᱚᱦᱚᱸ᱾ ᱢᱟᱱᱮ ᱦᱮᱸᱫᱮ ᱠᱟᱞᱟᱨ ᱟᱨ ᱥᱟᱥᱟᱝ ᱠᱟᱞᱟᱨ ᱫᱚ ᱱᱟᱜ ᱵᱟᱝ ᱜᱮ ᱮᱞᱟᱣ ᱫᱚ? ᱚᱱᱟ ᱫᱚ ᱵᱟᱫ ᱜᱮᱭᱟ ᱱᱟᱦᱟᱜ᱾ ᱵᱟᱫ ᱜᱮ, ᱚᱱᱟ ᱫᱚ ᱱᱟᱜ᱾ ᱩᱵ ᱠᱚ ᱱᱟᱦᱟᱜ ᱡᱟᱦᱟᱸ ᱟᱲᱟᱜ ᱠᱟᱛᱮᱱ ᱚᱱᱟ ᱠᱚ ᱦᱤᱡᱩᱜᱼᱟ, ᱚᱱᱟ ᱠᱚ ᱢᱟᱱᱟ᱾ ᱟᱨ ᱵᱟᱦᱟ ᱠᱚ ᱞᱟᱜᱟᱣ ᱠᱟᱛᱮ ᱱᱟᱦᱟᱜ ᱡᱟᱦᱟᱸᱭ ᱠᱚ ᱞᱟᱜᱟᱣ ᱠᱟᱜᱼᱟ, ᱚᱱᱟ ᱠᱚ ᱢᱟᱱᱟ ᱢᱮᱱᱟᱜᱼᱟ᱾ ᱟᱪᱪᱷᱟ᱾ ᱦᱳᱭ, ᱜᱩᱨᱩ ᱜᱚᱢᱠᱮ ᱡᱟᱦᱟᱸ ᱞᱮᱠᱟ ᱠᱚ ᱢᱮᱱ ᱟᱠᱟᱫ ᱞᱮᱭᱟ, ᱚᱱᱠᱟ ᱜᱮ ᱟᱞᱮ ᱫᱚᱞᱮ ᱢᱟᱱᱟᱭᱮᱫ ᱠᱚᱣᱟ ᱱᱟᱦᱟᱜ᱾ ᱟᱹᱰᱤ ᱱᱟᱯᱟᱭ ᱜᱮ᱾ ᱦᱳᱭ᱾ ᱟᱨ ᱱᱚᱰᱮ ᱫᱚ ᱚᱠᱟ ᱞᱮᱠᱟ ᱮᱱᱠᱷᱟᱱ ᱫᱚ ᱱᱚᱰᱮ ᱫᱚ ᱥᱤᱥᱴᱮᱢ ᱱᱟᱜ ᱵᱚᱞᱚ ᱦᱚᱪᱚ ᱠᱚ ᱠᱟᱱᱟ? ᱱᱚᱰᱮ ᱢᱟ ᱱᱚᱣᱟ ᱱᱟᱜ ᱵᱚ ᱮᱥᱮᱫ ᱟᱠᱟᱫᱼᱟ ᱱᱚᱣᱟ ᱛᱮ᱾ ᱟᱨ ᱱᱚᱣᱟ ᱫᱚ ᱱᱟᱦᱟᱜ ᱚᱱᱟ ᱞᱟᱹᱜᱤᱫ ᱵᱚᱱ ᱮᱥᱮᱫ ᱟᱠᱟᱫᱼᱟ ᱠᱤ ᱱᱚᱰᱮ ᱦᱟᱸᱰᱮ ᱠᱚ ᱵᱷᱤᱲᱚᱜᱼᱟ ᱥᱮ ᱱᱟ ᱛᱟᱵᱚᱱ᱾ ᱦᱳᱭ᱾ ᱮᱱᱠᱷᱟᱱ ᱚᱸᱰᱮ ᱦᱚᱲ ᱠᱚ ᱵᱷᱤᱲᱚᱜ ᱠᱟᱱᱟ, ᱮᱱᱠᱷᱟᱱ ᱚᱸᱰᱮ ᱠᱟᱹᱡ ᱠᱚ ᱠᱷᱟᱹᱞᱤᱜ ᱠᱷᱟᱱ, ᱮᱱᱠᱷᱟᱱ ᱱᱚᱰᱮ ᱠᱷᱚᱱᱟᱜ ᱞᱮ ᱟᱲᱟᱜᱮᱫ ᱠᱚᱣᱟ᱾ ᱟᱪᱪᱷᱟ᱾ ᱦᱳᱭ, ᱟᱨ ᱦᱚᱲ ᱦᱟᱸᱰᱮ ᱦᱚᱸ ᱵᱟᱠᱚ ᱥᱟᱢᱵᱲᱟᱣ ᱫᱟᱲᱮᱭᱟᱠᱚ ᱠᱟᱱᱟ, ᱚᱸᱰᱮ ᱜᱨᱩᱯ ᱵᱟᱫ ᱛᱮᱠᱚ ᱢᱮᱱᱟᱜ ᱠᱚᱣᱟ, ᱡᱟᱦᱟᱸᱭ ᱠᱚ ᱵᱚᱸᱜᱟᱭᱮᱫᱼᱟ ᱱᱟᱦᱟᱜ ᱛᱟᱵᱚᱱ᱾ ᱦᱳᱭ, ᱦᱳᱭ᱾ ᱩᱱᱠᱩ ᱠᱚ ᱞᱟᱸᱜᱟᱜ ᱠᱟᱱᱟ ᱥᱮ, ᱮᱱᱠᱷᱟᱱ ᱩᱱᱠᱩ ᱯᱟᱹᱨᱤ ᱞᱟᱹᱜᱤᱫ ᱦᱚᱲ ᱦᱚᱸ ᱩᱱᱟᱹᱜ ᱵᱟᱹᱱᱩᱜ ᱠᱚᱣᱟ᱾ ᱟᱪᱪᱷᱟ᱾ ᱮᱱᱠᱷᱟᱱ ᱚᱱᱟ ᱠᱷᱟᱹᱛᱤᱨ ᱛᱮ ᱱᱚᱰᱮ ᱠᱷᱚᱱ ᱩᱱᱟᱹᱜ ᱵᱟᱞᱮ ᱟᱲᱟᱜᱮᱫ ᱠᱚᱣᱟ, ᱡᱟᱦᱟᱸ ᱛᱤᱱᱟᱹᱜ ᱚᱱᱠᱟ ᱜᱮ ᱠᱷᱟᱹᱞᱤ ᱠᱷᱟᱹᱞᱤ ᱛᱮᱞᱮ ᱟᱲᱟᱜᱮᱫ ᱠᱚᱣᱟ ᱱᱟᱦᱟᱜ᱾ ᱟᱪᱪᱷᱟ, ᱛᱚ ᱚᱱᱠᱟ ᱛᱤᱱ ᱠᱷᱚᱱ ᱚᱱᱠᱟ ᱫᱚ ᱵᱚᱸᱜᱟ ᱵᱩᱨᱩ ᱫᱚ ᱪᱟᱹᱞᱩ ᱟᱠᱟᱱᱟ ᱱᱚᱰᱮ ᱫᱚ? ᱚᱱᱠᱟ ᱫᱚ 8 ᱵᱟᱡᱮ ᱠᱷᱚᱱᱟᱜ ᱪᱟᱹᱞᱩ ᱟᱠᱟᱱᱟ᱾ 8 ᱵᱟᱡᱮ ᱠᱷᱚᱱ? ᱦᱳᱭ᱾ ᱟᱪᱪᱷᱟ, ᱛᱚ ᱱᱤᱭᱟᱹ ᱫᱷᱟᱣ ᱪᱮᱫ ᱞᱮᱠᱟ ᱵᱷᱤᱲ ᱠᱚ ᱛᱤᱱᱟᱹᱜ ᱥᱟᱸᱜᱮ ᱟᱵᱚ ᱠᱷᱮᱨᱣᱟᱲ ᱦᱚᱯᱚᱱ ᱠᱷᱚᱱᱟᱜ ᱠᱚ ᱦᱮᱡ ᱟᱠᱟᱱᱟ, ᱚᱱᱠᱟ ᱱᱟᱜ ᱵᱤᱱ ᱵᱩᱡᱷᱟᱹᱣᱮᱫᱼᱟ? ᱡᱚᱠᱷᱚᱱ ᱱᱚᱣᱟ 2025 ᱥᱩᱫᱷᱟ ᱛᱮᱱᱟᱜ 100 ᱥᱮᱨᱢᱟ ᱯᱩᱨᱟᱹᱣ ᱮᱱᱟ ᱟᱹᱠᱤᱱ ᱚᱞ ᱪᱤᱠᱤ ᱚᱰᱚᱠ ᱠᱟᱛᱮᱫ᱾ ᱦᱳᱭ᱾ ᱟᱹᱰᱤ ᱟᱹᱵᱤᱱᱟᱜ ᱦᱚᱸ ᱡᱚᱛᱷᱟᱛ ᱠᱟᱛᱷᱟ ᱠᱟᱱᱟ᱾ ᱱᱚᱣᱟ ᱫᱚ ᱱᱤᱭᱟᱹ ᱵᱟᱨ ᱫᱚ ᱱᱟᱦᱟᱜ 100 ᱥᱟᱞ ᱱᱟᱦᱟᱜ ᱡᱟᱦᱟᱸ ᱞᱮᱠᱟ ᱯᱩᱨᱟᱹᱣ ᱠᱟᱱᱟ᱾ ᱦᱳᱭ᱾ ᱮᱱᱠᱷᱟᱱ ᱟᱹᱰᱤ ᱥᱮᱨᱢᱟ ᱠᱷᱚᱱᱟᱜ ᱱᱟᱦᱟᱜ ᱚᱠᱚᱭ ᱪᱚᱝ ᱱᱟᱦᱟᱜ ᱵᱟᱭ ᱦᱮᱡ ᱟᱠᱟᱱᱟ ᱱᱟᱦᱟᱜ᱾ ᱮᱱᱠᱷᱟᱱ ᱩᱱᱤ ᱦᱚᱸ ᱱᱟᱦᱟᱜ ᱱᱤᱭᱟᱹ ᱵᱟᱨ ᱫᱚ ᱱᱟᱦᱟᱜ ᱟᱸᱡᱚᱢ ᱠᱟᱛᱮ ᱱᱚᱜᱼᱚ ᱠᱤ ᱱᱤᱭᱟᱹ ᱵᱟᱨ 100 ᱥᱟᱞ ᱯᱩᱨᱟᱹᱣ ᱮᱱᱟ, ᱪᱚ ᱵᱚᱱ ᱪᱟᱞᱟᱜᱼᱟ, ᱱᱤᱭᱟᱹ ᱵᱟᱨ ᱫᱚᱵᱚᱱ ᱧᱮᱞ ᱟᱹᱜᱩᱭᱟ ᱪᱮᱫ ᱞᱮᱠᱟ ᱠᱚ ᱥᱟᱡᱟᱣ ᱟᱠᱟᱫ, ᱪᱮᱫ ᱞᱮᱠᱟ ᱫᱚ ᱵᱟᱝ, ᱟᱨ ᱱᱤᱭᱟᱹ ᱵᱟᱨ ᱵᱚᱸᱜᱟ ᱵᱩᱨᱩ ᱪᱮᱫ ᱞᱮᱠᱟ ᱪᱟᱞᱟᱜ ᱠᱟᱱᱟ᱾ ᱢᱤᱫ ᱥᱮᱨᱢᱟ ᱢᱟ ᱚᱱᱠᱟ ᱢᱟ ᱰᱷᱤᱞᱟᱹ ᱥᱤᱞᱟᱹ ᱧᱚᱜ ᱞᱮᱱ ᱜᱮᱭᱟ᱾ ᱦᱳᱭ, ᱦᱳᱭ᱾ ᱟᱞᱮ ᱠᱚ ᱵᱟᱞᱮ ᱛᱟᱦᱮᱸ ᱠᱟᱱ ᱛᱮ ᱱᱚᱛᱮ ᱨᱮ᱾ ᱟᱪᱪᱷᱟ᱾ ᱟᱫᱚ ᱱᱤᱭᱟᱹ ᱵᱟᱨ ᱫᱚ ᱟᱞᱮ ᱠᱚ ᱢᱮᱱᱟᱜ ᱞᱮᱛᱮ ᱱᱚᱜᱼᱚᱭ ᱵᱮᱥ ᱜᱮᱞᱮ ᱤᱭᱟᱹ ᱟᱹᱜᱩᱭᱟ᱾ ᱟᱨ ᱱᱚᱝᱠᱟ ᱜᱮ ᱡᱮᱢᱚᱱ ᱵᱚᱱ ᱱᱤᱭᱚᱢ ᱯᱟᱞᱚᱱ ᱵᱚᱱ ᱢᱟᱱᱟᱣ ᱢᱟ ᱡᱚᱛᱚ ᱦᱚᱲ ᱜᱮ᱾ ᱦᱳᱭ, ᱦᱳᱭ᱾ ᱟᱨ ᱚᱱᱟ ᱠᱚ ᱠᱟᱛᱷᱟ ᱢᱮᱱ ᱠᱟᱛᱮ ᱜᱮ ᱟᱹᱞᱤᱧ ᱫᱚ ᱢᱩᱪᱟᱹᱫ ᱮᱫᱟ ᱞᱤᱧ᱾ ᱴᱷᱤᱠ ᱢᱮᱱᱟᱜᱼᱟ᱾ ᱱᱚᱜᱼᱚᱭ ᱱᱚᱝᱠᱟ ᱱᱤᱛᱚᱜ ᱫᱚ ᱯᱩᱨᱟᱹᱯᱩᱨᱤ ᱱᱚᱰᱮ ᱱᱟᱦᱟᱜ ᱵᱚ ᱥᱮᱴᱮᱨ ᱩᱛᱟᱹᱨ ᱟᱠᱟᱱᱟ ᱛᱟᱵᱚᱱ᱾ ᱡᱟᱦᱟᱱᱟᱜ ᱛᱟᱵᱚᱱ ᱜᱩᱨᱩ ᱵᱟᱵᱟ ᱟᱨ ᱜᱩᱨᱩ ᱟᱭᱳ ᱱᱚᱰᱮ ᱱᱟᱦᱟᱜ ᱛᱟᱵᱚᱱ ᱛᱷᱟᱱ ᱠᱚ ᱮᱢ ᱟᱠᱟᱫ ᱠᱤᱱᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱩᱱᱟᱹᱜ ᱪᱮᱦᱨᱟ ᱠᱚ ᱥᱟᱡᱟᱣ ᱟᱠᱟᱫᱼᱟ, ᱟᱯᱮ ᱯᱮ ᱧᱮᱞ ᱫᱟᱲᱮᱭᱟᱜ ᱠᱟᱱᱟ ᱛᱟᱞᱟ ᱨᱮᱦᱚᱸ ᱵᱟᱦᱟ ᱠᱚᱛᱮ, ᱚᱱᱟ ᱥᱟᱶᱛᱮ ᱱᱚᱣᱟ ᱵᱟᱦᱟ ᱢᱟᱞᱟ ᱠᱚ ᱱᱟᱜ ᱠᱚ ᱟᱨᱟᱣ ᱟᱠᱟᱫ ᱠᱤᱱᱟ, ᱚᱱᱟ ᱦᱚᱸᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱰᱮ ᱡᱟᱦᱟᱸ ᱛᱤᱱᱟᱹᱜ ᱜᱮ ᱱᱚᱰᱮ ᱱᱟᱜ ᱠᱚ ᱦᱤᱡᱩᱜ ᱠᱟᱱᱟ, ᱟᱠᱚᱣᱟᱜ ᱠᱟᱹᱢᱤ ᱠᱚ ᱜᱟᱱ ᱟᱠᱟᱱ ᱤᱫᱤ ᱛᱮ ᱱᱚᱣᱟ ᱞᱩᱜᱽᱲᱤ ᱠᱚᱦᱚᱸ ᱱᱟᱜ ᱠᱚ ᱮᱢ ᱟᱠᱟᱫ ᱯᱟᱞᱮᱱ, ᱚᱱᱟ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱱᱟᱯᱟᱭ᱾ ᱟᱨ ᱱᱚᱰᱮ ᱦᱚᱸ ᱥᱟᱡᱟᱣ ᱠᱚᱵᱚᱱ ᱧᱮᱞ ᱠᱷᱟᱱ ᱫᱚ ᱱᱚᱣᱟ ᱪᱟᱹᱨᱤ ᱫᱷᱟᱨᱮ ᱛᱮ ᱩᱱᱟᱹᱜ ᱪᱮᱦᱨᱟ ᱠᱚ ᱮᱢ ᱟᱠᱟᱫᱼᱟ, ᱟᱹᱰᱤ ᱱᱟᱯᱟᱭ ᱵᱩᱡᱷᱟᱹᱜ ᱠᱟᱱᱟ ᱛᱟᱵᱚᱱ ᱱᱚᱝᱠᱟ ᱡᱟᱦᱳ ᱱᱚᱰᱮ ᱦᱮᱡ ᱠᱟᱛᱮᱫ᱾ ᱟᱨ ᱱᱚᱜᱼᱚᱭ ᱱᱚᱣᱟ ᱥᱟᱦᱟᱨᱮ ᱛᱟᱵᱚᱱ ᱱᱚᱰᱮ ᱱᱚᱝᱠᱟ ᱵᱚᱸᱜᱟ ᱵᱩᱨᱩ ᱦᱚᱸ ᱱᱚᱰᱮ ᱪᱟᱹᱞᱩ ᱟᱠᱟᱱᱟ᱾ ᱱᱚᱰᱮ ᱢᱮᱱᱟᱜ ᱟᱠᱟᱫ ᱱᱚᱜᱼᱚᱭ ᱱᱚᱣᱟ ᱦᱤᱛᱟᱹᱞ ᱦᱤᱛᱦᱚᱨᱣᱟ, ᱱᱚᱰᱮ ᱦᱚᱸ ᱡᱟᱦᱟᱸ ᱪᱮ ᱜᱚᱰ ᱡᱚᱦᱟᱨᱚᱜ ᱠᱟᱱᱟ ᱠᱚ ᱟᱵᱚ ᱦᱚᱲ ᱦᱚᱯᱚᱱ ᱠᱚ ᱱᱚᱜᱼᱚᱭ ᱱᱚᱝᱠᱟ ᱱᱚᱰᱮ ᱱᱟᱯᱟᱭ ᱨᱮ ᱛᱟᱦᱮᱱ ᱞᱟᱹᱜᱤᱫᱚᱜ ᱟᱨ ᱟᱥᱟ ᱠᱚ ᱯᱩᱨᱩᱱᱚᱜ ᱞᱟᱹᱜᱤᱫᱚᱜ ᱱᱚᱰᱮ ᱱᱟᱜ ᱠᱚ ᱦᱮᱡ ᱥᱮᱴᱮᱨ ᱟᱠᱟᱱᱟ᱾ ᱟᱹᱰᱤ ᱜᱟᱱ ᱫᱤᱥᱚᱢ ᱦᱚᱲ ᱠᱚ ᱧᱮᱞ ᱫᱟᱲᱮ ᱟᱠᱚ ᱠᱟᱱ ᱜᱮᱭᱟ ᱯᱮ ᱱᱚᱜᱼᱚ ᱱᱚᱝᱠᱟ ᱟᱵᱚᱣᱟᱜ ᱡᱟᱦᱟᱸ ᱦᱚᱨᱚᱜ ᱵᱟᱸᱫᱮ ᱢᱮᱱᱟᱜ ᱟᱠᱟᱫ, ᱚᱱᱟ ᱦᱚᱨᱚᱜ ᱵᱟᱸᱫᱮ ᱠᱟᱛᱮᱫ ᱜᱮ᱾ ᱟᱨ ᱱᱤᱛᱚᱜ ᱫᱚ ᱚᱱᱠᱟ ᱫᱚ ᱱᱟᱜ ᱵᱷᱤᱲ ᱫᱚ ᱱᱟᱜ ᱠᱚ ᱵᱷᱤᱲ ᱟᱠᱟᱱ ᱜᱮᱭᱟ᱾ ᱱᱤᱛᱚᱜ ᱯᱟᱠᱷᱟᱯᱟᱠᱷᱤ ᱤᱱᱟᱹ 11ᱴᱟ ᱜᱟᱱ ᱦᱩᱭ ᱥᱟᱹᱛᱚᱜ ᱠᱟᱱᱟ ᱴᱟᱭᱤᱢ ᱠᱚ᱾ ᱟᱨ ᱱᱚᱜᱼᱚ ᱱᱚᱝᱠᱟ ᱦᱮᱡ ᱟᱠᱟ ᱜᱮ ᱱᱟᱜ ᱢᱮᱱᱟᱜ ᱟᱠᱟᱫ ᱠᱚᱣᱟ᱾ ᱟᱨ ᱵᱚᱸᱜᱟ ᱵᱩᱨᱩ ᱠᱚᱫᱚ ᱦᱟᱱᱟ ᱥᱟᱦᱟ ᱨᱮ ᱟᱹᱰᱤ ᱱᱟᱯᱟᱭ ᱜᱮ ᱪᱟᱹᱞᱩ ᱟᱠᱟᱱᱟ᱾ ᱱᱚᱜᱼᱚᱭ ᱱᱚᱣᱟ ᱥᱟᱦᱟ ᱨᱮ ᱚᱱᱛᱮ ᱨᱮ ᱪᱮᱫ ᱠᱚ ᱱᱟᱜ ᱠᱚ ᱵᱚᱸᱜᱟᱭᱮᱫᱼᱟ, ᱚᱱᱟ ᱠᱚ ᱱᱟᱜ ᱵᱚ ᱧᱮᱞᱟ᱾ ᱟᱨ ᱠᱩᱞᱤ ᱵᱩᱡᱷᱟᱹᱣ ᱠᱚᱣᱟ ᱱᱟᱜ ᱵᱚ ᱫᱤᱥᱚᱢ ᱦᱚᱲ ᱠᱚ ᱚᱠᱟ ᱠᱷᱚᱱᱟᱜ ᱠᱚ ᱦᱮᱡ ᱟᱠᱟᱱᱟ, ᱱᱚᱰᱮ ᱦᱮᱡ ᱠᱟᱛᱮ ᱪᱮᱫ ᱠᱚ ᱱᱟᱜ ᱠᱚ ᱵᱚᱸᱜᱟᱭᱮᱫᱼᱟ, ᱱᱚᱰᱮ ᱦᱮᱡ ᱠᱟᱛᱮ ᱪᱮᱫ ᱠᱚ ᱱᱟᱜ ᱠᱚ ᱵᱚᱸᱜᱟᱭᱮᱫᱼᱟ᱾ ᱛᱚ ᱴᱷᱤᱠ ᱜᱮᱭᱟ, ᱢᱟᱲᱟᱝ ᱥᱮᱫ ᱱᱚᱣᱟ ᱵᱷᱤᱰᱤᱭᱳ ᱱᱚᱝᱠᱟ ᱜᱮ ᱠᱚᱱᱴᱤᱱᱤᱭᱩ ᱧᱮᱞ ᱛᱟᱵᱚᱱ ᱯᱮ᱾ ᱱᱚᱜᱼᱚᱭ ᱱᱚᱛᱮ ᱨᱮ ᱵᱚᱸᱜᱟ ᱵᱩᱨᱩ ᱫᱚ ᱪᱟᱹᱞᱩ ᱟᱠᱟᱱᱟ᱾ ᱟᱯᱮ ᱦᱚᱸᱯᱮ ᱧᱮᱞ ᱫᱟᱲᱮ ᱟᱠᱚ ᱠᱟᱱ ᱜᱮᱭᱟ, ᱟᱹᱰᱤ ᱜᱟᱱ ᱜᱮ ᱦᱟᱸᱜ ᱱᱚᱰᱮ ᱠᱚ ᱞᱟᱭᱤᱱ ᱟᱠᱟᱱᱟ, ᱠᱩᱲᱤ ᱵᱩᱦᱤᱱ ᱠᱚᱦᱚᱸ, ᱠᱚᱲᱟ ᱵᱚᱭᱦᱟ ᱠᱚᱦᱚᱸ᱾ ᱱᱚᱜᱼᱚ ᱱᱚᱝᱠᱟ ᱟᱹᱰᱤ ᱱᱟᱯᱟᱭ ᱜᱮ ᱚᱱᱠᱟ ᱫᱚ ᱵᱚᱸᱜᱟ ᱵᱩᱨᱩ ᱠᱚ ᱪᱟᱹᱞᱩ ᱟᱠᱟᱱ ᱜᱮᱭᱟ᱾ ᱱᱤᱛᱚᱜ 12ᱴᱟ ᱠᱚ ᱥᱟᱰᱮ ᱠᱟᱱ ᱨᱮᱦᱚᱸ ᱱᱤᱛᱚᱜ ᱢᱮᱱᱟᱜ ᱟᱠᱟᱫ ᱠᱚᱣᱟ, ᱟᱹᱰᱤ ᱜᱟᱱ ᱢᱮᱱᱟᱜ ᱟᱠᱟᱫ ᱠᱚᱣᱟ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ, ᱵᱚᱸᱜᱟ ᱵᱩᱨᱩᱭᱮᱫᱼᱟ ᱠᱚ ᱟᱹᱰᱤ ᱱᱟᱯᱟᱭ ᱜᱮ᱾ ᱛᱚ ᱱᱚᱛᱮ ᱨᱮ ᱢᱮᱱᱟᱜ ᱠᱚ ᱛᱟᱵᱚᱱ ᱱᱩᱠᱩ ᱯᱮᱲᱟ ᱦᱚᱲ ᱠᱚ, ᱱᱩᱠᱩ ᱥᱟᱶ ᱵᱚ ᱜᱟᱯᱟᱞᱢᱟᱨᱟᱣ ᱧᱚᱜᱚᱜᱼᱟ ᱥᱮ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱚᱲᱟᱜ ᱫᱚ ᱚᱠᱟᱨᱮ? ᱨᱟᱭᱨᱚᱝᱯᱩᱨ ᱢᱩᱦᱩᱞᱰᱤᱦᱟ᱾ ᱟᱹᱵᱤᱱ ᱫᱚ? ᱟᱹᱞᱤᱧ ᱫᱚ ᱵᱟᱨᱤᱯᱚᱫᱟ ᱠᱷᱚᱱᱟᱜ ᱞᱤᱧ ᱦᱮᱡ ᱟᱠᱟᱱᱟ᱾ ᱵᱟᱨᱤᱯᱚᱫᱟ? ᱟᱹᱰᱤ ᱡᱤᱞᱤᱧ ᱠᱷᱚᱱᱟᱜ ᱵᱤᱱ ᱦᱮᱡ ᱟᱠᱟᱱᱟ᱾ ᱟᱹᱵᱤᱱ ᱫᱚ? ᱟᱹᱞᱤᱧ ᱦᱚᱸ ᱵᱟᱨᱤᱯᱚᱫᱟ᱾ ᱵᱟᱨᱤᱯᱚᱫᱟ ᱜᱮ? ᱟᱪᱪᱷᱟ, ᱛᱚ ᱢᱟᱲᱟᱝ ᱡᱮᱠᱷᱟ? ᱤᱭᱩᱱᱤᱵᱷᱟᱨᱥᱤᱴᱤ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱤᱭᱩᱱᱤᱵᱷᱟᱨᱥᱤᱴᱤ᱾ ᱛᱚ ᱢᱟᱲᱟᱝ ᱡᱮᱠᱷᱟ ᱦᱚᱸᱯᱮ ᱦᱮᱡ ᱟᱠᱟᱱᱟ ᱪᱮ ᱱᱤᱭᱟᱹ ᱡᱮᱠᱷᱟ ᱜᱮ? ᱵᱟᱝᱟ, ᱱᱚᱣᱟ ᱯᱩᱭᱞᱩ᱾ ᱯᱩᱭᱞᱩ? ᱟᱪᱪᱷᱟ, ᱛᱚ ᱱᱚᱰᱮ ᱱᱟᱦᱟᱜ ᱱᱚᱜᱼᱚ ᱱᱚᱝᱠᱟ ᱱᱟᱦᱟᱜ ᱵᱤᱱ ᱦᱮᱡ ᱥᱮᱴᱮᱨ ᱟᱠᱟᱱᱟ, ᱛᱚ ᱱᱚᱰᱮ ᱫᱚ ᱪᱮᱫ ᱤᱫᱤ ᱠᱟᱛᱮ ᱵᱤᱱ ᱦᱮᱡ ᱟᱠᱟᱱᱟ, ᱪᱮᱫ ᱩᱫᱽᱫᱮᱥ ᱛᱮ? ᱜᱩᱨᱩ ᱜᱚᱢᱠᱮ ᱥᱟᱞᱟᱜ ᱧᱮᱯᱮᱞᱚᱜ ᱜᱮ᱾ ᱟᱪᱪᱷᱟ, ᱧᱮᱯᱮᱞᱚᱜ, ᱵᱚᱸᱜᱟ ᱵᱩᱨᱩ᱾ ᱦᱳᱭ᱾ ᱟᱪᱪᱷᱟ, ᱟᱨ ᱱᱚᱜᱼᱚ ᱱᱚᱝᱠᱟ ᱵᱚᱸᱜᱟ ᱵᱩᱨᱩ ᱵᱟᱠᱷᱨᱟ ᱜᱮ ᱱᱟᱦᱟᱜ ᱯᱮ ᱞᱟᱭᱤᱱ ᱟᱠᱟᱱᱟ ᱟᱯᱮ ᱢᱟ, ᱦᱮᱸ ᱥᱮ? ᱟᱪᱪᱷᱟ, ᱛᱚ ᱚᱱᱠᱟ ᱪᱮᱫ ᱠᱤᱱ ᱪᱮᱠᱟ ᱟᱠᱟᱫ ᱛᱮ ᱱᱚᱜᱼᱚ ᱱᱚᱝᱠᱟ ᱟᱵᱚ ᱱᱟᱦᱟᱜ ᱛᱮᱦᱮᱧ ᱱᱟᱦᱟᱜ ᱵᱚ ᱦᱮᱡ ᱥᱮᱴᱮᱨ ᱟᱠᱟᱱᱟ ᱱᱚᱰᱮ? ᱪᱮᱫ ᱚᱱᱠᱟ ᱟᱹᱠᱤᱱ ᱱᱟᱯᱟᱭ ᱠᱤᱱ ᱠᱟᱹᱢᱤ ᱟᱠᱟᱫ ᱛᱮ? ᱚᱞᱪᱤᱠᱤ ᱠᱤᱱ ᱚᱞ, ᱚᱞᱪᱤᱠᱤ ᱠᱤᱱ ᱚᱰᱚᱠ ᱟᱠᱟᱫ ᱛᱮ? ᱚᱞ ᱚᱰᱚᱠ ᱟᱠᱟᱫ ᱛᱮᱠᱤᱱ ᱟᱵᱚ ᱩᱱᱠᱤᱱ ᱵᱚᱱ ᱢᱟᱱᱟᱣᱮᱫ ᱠᱤᱱᱟ᱾ ᱦᱳᱭ, ᱦᱮᱸ ᱥᱮ? ᱦᱳᱭ, ᱚᱱᱟ ᱵᱚᱸᱜᱟ ᱵᱩᱨᱩᱭᱮᱫᱼᱟ ᱱᱟᱦᱟᱜ ᱵᱚ᱾ ᱟᱪᱪᱷᱟ, ᱛᱚ ᱚᱱᱠᱟ ᱛᱤᱱᱟᱹᱜ ᱥᱟᱞᱮ ᱨᱮᱠᱤᱱ ᱚᱰᱚᱠᱟ, ᱚᱱᱟ ᱱᱟᱦᱟᱜ ᱵᱤᱱ ᱵᱟᱲᱟᱭ ᱟᱠᱟᱫᱼᱟ ᱥᱮ ᱵᱟᱝ ᱟᱹᱵᱤᱱ? 1925 ᱪᱮ? ᱚᱱᱟ 2025 ᱨᱮᱱᱟᱜ 100 ᱥᱮᱨᱢᱟ ᱦᱩᱭᱩᱜ ᱠᱟᱱᱟ᱾ ᱦᱳᱭ, ᱛᱚ ᱚᱞᱪᱤᱠᱤ ᱫᱚ ᱱᱟᱦᱟᱜ ᱵᱚ ᱵᱟᱲᱟᱭ ᱟᱠᱟᱫᱼᱟ ᱥᱮ ᱵᱟᱝ ᱜᱮ? ᱦᱚᱸ, ᱵᱟᱲᱟᱭ ᱟᱠᱟᱫ᱾ ᱵᱟᱲᱟᱭ ᱜᱮᱥᱮ? ᱢᱟᱱᱮ ᱱᱚᱝᱠᱟ ᱟᱥᱲᱟ ᱨᱮᱵᱚ ᱚᱞᱚᱜ ᱠᱟᱱᱟ ᱥᱮ ᱱᱚᱝᱠᱟ ᱜᱮᱵᱚ ᱪᱮᱫ ᱟᱠᱟᱱᱟ? ᱚᱞᱚᱜ ᱠᱟᱱᱟ᱾ ᱛᱚ ᱱᱚᱝᱠᱟ ᱛᱤᱱᱟᱹᱜ ᱫᱷᱟᱹᱵᱤᱡ ᱵᱚ ᱯᱟᱲᱦᱟᱣ ᱠᱟᱱᱟ? ᱟᱨ ᱱᱚᱝᱠᱟ ᱫᱚ ᱵᱟᱝ ᱜᱮ, ᱯᱟᱲᱦᱟᱣ ᱠᱚᱫᱚ ᱠᱷᱟᱹᱞᱤ ᱯᱤᱡᱤ ᱨᱮᱜᱮ ᱚᱞ ᱦᱩᱭᱩᱜ ᱠᱟᱱᱟ᱾ ᱟᱪᱪᱷᱟ, ᱯᱤᱡᱤ, ᱥᱟᱱᱛᱟᱲ ᱯᱤᱡᱤ, ᱵᱟᱨᱤᱯᱚᱫᱟ᱾ ᱟᱪᱪᱷᱟ, ᱟᱹᱵᱤᱱ ᱫᱚ? ᱤᱧ ᱫᱚ ᱤᱝᱞᱤᱥ᱾ ᱦᱮᱸ? English, English. English. ᱟᱪᱪᱷᱟ, ᱚᱱᱟᱨᱥ᱾ ᱟᱹᱵᱤᱱ ᱫᱚ? ᱟᱹᱞᱤᱧ ᱫᱚ ᱦᱤᱥᱴᱨᱤ᱾ ᱦᱤᱥᱴᱨᱤ᱾ ᱟᱪᱪᱷᱟ, ᱟᱹᱰᱤ ᱱᱟᱯᱟᱭ ᱜᱮ ᱱᱚᱜᱼᱚᱭ ᱱᱚᱝᱠᱟ ᱛᱟᱵᱚᱱ ᱡᱟᱦᱟᱸ ᱥᱮ ᱟᱵᱚᱣᱟᱜ ᱚᱞ ᱪᱤᱠᱤ ᱛᱮ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱦᱟᱜ ᱛᱟᱵᱚᱱ ᱱᱩᱠᱩ ᱦᱚᱸᱠᱚ ᱚᱞ ᱯᱟᱲᱦᱟᱣ ᱠᱟᱱ ᱜᱮᱭᱟ᱾ ᱟᱹᱰᱤ ᱱᱟᱯᱟᱭ ᱵᱩᱡᱷᱟᱹᱜ ᱠᱟᱱᱟ ᱛᱟᱵᱚᱱ, ᱡᱟᱦᱳ ᱱᱚᱜᱼᱚᱭ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ᱾ ᱛᱚ ᱟᱵᱚᱣᱟᱜ, ᱟᱯᱮ ᱴᱷᱮᱱ ᱠᱩᱠᱞᱤ ᱛᱟᱦᱮᱱ ᱠᱟᱱᱟ ᱦᱮᱸ ᱥᱮ, ᱟᱵᱚᱣᱟᱜ ᱮᱛᱚᱦᱚᱵ ᱵᱚᱸᱜᱟ ᱫᱚ ᱚᱠᱟ ᱠᱟᱱᱟ? ᱮᱛᱚᱦᱚᱵ ᱵᱚᱸᱜᱟ ᱢᱟᱜᱽ᱾ ᱢᱟᱜᱽ ᱵᱚᱸᱜᱟ᱾ ᱵᱟᱲᱟᱭ ᱟᱠᱟᱫ ᱜᱮᱭᱟ ᱪᱮ ᱵᱤᱱ? ᱵᱟᱹᱵᱤᱱ ᱵᱟᱲᱟᱭ ᱟᱠᱟᱫᱼᱟ? ᱦᱳᱭ, ᱱᱩᱠᱤᱱ ᱴᱷᱤᱠ ᱜᱮ ᱱᱟᱦᱟᱜ ᱠᱤᱱ ᱞᱟᱹᱭ ᱠᱮᱜᱼᱟ ᱦᱮᱸ ᱥᱮ᱾ ᱦᱳᱭ, ᱮᱛᱚᱦᱚᱵ ᱵᱚᱸᱜᱟ᱾ ᱟᱪᱪᱷᱟ, ᱵᱚᱸᱜᱟ ᱵᱩᱨᱩ ᱫᱮᱵᱟ ᱥᱮᱵᱟ ᱠᱚ ᱚᱠᱚᱭ ᱠᱟᱹᱢᱤ ᱛᱚᱨᱟᱣᱟᱭ, ᱚᱱᱟ ᱵᱤᱱ ᱵᱟᱲᱟᱭ ᱟᱠᱟᱫᱼᱟ ᱥᱮ ᱵᱟᱝᱜᱮ? ᱱᱟᱭᱠᱮ ᱵᱟᱵᱟ᱾ ᱱᱟᱭᱠᱮ ᱵᱟᱵᱟ ᱥᱮ? ᱦᱳᱭ, ᱡᱟᱦᱟᱸ ᱛᱤᱱᱟᱹᱜ ᱜᱮ ᱟᱵᱚᱣᱟᱜ ᱢᱮᱱᱟᱜ ᱟᱠᱟᱫᱼᱟ, ᱚᱱᱟ ᱫᱚ ᱱᱤᱦᱟᱹᱛᱤ ᱵᱟᱰᱟᱭ ᱫᱚᱨᱠᱟᱨ ᱠᱟᱱ ᱜᱮᱭᱟ, ᱦᱮᱸ ᱥᱮ? ᱦᱳᱭ᱾ ᱟᱨ ᱡᱟᱦᱟᱸᱭ ᱮᱛᱚᱦᱚᱵ, ᱡᱟᱦᱟᱸ ᱥᱮ ᱟᱵᱚ ᱵᱷᱟᱥᱟ ᱟᱨ ᱚᱞᱪᱤᱠᱤ ᱡᱟᱦᱟᱸ ᱥᱚᱝᱵᱤᱫᱷᱟᱱ ᱨᱮᱱᱟᱜ ᱮᱛᱚᱦᱚᱵ ᱠᱟᱛᱷᱟᱭ ᱨᱟᱠᱟᱵ ᱞᱮᱫᱼᱟ, ᱩᱱᱤᱭᱟᱜ ᱧᱩᱛᱩᱢ ᱵᱤᱱ ᱞᱟᱹᱭ ᱠᱮᱭᱟ? ᱵᱟᱹᱵᱤᱱ ᱵᱟᱰᱟᱭ ᱠᱟᱜᱼᱟ? ᱢᱟᱱᱮ ᱥᱚᱝᱵᱤᱫᱷᱟᱱ ᱨᱮ ᱱᱟᱦᱟᱜ ᱟᱵᱚ ᱵᱷᱟᱥᱟ ᱟᱨ ᱚᱞᱪᱤᱠᱤ ᱠᱟᱛᱷᱟ ᱱᱟᱜ ᱮ ᱨᱟᱠᱟᱵ ᱞᱮᱫᱼᱟ ᱥᱮ, ᱠᱟᱛᱷᱟᱭ ᱨᱟᱠᱟᱵ ᱞᱮᱫᱼᱟ᱾ ᱵᱟᱹᱵᱤᱱ ᱵᱟᱰᱟᱭ ᱠᱟᱜᱼᱟ ᱧᱩᱛᱩᱢ ᱛᱟᱭ? ᱢᱩᱱᱤᱨᱟᱢ ᱵᱟᱥᱠᱮ ᱪᱮ? ᱢᱩᱱᱤᱨᱟᱢ ᱵᱟᱥᱠᱮ᱾ ᱢᱟᱱᱮ ᱢᱩᱱᱤ ᱜᱮ ᱪᱩᱱᱩ ᱪᱩᱱᱩ ᱩᱭᱦᱟᱹᱨᱤᱧ᱾ ᱦᱳᱭ, ᱦᱳᱭ, ᱦᱳᱭ᱾ ᱦᱳᱭ, ᱦᱳᱭ᱾ ᱟᱪᱪᱷᱟ, ᱟᱹᱰᱤ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱞᱟᱹᱭ ᱵᱟᱲᱟ ᱧᱚᱜ ᱠᱮᱜᱼᱟ ᱠᱚ ᱢᱤᱫ ᱵᱟᱨ ᱯᱮ ᱯᱚᱫ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱫᱚ ᱪᱟᱹᱲᱤ ᱢᱮᱞᱟ ᱠᱟᱱᱟ᱾ ᱱᱩᱠᱤᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱪᱟᱹᱲᱤ ᱢᱮᱞᱟ᱾ ᱱᱚᱰᱮ ᱛᱟᱦᱮᱸ ᱠᱟᱛᱮ ᱜᱮ ᱱᱟᱦᱟᱜ ᱛᱟᱵᱚᱱ ᱡᱟᱦᱟᱱᱟᱜ ᱚᱱᱟ ᱚᱞᱪᱤᱠᱤ ᱠᱚᱫᱚ ᱱᱟᱦᱟᱜ ᱠᱤᱱ ᱚᱰᱚᱠ ᱞᱮᱫᱼᱟ᱾ ᱟᱯᱮ ᱦᱚᱸᱯᱮ ᱧᱮᱞ ᱫᱟᱲᱮᱭᱟᱜ ᱠᱟᱱᱟ᱾ ᱟᱨ ᱱᱚᱝᱠᱟ ᱵᱷᱤᱲ ᱠᱚᱫᱚ ᱟᱹᱰᱤ ᱥᱚᱠᱛᱚ ᱵᱷᱤᱲ, ᱫᱤᱥᱚᱢ ᱦᱚᱲ ᱠᱚ ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ ᱚᱸᱰᱮ ᱵᱚᱸᱜᱟ ᱵᱩᱨᱩ ᱵᱟᱠᱷᱨᱟ ᱛᱮ᱾ ᱯᱩᱨᱟᱹ ᱯᱮᱨᱮᱡ ᱛᱟᱵᱚᱱ ᱱᱤᱭᱟᱹ ᱫᱷᱟᱣ ᱫᱚ᱾ ᱚᱠᱟ ᱛᱮᱠᱚ ᱞᱟᱭᱤᱱ ᱟᱠᱟᱱᱟ, ᱛᱤᱸᱜᱩ ᱟᱠᱟᱱᱟ ᱠᱚ, ᱯᱩᱨᱟᱹ ᱦᱟᱸᱰᱮ ᱫᱷᱟᱹᱵᱤᱡ ᱥᱟᱴᱟᱣ᱾ ᱚᱠᱟ ᱯᱩᱨᱟᱹ ᱨᱮᱲᱮᱫ ᱪᱤᱨᱤᱫ ᱜᱮ ᱱᱚᱰᱮ ᱵᱩᱡᱷᱟᱹᱜ ᱠᱟᱱᱟ, ᱩᱱᱟᱹᱜ ᱥᱟᱸᱜᱮ ᱦᱚᱲ ᱠᱚ ᱦᱮᱡ ᱟᱠᱟᱱᱟ᱾ ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ, ᱯᱩᱨᱟᱹ ᱯᱮᱨᱮᱡ ᱟᱠᱟᱱᱟ ᱠᱚ᱾ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱵᱚᱸᱜᱟ ᱵᱩᱨᱩ ᱠᱚᱫᱚ ᱪᱟᱹᱞᱩ ᱟᱠᱟᱱᱟ᱾ ᱟᱨ ᱟᱹᱰᱤ ᱡᱤᱞᱤᱧ ᱫᱷᱟᱹᱵᱤᱡ, ᱦᱟᱱᱟ ᱦᱟᱱᱛᱮ ᱫᱷᱟᱹᱵᱤᱡ ᱜᱮ ᱱᱟᱜ ᱠᱚ ᱵᱚᱸᱜᱟᱭᱮᱫᱼᱟ᱾ ᱚᱸᱰᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ ᱛᱟᱵᱚᱱ ᱠᱚ ᱵᱚᱸᱜᱟᱭᱮᱫᱼᱟ ᱠᱚ᱾ ᱟᱹᱰᱤ ᱜᱟᱱ ᱜᱮ ᱱᱟᱜ ᱢᱮᱱᱟᱜ ᱟᱠᱟᱫ ᱠᱚᱣᱟ ᱛᱟᱵᱚᱱ᱾ ᱚᱱᱠᱟ ᱫᱚ ᱱᱚᱛᱮ ᱠᱚᱨᱮ ᱦᱚᱸ ᱱᱟᱜ ᱢᱮᱱᱟᱜ ᱠᱚᱣᱟ, ᱚᱱᱠᱟ ᱯᱟᱹᱨᱤ ᱯᱟᱹᱨᱤ ᱠᱚᱛᱮ ᱱᱟᱜ ᱠᱚ ᱵᱚᱸᱜᱟᱭᱮᱫᱼᱟ ᱯᱟᱞᱮᱱᱚᱜ, ᱪᱮᱫᱟᱜ ᱥᱮ ᱱᱚᱰᱮ ᱟᱹᱰᱤ ᱜᱟᱱ ᱠᱚ ᱦᱮᱡ ᱟᱠᱟᱱᱟ᱾ ᱟᱯᱮ ᱯᱮ ᱧᱮᱞ ᱫᱟᱲᱮᱭᱟᱠᱚ ᱠᱟᱱ ᱜᱮᱭᱟ, ᱫᱮᱠᱷᱟᱫ ᱯᱮ ᱜᱤᱭᱟᱹᱧ, ᱩᱱᱟᱹᱜ ᱯᱮᱨᱮᱡ ᱩᱛᱟᱹᱨ ᱟᱠᱟᱱᱟ ᱠᱚ ᱱᱚᱰᱮ ᱟᱹᱰᱤ ᱜᱟᱱ ᱜᱮ᱾ ᱱᱤᱛᱚᱜ ᱛᱟᱵᱚᱱ ᱴᱟᱭᱤᱢ ᱤᱱᱟᱹ 11:30 ᱜᱟᱱ ᱦᱩᱭᱩᱜ ᱠᱟᱱᱟ᱾ ᱮᱱᱛᱮ ᱨᱮᱦᱚᱸ ᱱᱤᱛᱚᱜ ᱱᱟᱜ ᱨᱮᱞᱟᱣ ᱟᱠᱟᱱ ᱜᱮᱭᱟ ᱠᱚ ᱵᱚᱸᱜᱟ ᱵᱩᱨᱩ ᱞᱟᱹᱜᱤᱫ ᱛᱮ, ᱟᱹᱰᱤ ᱜᱟᱱ ᱜᱮ ᱱᱟᱜ ᱢᱮᱱᱟᱜ ᱟᱠᱟᱫ ᱠᱚᱣᱟ᱾ ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ᱾ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱚᱱᱠᱟ ᱫᱚ ᱵᱚᱸᱜᱟ ᱵᱩᱨᱩ ᱠᱚᱫᱚ ᱪᱟᱹᱞᱩ ᱟᱠᱟᱱᱟ᱾ ᱱᱚᱣᱟ ᱠᱚᱨᱮ ᱢᱮᱱᱟᱜ ᱟᱠᱟᱫ ᱠᱚᱣᱟ ᱛᱟᱵᱚᱱ ᱱᱩᱠᱩ ᱡᱟᱦᱟᱸ ᱥᱮ ᱵᱚᱸᱜᱟ ᱵᱩᱨᱩᱭᱮᱫ ᱠᱚ ᱟᱹᱰᱤ ᱱᱟᱯᱟᱭ ᱜᱮ, ᱟᱹᱰᱤ ᱡᱤᱞᱤᱧ ᱫᱷᱟᱹᱵᱤᱡ ᱜᱮ ᱱᱟᱜ ᱢᱮᱱᱟᱜ ᱟᱠᱟᱫ ᱠᱚᱣᱟ ᱛᱟᱵᱚᱱ ᱱᱚᱣᱟ ᱥᱟᱦᱟ ᱠᱚᱦᱚᱸ ᱟᱨ ᱱᱚᱜᱼᱚ ᱱᱚᱣᱟ ᱥᱟᱭᱤᱰ ᱠᱚᱦᱚᱸ ᱛᱟᱵᱚᱱ ᱚᱱᱠᱟ ᱫᱚ ᱵᱚᱸᱜᱟ ᱵᱩᱨᱩᱭᱮᱫᱼᱟ ᱠᱚ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱚᱣᱟ ᱠᱚᱨᱮ ᱠᱚ ᱦᱮᱡ ᱟᱠᱟᱱᱟ ᱫᱤᱥᱚᱢ ᱦᱚᱲ ᱠᱚ, ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱱᱟᱯᱟᱭ ᱜᱮ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱜ ᱠᱚ ᱦᱮᱡ ᱟᱠᱟᱱᱟ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜ ᱟᱵᱚ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱚᱲᱟᱜ ᱫᱚ ᱥᱨᱤᱨᱟᱢᱯᱩᱨ ᱦᱟᱨᱜᱚᱲᱟ᱾ ᱚᱠᱟ ᱯᱟᱲᱟᱜ ᱠᱟᱱᱟ ᱚᱱᱟ? ᱡᱷᱟᱲᱠᱷᱚᱸᱰ? ᱡᱷᱟᱲᱠᱷᱚᱸᱰ ᱜᱮ᱾ ᱡᱷᱟᱲᱠᱷᱚᱸᱰ ᱜᱮ? ᱜᱟᱢᱦᱟᱨᱤᱭᱟ᱾ ᱟᱪᱪᱷᱟ, ᱟᱹᱵᱤᱱ ᱫᱚ? ᱚᱸᱰᱮ ᱜᱮ᱾ ᱚᱸᱰᱮ ᱜᱮ? ᱥᱮᱢ᱾ ᱟᱪᱪᱷᱟ, ᱟᱨ ᱱᱚᱜᱼᱚ ᱱᱚᱝᱠᱟ ᱱᱚᱰᱮ ᱱᱟᱜ ᱵᱚ ᱦᱮᱡ ᱟᱠᱟᱱ ᱫᱚ, ᱱᱚᱰᱮ ᱫᱚ ᱪᱮᱫ ᱟᱥᱟ ᱠᱟᱛᱮ ᱵᱚ ᱦᱮᱡ ᱟᱠᱟᱱᱟ? ᱪᱮᱫ ᱟᱥᱟ ᱠᱟᱛᱮ? ᱚᱱᱟ ᱵᱚᱸᱜᱟ ᱵᱩᱨᱩ ᱵᱟᱠᱷᱨᱟ ᱜᱮ᱾ ᱦᱳᱭᱛᱳ, ᱦᱳᱭᱛᱳ᱾ ᱵᱮᱥ ᱛᱮᱞᱮ ᱛᱟᱦᱮᱱ ᱢᱟ ᱚᱲᱟᱜ ᱠᱚ ᱫᱩᱣᱟᱹᱨ ᱠᱚᱨᱮ᱾ ᱟᱪᱪᱷᱟ, ᱟᱨ? ᱚᱱᱟ ᱠᱚᱜᱮ᱾ ᱟᱪᱪᱷᱟ᱾ ᱡᱟᱦᱟᱸ ᱟᱵᱚᱣᱟᱜ ᱤᱭᱟᱹ ᱠᱟᱱ ᱛᱟᱵᱚᱱᱟ, ᱯᱚᱱᱰᱤᱛ ᱨᱚᱜᱷᱩᱱᱟᱛᱷ ᱢᱩᱨᱢᱩ ᱦᱟᱜ, ᱡᱟᱦᱟᱸ ᱚᱱᱟ ᱤᱭᱟᱹ ᱠᱷᱟᱹᱛᱤᱨ ᱛᱮ ᱫᱤᱱᱟᱹᱢ ᱜᱮ ᱥᱟᱞ ᱠᱮ ᱥᱟᱞ ᱦᱤᱡᱩᱜ ᱦᱩᱭᱩᱜ ᱠᱟᱱᱟ᱾ ᱦᱳᱭ, ᱦᱳᱭ, ᱦᱳᱭ᱾ ᱟᱨ ᱚᱱᱠᱟ ᱮᱥᱮ ᱱᱟᱦᱟᱜ ᱚᱱᱠᱟ ᱠᱤᱱ ᱠᱟᱹᱢᱤ ᱟᱠᱟᱫ ᱛᱟᱦᱮᱱᱟ, ᱟᱵᱚ ᱦᱚᱸ ᱱᱚᱜᱼᱚ ᱱᱚᱝᱠᱟ ᱵᱚ ᱦᱮᱡ ᱥᱮᱴᱮᱨ ᱟᱠᱟᱱᱟ᱾ ᱠᱟᱹᱢᱤ ᱫᱚ ᱵᱚᱦᱩᱛ ᱠᱤᱪᱷᱩ ᱠᱤᱱ ᱠᱟᱹᱢᱤ ᱟᱠᱟᱫᱼᱟ, ᱡᱮᱢᱚᱱ ᱟᱵᱚ ᱥᱟᱱᱛᱟᱲᱟᱜ ᱚᱞᱪᱤᱠᱤ ᱵᱟᱞᱟ, ᱦᱮᱸ᱾ ᱚᱱᱟ ᱠᱤᱱ ᱤᱭᱟᱹ ᱟᱠᱟᱫ ᱵᱚᱱᱟ, ᱪᱤᱠᱟᱹᱛ ᱟᱠᱟᱫ ᱵᱚᱱᱟ ᱠᱤᱱ᱾ ᱚᱱᱟ ᱤᱛᱟᱹ ᱠᱤᱱ ᱮᱨ ᱟᱠᱟᱫ ᱵᱚᱱᱟ᱾ ᱦᱳᱭ, ᱤᱛᱟᱹ ᱠᱤᱱ ᱮᱨ ᱟᱠᱟᱫ ᱵᱚᱱᱟ ᱜᱮ ᱚᱱᱟ᱾ ᱟᱪᱪᱷᱟ᱾ ᱟᱨ ᱱᱚᱜᱼᱚ ᱱᱚᱝᱠᱟ ᱟᱵᱚ ᱢᱟ ᱱᱚᱜᱼᱚ ᱱᱚᱝᱠᱟ ᱱᱚᱣᱟ ᱵᱚᱸᱜᱟ ᱵᱩᱨᱩ ᱵᱟᱠᱷᱨᱟ ᱱᱟᱜ ᱱᱚᱜᱼᱚ ᱱᱚᱝᱠᱟ ᱱᱟᱜ ᱞᱟᱭᱤᱱ ᱟᱠᱟᱱᱟ ᱵᱚ᱾ ᱛᱚ ᱚᱱᱠᱟ ᱪᱮᱫ ᱪᱮᱫ ᱚᱱᱠᱟ ᱵᱚᱸᱜᱟ ᱵᱩᱨᱩ ᱥᱟᱢᱟᱱ ᱠᱚᱫᱚ ᱱᱟᱦᱟᱜ ᱯᱮ ᱟᱹᱜᱩ ᱟᱠᱟᱫᱼᱟ? ᱵᱚᱸᱜᱟ ᱵᱩᱨᱩ ᱥᱟᱢᱟᱱ ᱠᱚᱫᱚ ᱱᱚᱣᱟ ᱡᱮᱛᱮᱭᱟᱜ ᱱᱟᱨᱤᱭᱟᱞ ᱠᱚ, ᱞᱟᱹᱰᱩ ᱠᱚ, ᱠᱮᱞᱟ ᱠᱚ, ᱥᱮᱣ, ᱟᱝᱜᱩᱨ᱾ ᱟᱪᱪᱷᱟ᱾ ᱚᱱᱟ ᱠᱚ ᱡᱮᱛᱮ, ᱚᱱᱟ ᱢᱟᱞᱟ ᱠᱚ, ᱥᱤᱠᱨᱮᱴ ᱠᱚ ᱵᱟᱝ ᱟᱹᱜᱩ ᱦᱩᱭ ᱠᱟᱱᱟ᱾ ᱦᱳᱭ, ᱦᱳᱭ, ᱦᱳᱭ᱾ ᱟᱹᱰᱤ ᱱᱟᱯᱟᱭ ᱜᱮ ᱛᱟᱵᱚᱱ ᱱᱚᱜᱼᱚ ᱱᱚᱝᱠᱟ ᱡᱟᱦᱟᱸ ᱥᱮ ᱵᱚᱸᱜᱟ ᱵᱩᱨᱩ ᱥᱟᱢᱟᱱ ᱠᱚᱫᱚ ᱱᱟᱦᱟᱜ ᱠᱤᱱ ᱞᱟᱹᱭ ᱠᱮᱜᱼᱟ᱾ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱟᱦᱟᱱᱟᱜ ᱚᱞᱪᱤᱠᱤ ᱱᱟᱦᱟᱜ ᱠᱤᱱ, ᱛᱚ ᱚᱱᱟ ᱠᱚᱫᱚ ᱱᱟᱦᱟᱜ ᱵᱚ ᱵᱟᱲᱟᱭ ᱠᱟᱜᱼᱟ ᱪᱮ ᱵᱟᱝ ᱚᱞᱪᱤᱠᱤ? ᱵᱟᱲᱟᱭ ᱫᱚ ᱵᱟᱲᱟᱭᱟ, ᱛᱚ ᱡᱮᱛᱮ ᱫᱚ ᱵᱟᱝ ᱵᱟᱲᱟᱭᱟ᱾ ᱦᱮᱸ, ᱠᱚᱢ ᱥᱚᱢ? ᱦᱳᱭ᱾ ᱟᱹᱵᱤᱱ ᱫᱚ ᱚᱞᱪᱤᱠᱤ? ᱥᱟᱱᱛᱟᱲ ᱵᱟᱞᱟ ᱵᱟᱝ ᱵᱟᱲᱟᱭᱟᱹᱧ᱾ ᱵᱟᱹᱵᱤᱱ ᱵᱟᱰᱟᱭᱟ? ᱟᱪᱪᱷᱟ, ᱟᱹᱰᱤ ᱫᱩᱠ ᱨᱮᱱᱟᱜ ᱠᱟᱛᱷᱟ, ᱱᱚᱜᱼᱚ ᱱᱚᱝᱠᱟ 100 ᱵᱚᱨᱥᱚ ᱛᱟᱵᱚ ᱯᱩᱨᱟᱹᱜ ᱠᱟᱱ ᱫᱚ ᱟᱨ ᱵᱟᱹᱵᱤᱱ ᱵᱟᱰᱟᱭ ᱟᱠᱟᱫᱼᱟ᱾ ᱵᱟᱝ᱾ ᱚᱱᱟ ᱫᱚ ᱵᱟᱰᱟᱭ ᱫᱚᱨᱠᱟᱨ ᱪᱮ ᱦᱩᱱᱟᱹᱝ? ᱦᱳᱭ, ᱦᱳᱭ᱾ ᱟᱹᱵᱤᱱ ᱦᱚᱸ ᱱᱟᱥᱮ ᱱᱟᱥᱮ ᱵᱤᱱ ᱵᱟᱰᱟᱭ ᱟᱠᱟᱫᱼᱟ ᱥᱮ? ᱱᱟᱥᱮ ᱱᱟᱥᱮ ᱵᱟᱲᱟᱭᱟ, ᱵᱟᱲᱟᱭ ᱫᱚᱨᱠᱟᱨ, ᱚᱱᱟ ᱫᱚ ᱠᱟᱱᱟ, ᱟᱵᱚ ᱥᱟᱱᱛᱟᱲᱟᱜ ᱠᱟᱱ ᱜᱮᱭᱟ, ᱵᱟᱲᱟᱭ ᱫᱚᱨᱠᱟᱨ᱾ ᱦᱳᱭ, ᱦᱳᱭ᱾ ᱵᱟᱝ ᱵᱟᱲᱟᱭ, ᱚᱱᱟ ᱵᱚᱦᱩᱛ ᱫᱩᱠ ᱨᱮᱱᱟᱜ ᱠᱟᱛᱷᱟ ᱠᱟᱱᱟ᱾ ᱟᱪᱪᱷᱟ᱾ ᱡᱟᱛᱮ ᱵᱟᱝ ᱵᱟᱲᱟᱭᱟ ᱢᱮᱱᱛᱮ᱾ ᱦᱳᱭ, ᱚᱱᱟ ᱫᱚ ᱪᱮᱫ ᱫᱚᱨᱠᱟᱨ ᱜᱮ ᱦᱩᱱᱟᱹᱝ, ᱡᱟᱦᱟᱸ ᱞᱮᱠᱟ ᱟᱵᱚ ᱥᱩᱢᱩᱝ ᱫᱚ ᱵᱟᱝᱟ, ᱟᱵᱚ ᱟᱹᱛᱩ ᱴᱚᱞᱟ ᱠᱚᱨᱮ ᱡᱚᱛᱚ ᱦᱚᱲ ᱜᱮ᱾ ᱦᱳᱭ, ᱢᱟᱱᱮ ᱱᱤᱦᱟᱹᱛᱤ ᱚᱱᱟ ᱫᱚ ᱪᱮᱫᱚᱜ ᱢᱟ᱾ ᱟᱞᱮ ᱫᱚ ᱟᱞᱮ ᱟᱹᱛᱩ ᱨᱮᱦᱚᱸ ᱠᱚ ᱯᱟᱲᱦᱟᱣ ᱠᱚ ᱛᱟᱦᱮᱸᱱᱟ, ᱞᱮᱠᱤᱱ ᱱᱤᱛᱚᱝ ᱫᱚ ᱵᱟᱝ, ᱟᱞᱮ ᱦᱩᱰᱤᱧ ᱜᱮ ᱛᱟᱦᱮᱸ ᱠᱟᱱᱟ, ᱩᱱ ᱠᱷᱚᱱ ᱜᱮ ᱵᱟᱹᱜᱤ ᱠᱟᱱᱟ, ᱮᱱᱠᱷᱟᱱ ᱟᱞᱮ ᱫᱚ ᱵᱟᱞᱮ ᱵᱟᱲᱟᱭᱟ᱾ ᱟᱪᱪᱷᱟ, ᱴᱷᱤᱠ ᱜᱮᱭᱟ, ᱯᱟᱲᱦᱟᱜ ᱢᱟ ᱦᱮᱸ ᱥᱮ, ᱪᱮᱫ ᱦᱚᱸ ᱵᱟᱝ ᱠᱟᱱᱟ᱾ ᱚᱱᱟ ᱠᱚᱫᱚ ᱱᱤᱦᱟᱹᱛᱤ ᱪᱮᱫᱚᱜ ᱢᱟᱜᱮ, ᱟᱵᱚᱣᱟᱜ ᱠᱟᱱᱟ᱾ ᱱᱚᱝᱠᱟ ᱡᱮ ᱟᱵᱚ ᱠᱚ ᱞᱟᱹᱜᱤᱫ ᱠᱤᱱ ᱪᱷᱟᱨᱟ ᱯᱟᱥᱱᱟᱣ ᱦᱚᱴᱚ ᱟᱠᱟᱫᱼᱟ, ᱦᱮᱸ ᱥᱮ? ᱦᱳᱭ, ᱦᱳᱭ᱾ ᱟᱪᱪᱷᱟ᱾ ᱚᱲᱟᱜ ᱨᱮ ᱡᱩᱫᱤ ᱢᱟᱲᱟᱝ ᱦᱚᱲ ᱠᱟᱹᱴᱤᱡ ᱠᱚ ᱵᱟᱲᱟᱭᱟ, ᱮᱱᱠᱷᱟᱱ ᱫᱚᱠᱚ ᱪᱮᱫ ᱠᱟᱞᱮ ᱜᱮᱭᱟ ᱦᱟᱱᱟᱝ᱾ ᱟᱪᱪᱷᱟ᱾ ᱛᱚ ᱤᱱᱠᱟᱹ ᱵᱟᱹᱪᱩᱜ ᱠᱚ ᱛᱟᱞᱮᱭᱟ ᱟᱞᱮ᱾ ᱟᱪᱪᱷᱟ, ᱛᱚ ᱱᱤᱛᱚᱜ ᱨᱮᱦᱚᱸ ᱪᱮᱫᱚᱜ ᱢᱟᱱᱮ ᱛᱚ ᱜᱟᱱᱚᱜ ᱜᱮᱭᱟ ᱥᱮ? ᱦᱮᱸ, ᱜᱟᱱᱚᱜ ᱜᱮᱭᱟ᱾ ᱦᱳᱭ, ᱱᱤᱛᱚᱝ ᱦᱳᱭ᱾ ᱦᱮᱸ, ᱵᱩᱠ ᱢᱮᱱᱟᱜᱼᱟ᱾ ᱦᱳᱭ, ᱱᱤᱛᱚᱜ 100 ᱵᱚᱨᱥᱚ ᱨᱮᱱᱟᱜ ᱯᱩᱨᱟᱹᱣ ᱠᱟᱱᱟ᱾ 1925 ᱥᱟᱞᱮ ᱨᱮ ᱱᱟᱦᱟᱜ ᱠᱤᱱ ᱚᱰᱚᱠ ᱠᱟᱜᱼᱟ ᱠᱤᱱ, ᱟᱨ ᱱᱚᱜᱼᱚ ᱱᱚᱝᱠᱟ ᱱᱤᱛᱚᱜ 2025 ᱥᱩᱫᱷᱟ ᱛᱮ ᱱᱚᱜᱼᱚ ᱱᱚᱝᱠᱟ 100 ᱵᱚᱨᱥᱚ ᱯᱩᱨᱟᱹᱣ ᱮᱱᱟ ᱥᱮ? ᱯᱩᱨᱟᱹᱣᱮᱱᱟ᱾ ᱦᱳᱭ, ᱦᱳᱭ᱾ ᱛᱮᱦᱮᱧ ᱤᱫᱤ ᱦᱩᱭᱩᱜᱼᱟ᱾ ᱦᱳᱭ, ᱛᱮᱦᱮᱧ ᱯᱚᱛᱚᱵ ᱠᱚ ᱤᱫᱤ ᱵᱤᱱ, ᱦᱮᱸ ᱥᱮ? ᱦᱮᱸ, ᱤᱫᱤᱭᱟᱞᱤᱧ᱾ ᱟᱨ ᱪᱮᱫᱚᱜ ᱟᱹᱵᱤᱱ ᱱᱤᱦᱟᱹᱛᱤ, ᱦᱮᱸ? ᱪᱮᱫᱚᱜ ᱟᱹᱞᱤᱧ᱾ ᱦᱳᱭ᱾ ᱦᱮᱸ, ᱪᱮᱫᱚᱜ ᱟᱹᱞᱤᱧ᱾ ᱦᱳᱭ, ᱡᱚᱛᱚ ᱞᱮᱠᱟᱱᱟᱜ ᱵᱚ ᱧᱟᱢᱟ ᱟᱵᱚ ᱚᱞᱪᱤᱠᱤ ᱵᱚ ᱪᱮᱫ ᱞᱮᱱᱠᱷᱟᱱ᱾ ᱦᱮᱸ, ᱡᱚᱛᱚᱱᱟᱜ ᱵᱚ ᱧᱟᱢᱟ᱾ ᱦᱮᱸ ᱥᱮ? ᱟᱨ ᱚᱱᱟ ᱫᱚ ᱠᱟᱱ ᱜᱮᱭᱟ, ᱥᱟᱱᱛᱟᱲ ᱵᱟᱞᱟ ᱡᱟᱦᱟᱸ ᱛᱤᱱᱟᱹᱜ ᱨᱮᱜᱮ ᱪᱷᱩᱴᱟᱹᱜ ᱟᱢ ᱡᱟᱦᱟᱱᱟᱜ ᱨᱮᱜᱮ᱾ ᱦᱳᱭ, ᱦᱳᱭ᱾ ᱟᱪᱪᱷᱟ, ᱛᱚ ᱟᱹᱵᱤᱱ ᱴᱷᱮᱱ ᱟᱨ ᱢᱤᱫᱴᱟᱝ ᱠᱩᱠᱞᱤ ᱛᱟᱦᱮᱱ ᱠᱟᱱᱟ, ᱟᱹᱵᱤᱱ ᱢᱟ ᱱᱟᱦᱟᱜ ᱴᱷᱟᱶ ᱠᱟᱱᱟ ᱵᱤᱱ ᱥᱮ? ᱦᱳᱭ᱾ ᱦᱮᱸ ᱥᱮ? ᱛᱚ ᱴᱷᱟᱶ ᱠᱟᱱᱟ ᱵᱤᱱ, ᱱᱤᱦᱟᱹᱛᱤ ᱟᱹᱵᱤᱱᱟᱜ ᱡᱟᱦᱟᱸ ᱥᱮ ᱢᱮᱬᱦᱮᱫ ᱥᱟᱠᱚᱢ ᱢᱮᱱᱟᱜ ᱟᱠᱟᱫ ᱜᱮᱭᱟ᱾ ᱦᱮᱸ, ᱢᱮᱱᱟᱜ ᱟᱠᱟᱫ ᱜᱮᱭᱟ᱾ ᱛᱚ ᱚᱱᱟ ᱢᱮᱬᱦᱮᱫ ᱥᱟᱠᱚᱢ ᱨᱮ ᱯᱮ ᱜᱟᱨ ᱢᱮᱱᱟᱜᱼᱟ ᱥᱮ? ᱛᱤᱱᱟᱹᱜ ᱴᱤ ᱜᱟᱨ ᱢᱮᱱᱟᱜᱼᱟ? ᱯᱮ ᱜᱟᱨ ᱥᱮ? ᱵᱟᱹᱵᱤᱱ ᱵᱟᱰᱟᱭ ᱟᱠᱟᱫᱼᱟ? ᱯᱮ ᱜᱟᱨ, ᱦᱮᱸ, ᱯᱮ ᱜᱟᱨ ᱢᱮᱱᱟᱜ ᱟᱠᱟᱫᱼᱟ ᱥᱮ? ᱦᱮᱸ᱾ ᱦᱳᱭ, ᱛᱚ ᱢᱟᱱᱮ ᱪᱮᱫ ᱞᱟᱹᱜᱤᱫ ᱚᱱᱟ ᱯᱮ ᱜᱟᱨ ᱢᱮᱱᱟᱜ ᱟᱠᱟᱫᱼᱟ? ᱵᱟᱹᱞᱤᱧ ᱵᱟᱲᱟᱭᱟ ᱚᱱᱟ ᱫᱚ᱾ ᱵᱟᱹᱵᱤᱱ ᱵᱟᱲᱟᱭ ᱟᱠᱟᱫᱼᱟ? ᱵᱟᱹᱞᱤᱧ ᱵᱟᱲᱟᱭᱟ᱾ ᱚᱱᱟ ᱫᱚ ᱪᱮᱫ ᱫᱚᱨᱠᱟᱨ ᱪᱮ ᱦᱩᱱᱟᱹᱝ? ᱦᱳᱭ, ᱪᱮᱫ ᱫᱚᱨᱠᱟᱨ? ᱦᱳᱭ, ᱚᱱᱟ ᱫᱚ ᱢᱟᱱᱮ ᱡᱚᱠᱷᱚᱱ ᱵᱤᱱ ᱟᱹᱵᱤᱱ ᱵᱮᱵᱚᱦᱟᱨᱮᱜᱼᱟ, ᱵᱟᱹᱲᱛᱤ ᱠᱷᱚᱱ ᱵᱟᱹᱲᱛᱤ ᱠᱩᱲᱤ ᱦᱚᱯᱚᱱ ᱦᱟᱸᱜ ᱚᱱᱟ ᱢᱟ ᱱᱟᱦᱟᱜ ᱵᱚ ᱵᱮᱵᱚᱦᱟᱨᱮᱜᱼᱟ ᱠᱩᱲᱤ ᱦᱚᱯᱚᱱᱟᱜ ᱠᱟᱱ ᱜᱮᱭᱟ, ᱵᱮᱵᱚᱦᱟᱨ ᱢᱟ ᱠᱩᱲᱤ ᱦᱚᱯᱚᱱᱟᱜ ᱠᱟᱱ ᱜᱮᱭᱟ᱾ ᱦᱳᱭ, ᱦᱳᱭ᱾ ᱵᱟᱹᱵᱤᱱ ᱵᱟᱲᱟᱭ ᱠᱟᱜᱼᱟ? ᱵᱟᱹᱞᱤᱧ ᱵᱟᱲᱟᱭ ᱠᱟᱜᱼᱟ᱾ ᱟᱪᱪᱷᱟ, ᱟᱨ ᱡᱟᱦᱟᱸ ᱮᱛᱚᱢ ᱨᱮ ᱱᱟᱦᱟᱜ ᱢᱮᱱᱟᱜ ᱟᱠᱟᱜᱼᱟ, ᱚᱱᱟ ᱫᱚ ᱱᱟᱦᱟᱜ ᱢᱟᱹᱡᱷᱤ ᱢᱟᱯᱟᱧᱡᱤ, ᱟᱨ ᱡᱟᱦᱟᱱᱟᱜ ᱛᱟᱞᱟᱨᱮ ᱩᱱᱤ ᱫᱚ ᱫᱷᱚᱨᱚᱢ᱾ ᱫᱷᱚᱨᱚᱢ ᱞᱟᱹᱜᱤᱫ᱾ ᱦᱳᱭ᱾ ᱟᱨ ᱡᱟᱦᱟᱸ ᱠᱚᱧᱮ ᱨᱮ, ᱩᱱᱤ ᱫᱚ ᱡᱟᱦᱟᱸ ᱪᱮ ᱡᱤᱛᱟᱹ ᱢᱟᱱᱮ ᱵᱤᱱ ᱵᱩᱡᱷᱟᱹᱣᱮᱫ ᱠᱟᱱᱟ ᱪᱮ ᱵᱟᱝᱜᱮ? ᱦᱮᱸ? ᱪᱷᱟᱛᱟ ᱫᱟᱨᱮ ᱡᱟᱦᱟᱸᱭ᱾ ᱦᱳᱭ, ᱪᱷᱟᱛᱟ ᱫᱟᱨᱮ᱾ ᱦᱳᱭ, ᱢᱟᱱᱮ ᱱᱤᱡᱮᱨ ᱦᱚᱲ᱾ ᱢᱮᱛᱟ ᱠᱚᱣᱟ, ᱱᱤᱡᱮᱨ ᱦᱚᱲ ᱡᱟᱦᱟᱸᱭ ᱢᱮᱛᱟ ᱠᱚᱣᱟ ᱠᱚ᱾ ᱦᱳᱭ, ᱦᱳᱭ᱾ ᱦᱳᱭ, ᱚᱱᱟ ᱠᱚᱫᱚ ᱱᱤᱦᱟᱹᱛ ᱪᱮᱫᱚᱜ ᱵᱤᱱ ᱜᱮ, ᱚᱱᱟ ᱠᱚᱫᱚ ᱱᱤᱦᱟᱹᱛ ᱵᱟᱰᱟᱭ ᱫᱚᱨᱠᱟᱨ ᱜᱮ ᱥᱮ? ᱦᱳᱭ, ᱵᱟᱰᱟᱭ ᱫᱚᱨᱠᱟᱨ᱾ ᱦᱳᱭ, ᱦᱳᱭ᱾ ᱟᱪᱪᱷᱟ, ᱛᱮᱦᱮᱧ ᱱᱚᱰᱮ ᱵᱚ ᱦᱮᱡ ᱟᱠᱟᱱ ᱫᱚ, ᱱᱚᱣᱟ ᱫᱚ ᱪᱮᱫ ᱢᱟᱦᱟ ᱠᱟᱱᱟ ᱛᱟᱭ ᱟᱡᱟᱜ? ᱡᱟᱱᱟᱢ ᱫᱤᱱ ᱠᱟᱱ ᱛᱟᱭᱟ᱾ ᱡᱟᱱᱟᱢ ᱫᱤᱱ? ᱡᱟᱱᱟᱢ ᱥᱮ ᱢᱨᱤᱛᱛᱩ ᱫᱤᱱ ᱠᱟᱱ ᱛᱟᱭᱟ᱾ ᱦᱮᱸ? ᱡᱟᱱᱟᱢ, ᱢᱨᱤᱛᱛᱩ ᱫᱤᱱ ᱠᱟᱱ ᱛᱟᱭᱟ᱾ ᱢᱨᱤᱛᱛᱩ ᱫᱤᱱ, ᱜᱩᱨ ᱢᱟᱦᱟ ᱠᱟᱱᱟ ᱪᱮ? ᱜᱩᱨᱩ ᱫᱚᱨᱥᱚᱱ ᱜᱩᱨ ᱢᱟᱦᱟ ᱠᱟᱱᱟ ᱱᱤᱭᱟᱹ ᱫᱚ᱾ ᱜᱩᱨᱩ ᱫᱚᱨᱥᱚᱱ ᱜᱩᱨ ᱢᱟᱦᱟ᱾ ᱦᱳᱭ, ᱜᱩᱨ ᱢᱟᱦᱟ᱾ ᱦᱳᱭ, ᱦᱳᱭ᱾ ᱵᱟᱹᱞᱤᱧ ᱵᱟᱲᱟᱭᱟ ᱱᱟᱦᱟᱜ᱾ ᱵᱟᱹᱵᱤᱱ ᱵᱟᱲᱟᱭ ᱠᱟᱜᱼᱟ ᱪᱮ? ᱦᱳᱭ᱾ ᱦᱳᱭᱛᱳ ᱚᱱᱮ ᱡᱩᱫᱤ ᱯᱩᱨᱟᱹᱯᱩᱨᱤ ᱱᱟᱦᱟᱜ ᱚᱞᱪᱤᱠᱤ ᱠᱚᱵᱤᱱ ᱪᱮᱫ ᱠᱚᱜᱼᱟ ᱦᱩᱱᱟᱹᱝ, ᱚᱱᱟ ᱠᱚᱫᱚ ᱱᱤᱦᱟᱹᱛ ᱵᱤᱱ ᱵᱟᱲᱟᱭ ᱠᱮᱫ ᱜᱮᱭᱟ ᱦᱩᱱᱟᱹᱝ᱾ ᱟᱫᱷᱟ ᱟᱫᱷᱟ ᱪᱮᱫ ᱮᱱᱟ, ᱦᱳᱭ, ᱟᱫᱷᱟ ᱦᱳᱭ᱾ ᱟᱫᱷᱟ ᱮᱱᱠᱷᱟᱱ ᱚᱱᱟ ᱪᱤᱠᱟᱹ ᱵᱟᱝ ᱵᱟᱲᱟᱭ ᱠᱟᱱᱟ, ᱯᱩᱨᱟᱹᱯᱩᱨᱤ ᱪᱮᱫ ᱞᱮᱠᱷᱟᱱ ᱫᱚ ᱦᱩᱱᱟᱹᱝ ᱵᱟᱲᱟᱭ ᱠᱮᱫ ᱜᱮᱭᱟ᱾ ᱦᱳᱭ, ᱦᱳᱭ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱥᱟᱰᱮ ᱟᱸᱡᱚᱢᱟᱫ ᱵᱚᱱᱟ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱡᱚᱦᱟᱨ ᱜᱮ᱾ ᱟᱹᱵᱤᱱ? ᱯᱩᱭᱞᱩ ᱨᱮᱫᱚ ᱡᱚᱦᱟᱨ ᱜᱮ᱾ ᱦᱮᱸ, ᱡᱚᱦᱟᱨ ᱜᱮ ᱥᱟᱱᱟᱢ ᱠᱚ᱾ ᱚᱲᱟᱜ ᱫᱚ ᱚᱠᱟᱨᱮ? ᱢᱩᱨᱟᱹᱭᱰᱤ ᱪᱟᱱᱰᱤᱞ᱾ ᱪᱟᱱᱰᱤᱞ, ᱡᱷᱟᱲᱠᱷᱚᱸᱰ? ᱡᱷᱟᱲᱠᱷᱚᱸᱰ᱾ ᱟᱪᱪᱷᱟ, ᱛᱚ ᱛᱤᱨᱮᱵᱚ ᱦᱮᱡ ᱟᱠᱟᱱᱟ? ᱦᱮᱡ ᱦᱩᱭ ᱠᱟᱱᱟ 10 ᱵᱟᱡᱮ ᱞᱮᱠᱟ ᱥᱮᱴᱮᱨ ᱦᱩᱭ ᱠᱟᱱᱟ᱾ ᱟᱪᱪᱷᱟ, 10 ᱵᱟᱡᱮ ᱞᱮᱠᱟ? ᱦᱮᱸ᱾ ᱟᱪᱪᱷᱟ, ᱛᱚ ᱛᱤᱱᱟᱹᱜ ᱡᱮᱠᱷᱟ ᱵᱚ ᱦᱤᱡᱩᱜ ᱠᱟᱱᱟ ᱱᱤᱭᱟᱹ ᱥᱟᱞᱟᱜ ᱫᱚ? 2-3 ᱥᱟᱞ ᱦᱩᱭ 2-3 ᱥᱟᱞ? ᱦᱮᱸ᱾ ᱛᱤᱱᱟᱹᱜ ᱥᱟᱸᱜᱮ ᱜᱟᱱ ᱵᱚ ᱦᱮᱡ ᱟᱠᱟᱱᱟ ᱮᱱᱠᱷᱟᱱ? ᱥᱟᱸᱜᱮ ᱫᱚ ᱚᱱᱮ ᱜᱮ 15 ᱜᱟᱱ ᱦᱩᱭᱱᱟ᱾ ᱟᱪᱪᱷᱟ᱾ ᱢᱚᱛᱞᱚᱵ 15 ᱡᱚᱱ ᱜᱟᱱ᱾ ᱟᱪᱪᱷᱟ, ᱟᱹᱰᱤ ᱱᱟᱯᱟᱭ᱾ ᱡᱚᱛᱚ ᱦᱚᱲ ᱢᱮᱞᱟ ᱟᱛᱮ ᱜᱮ᱾ ᱟᱪᱪᱷᱟ, ᱮᱱᱠᱷᱟᱱ ᱫᱚ ᱱᱚᱰᱮ ᱫᱚ ᱚᱱᱠᱟ ᱫᱚ ᱪᱮᱫ ᱞᱟᱹᱜᱤᱫ ᱱᱟᱜ ᱵᱚ ᱦᱤᱡᱩᱜ ᱠᱟᱱᱟ? ᱚᱱᱮ ᱜᱩᱨᱩ ᱵᱟᱵᱟ ᱯᱩᱡᱟᱹ ᱞᱟᱹᱜᱤᱫ ᱜᱮ᱾ ᱯᱩᱡᱟᱹ ᱞᱟᱹᱜᱤᱫ ᱜᱮ? ᱦᱳᱭ᱾ ᱟᱪᱪᱷᱟ, ᱛᱚ ᱚᱱᱠᱟ ᱪᱮᱫ ᱠᱤᱱ ᱠᱟᱹᱢᱤ ᱦᱚᱴᱚ ᱠᱮᱫ ᱛᱮ ᱱᱚᱜᱼᱚ ᱱᱚᱝᱠᱟ ᱱᱟᱜ ᱵᱚ ᱦᱮᱡ ᱥᱮᱴᱮᱨ ᱟᱠᱟᱱᱟ ᱟᱵᱚ? ᱚᱱᱠᱟ ᱪᱮᱫ ᱠᱤᱱ ᱪᱮᱠᱟ ᱟᱠᱟᱜᱼᱟ? ᱦᱮᱸ, ᱟᱵᱚ ᱚᱞᱪᱤᱠᱤ ᱨᱮᱱᱟᱜ, ᱢᱚᱛᱞᱚᱵ ᱪᱮᱫ ᱠᱚ ᱢᱮᱱᱟ, ᱚᱱᱮ ᱜᱮ ᱜᱩᱨᱩ ᱵᱟᱵᱟ ᱜᱮ ᱚᱰᱚᱠ ᱟᱠᱟᱫᱼᱟᱭ ᱱᱚᱣᱟ ᱚᱰᱚᱠ ᱟᱠᱟᱫᱼᱟᱭ᱾ ᱟᱪᱪᱷᱟ, ᱛᱚ ᱛᱤᱱᱟᱹᱜ ᱥᱟᱞᱮ ᱨᱮ ᱚᱰᱚᱠ ᱟᱠᱟᱫᱼᱟᱭ, ᱚᱱᱟ ᱵᱤᱱ ᱵᱟᱲᱟᱭ ᱟᱠᱟᱫᱼᱟ ᱪᱮ ᱵᱟᱝᱜᱮ? 1925᱾ 1925 ᱪᱮ? ᱦᱮᱸ᱾ ᱟᱪᱪᱷᱟ, ᱱᱤᱛᱚᱜ ᱱᱚᱣᱟ 2025 ᱥᱩᱫᱷᱟ ᱛᱮ ᱱᱟᱜ 100 ᱵᱚᱨᱥᱚ ᱦᱩᱭ ᱥᱟᱹᱛᱚᱜ ᱠᱟᱱᱟ, ᱛᱚ ᱚᱞᱪᱤᱠᱤ ᱵᱤᱱ ᱵᱟᱲᱟᱭ ᱟᱠᱟᱫᱼᱟ ᱪᱮ ᱵᱟᱝᱜᱮ? ᱟᱹᱞᱤᱧ ᱫᱚ ᱱᱟᱜ ᱵᱟᱹᱞᱤᱧ ᱵᱟᱰᱟᱭ ᱟᱠᱟᱫᱼᱟ᱾ ᱵᱟᱹᱵᱤᱱ ᱵᱟᱰᱟᱭ ᱟᱠᱟᱫᱼᱟ? ᱟᱹᱞᱤᱧ ᱱᱟᱜ᱾ ᱪᱮᱫᱚᱜ ᱵᱤᱱ ᱱᱤᱦᱟᱹᱛᱤ᱾ ᱦᱳᱭ, ᱱᱚᱜᱼᱚ ᱱᱚᱝᱠᱟ 100 ᱵᱚᱨᱥᱚ, ᱦᱳᱭ, ᱡᱟᱹᱨᱩᱨᱤ ᱠᱟᱱ ᱜᱮᱭᱟ, 100 ᱵᱚᱨᱥᱚ ᱯᱩᱨᱟᱹᱜ ᱠᱟᱱᱟ᱾ ᱦᱳᱭ᱾ ᱥᱮ ᱟᱨ ᱱᱤᱛᱚᱜ ᱟᱹᱰᱤ ᱜᱟᱱ ᱦᱚᱲ ᱜᱮ ᱱᱟᱜ ᱵᱟᱵᱚ ᱵᱟᱲᱟᱭ ᱟᱠᱟᱫᱼᱟ, ᱵᱟᱵᱚ ᱪᱮᱫ ᱟᱠᱟᱫᱼᱟ᱾ ᱦᱳᱭ᱾ ᱱᱤᱦᱟᱹᱛᱤ ᱪᱮᱫ ᱫᱚᱨᱠᱟᱨ ᱠᱟᱱ ᱜᱮᱭᱟ ᱥᱮ? ᱪᱮᱫ ᱫᱚᱨᱠᱟᱨ ᱠᱟᱱ ᱜᱮᱭᱟ᱾ ᱦᱳᱭ, ᱦᱳᱭ᱾ ᱟᱹᱰᱤ ᱱᱟᱯᱟᱭ ᱜᱮ᱾ ᱟᱨ ᱱᱚᱜᱼᱚ ᱱᱚᱝᱠᱟ ᱵᱚᱸᱜᱟ ᱵᱩᱨᱩ ᱞᱟᱹᱜᱤᱫ ᱱᱟᱜ ᱯᱮ ᱞᱟᱭᱤᱱ ᱟᱠᱟᱱᱟ, ᱦᱮᱸ ᱥᱮ? ᱦᱳᱭ, ᱵᱚᱸᱜᱟ ᱵᱩᱨᱩ ᱦᱳᱭ, ᱟᱹᱰᱤ ᱱᱟᱯᱟᱭ ᱛᱮᱜᱮ ᱵᱚᱸᱜᱟ ᱵᱩᱨᱩᱭ ᱯᱮ, ᱦᱮᱸ ᱥᱮ? ᱦᱳᱭ᱾ ᱦᱳᱭ, ᱦᱳᱭ᱾ ᱛᱚ ᱟᱹᱵᱤᱱ ᱴᱷᱮᱱ ᱢᱤᱫᱴᱟᱝ ᱠᱩᱠᱞᱤ ᱛᱟᱦᱮᱱ ᱠᱟᱱᱟ, ᱦᱮᱸ ᱥᱮ? ᱟᱪᱪᱷᱟ, ᱟᱹᱵᱤᱱ ᱢᱟ ᱱᱟᱜ ᱴᱷᱟᱶ ᱠᱟᱱᱟ ᱵᱤᱱ, ᱦᱳᱭ᱾ ᱴᱷᱟᱶ ᱠᱟᱱᱟ ᱵᱤᱱ ᱥᱮ? ᱟᱪᱪᱷᱟ, ᱛᱚ ᱟᱹᱵᱤᱱᱟᱜ ᱡᱟᱦᱟᱸ ᱞᱮᱸᱜᱟ ᱛᱤ ᱨᱮ ᱢᱮᱲᱦᱮᱫ ᱥᱟᱠᱚᱢ ᱢᱮᱱᱟᱜ ᱟᱠᱟᱫᱼᱟ ᱥᱮ? ᱦᱳᱭ᱾ ᱛᱚ ᱚᱱᱟᱨᱮ ᱛᱤᱱᱟᱹᱜ ᱴᱤ ᱜᱟᱨ ᱢᱮᱱᱟᱜ ᱟᱠᱟᱫᱼᱟ? ᱛᱤᱱ ᱴᱷᱚ ᱜᱮ᱾ ᱛᱤᱱ ᱴᱷᱚ ᱥᱮ? ᱦᱳᱭ᱾ ᱛᱚ ᱟᱪᱪᱷᱟ, ᱚᱱᱟ ᱜᱟᱨ ᱨᱮᱱᱟᱜ ᱤᱭᱟᱹ ᱵᱤᱱ ᱞᱟᱹᱭ ᱫᱟᱲᱮᱭᱟᱜᱼᱟ ᱡᱮ ᱚᱱᱟ ᱜᱟᱨ ᱨᱮᱱᱟᱜ ᱫᱚ ᱪᱮᱫ ᱪᱮᱫ ᱱᱟᱦᱟᱜ ᱵᱚ ᱢᱮᱱᱮᱫᱼᱟ? ᱚᱱᱟ ᱵᱤᱱ ᱵᱟᱲᱟᱭ ᱠᱟᱜᱼᱟ ᱪᱮ ᱵᱟᱝ? ᱚᱱᱟ ᱫᱚ ᱵᱟᱹᱞᱤᱧ ᱵᱟᱰᱟᱭᱟ᱾ ᱵᱟᱹᱵᱤᱱ ᱵᱟᱲᱟᱭ ᱠᱟᱜᱼᱟ ᱥᱮ? ᱟᱪᱪᱷᱟ, ᱦᱳᱭ, ᱦᱳᱭ᱾ ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ, ᱚᱱᱟ ᱫᱚ ᱪᱮᱫ ᱫᱚᱨᱠᱟᱨ ᱠᱟᱱ ᱜᱮᱭᱟ ᱪᱮ᱾ ᱡᱚᱠᱷᱚᱱ ᱵᱟᱹᱲᱛᱤ ᱠᱷᱚᱱ ᱵᱟᱹᱲᱛᱤ ᱠᱩᱲᱤ ᱦᱚᱯᱚᱱ ᱱᱟᱜ ᱵᱚ ᱵᱮᱵᱚᱦᱟᱨᱮᱜᱼᱟ ᱥᱮ ᱤᱭᱩᱡᱽ ᱮᱜᱼᱟ ᱵᱚ, ᱚᱱᱟ ᱠᱚᱫᱚ ᱱᱤᱦᱟᱹᱛᱤ ᱵᱟᱲᱟᱭ ᱞᱟᱹᱠᱛᱤ ᱠᱟᱱ ᱜᱮᱭᱟ ᱥᱮ᱾ ᱦᱳᱭ, ᱡᱟᱦᱟᱸᱭ ᱮᱛᱚᱢ ᱨᱮ ᱢᱮᱱᱟᱜ ᱟᱠᱟᱫᱟ ᱢᱤᱫᱴᱟᱝ ᱜᱟᱨ, ᱩᱱᱤ ᱫᱚ ᱢᱟᱹᱡᱷᱤ ᱢᱟᱯᱟᱧᱡᱤ ᱧᱩᱛᱩᱢ ᱛᱮ, ᱟᱨ ᱢᱤᱫᱴᱟᱝ ᱛᱟᱞᱟᱨᱮ ᱡᱟᱦᱟᱸ ᱢᱮᱱᱟᱜ ᱟᱠᱟᱫᱟ ᱩᱱᱤ ᱫᱚ ᱫᱷᱚᱨᱚᱢ, ᱟᱨ ᱡᱟᱦᱟᱸᱭ ᱠᱚᱧᱮ ᱨᱮ ᱢᱮᱱᱟᱜ ᱟᱠᱟᱫᱮᱭᱟ ᱩᱱᱤ ᱫᱚ ᱡᱤᱛᱟᱹ᱾ ᱡᱤᱛᱟᱹ ᱢᱟᱱᱮ ᱯᱟᱹᱛᱤ᱾ ᱦᱳᱭ, ᱡᱟᱶᱟᱭ ᱢᱟᱱᱮ ᱟᱹᱵᱤᱱᱤᱡ ᱯᱟᱹᱛᱤ ᱜᱮ ᱱᱟᱦᱟᱜ, ᱦᱮᱸ ᱥᱮ? ᱦᱳᱭ᱾ ᱦᱳᱭ, ᱱᱚᱣᱟ ᱠᱚᱫᱚ ᱱᱤᱦᱟᱹᱛᱤ ᱪᱮᱫ ᱠᱟᱜ ᱢᱟᱜᱮ ᱚᱱᱟ ᱫᱚ, ᱦᱮᱸ ᱥᱮ? ᱦᱳᱭ, ᱡᱚᱠᱷᱚᱱ ᱢᱟᱱᱮ ᱟᱯᱮ ᱫᱚ ᱱᱟᱦᱟᱜ ᱯᱮ ᱴᱷᱟᱶ ᱟᱯᱮ, ᱱᱤᱦᱟᱹᱛᱤ ᱟᱵᱚᱣᱟᱜ ᱱᱚᱣᱟ ᱢᱟ ᱱᱟᱦᱟᱜ ᱦᱚᱨᱚᱜ ᱢᱟ ᱢᱮᱱᱟᱜ ᱟᱠᱟᱫ ᱜᱮᱭᱟ ᱪᱮ? ᱦᱳᱭ, ᱦᱳᱭ, ᱦᱳᱭ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱠᱮᱜᱼᱟ᱾ ᱟᱹᱵᱤᱱ ᱫᱚ ᱵᱤᱴᱤ ᱚᱠᱟᱨᱮᱱ? ᱟᱹᱞᱤᱧ ᱫᱚ ᱡᱷᱟᱲᱠᱷᱚᱸᱰ ᱠᱷᱚᱱ ᱜᱮ, ᱥᱚᱨᱟᱭᱠᱮᱞᱟ ᱡᱮᱞᱟ ᱠᱷᱚᱱ᱾ ᱟᱪᱪᱷᱟ, ᱟᱹᱵᱤᱱ ᱫᱚ? ᱦᱮᱸ? ᱥᱚᱨᱟᱭᱠᱮᱞᱟ ᱠᱷᱚᱱ ᱜᱮ᱾ ᱟᱪᱪᱷᱟ, ᱟᱯᱮ ᱜᱮ ᱱᱟᱦᱟᱜ ᱯᱮ ᱦᱮᱡ ᱟᱠᱟᱱᱟ? ᱦᱳᱭ, ᱟᱞᱮ ᱜᱮ᱾ ᱟᱪᱪᱷᱟ, ᱟᱯᱮ ᱜᱮ᱾ ᱟᱹᱰᱤ ᱱᱟᱯᱟᱭ ᱜᱮ ᱱᱚᱜᱼᱚᱭ ᱱᱚᱝᱠᱟ᱾ ᱟᱨ ᱚᱞᱪᱤᱠᱤ ᱠᱚᱵᱤᱱ ᱵᱟᱲᱟᱭ ᱠᱟᱜᱼᱟ ᱪᱮ ᱵᱟᱝᱜᱮ? ᱚᱞᱪᱤᱠᱤ ᱫᱚ ᱟᱹᱣᱨᱤ ᱞᱤᱧ ᱪᱮᱫᱚᱜᱼᱟ᱾ ᱟᱹᱣᱨᱤ ᱵᱤᱱ ᱪᱮᱫᱚᱜᱼᱟ? ᱟᱹᱰᱤ ᱫᱩᱠ ᱨᱮᱱᱟᱜ ᱠᱟᱛᱷᱟ ᱫᱚ ᱱᱚᱜᱼᱚ ᱱᱚᱝᱠᱟ 100 ᱵᱚᱨᱥᱚ ᱯᱩᱨᱟᱹᱭᱮᱱᱟ ᱟᱨ ᱵᱟᱵᱚ ᱵᱟᱲᱟᱭ ᱟᱠᱟᱫ ᱫᱚ᱾ ᱦᱳᱭ᱾ ᱟᱪᱪᱷᱟ, ᱚᱞᱪᱤᱠᱤ ᱫᱚ ᱪᱮᱫ ᱫᱚᱨᱠᱟᱨ ᱠᱟᱱᱟ ᱪᱮ ᱵᱟᱝ? ᱞᱟᱹᱭ ᱧᱚᱜ ᱵᱤᱱ ᱥᱮ᱾ ᱪᱮᱫ ᱫᱚᱨᱠᱟᱨ ᱠᱟᱱ ᱜᱮᱭᱟ ᱪᱮ? ᱟᱹᱵᱤᱱ ᱵᱤᱱ ᱵᱟᱲᱟᱭ ᱟᱠᱟᱫ ᱪᱮ ᱵᱟᱝ ᱚᱞᱪᱤᱠᱤ? ᱵᱟᱝᱜᱮ᱾ ᱢᱟ ᱚᱞᱪᱤᱠᱤ ᱫᱚ ᱱᱤᱦᱟᱹᱛᱤ ᱪᱮᱫᱚᱜ ᱢᱟᱜᱮ᱾ ᱱᱚᱜᱼᱚᱭ ᱱᱚᱝᱠᱟ ᱵᱟᱵᱚ ᱪᱮᱫᱚᱜ ᱠᱷᱟᱱ ᱢᱟ ᱟᱨ ᱪᱮᱫ ᱞᱮᱠᱟᱨᱮ ᱟᱵᱚᱣᱟᱜ ᱵᱚ ᱵᱟᱲᱟᱭ ᱫᱟᱲᱮᱭᱟᱜᱼᱟ? ᱡᱟᱦᱟᱸ ᱛᱤᱱᱟᱹᱜ ᱜᱮ ᱢᱮᱱᱟᱜ ᱟᱠᱟᱫ ᱠᱟᱛᱷᱟ ᱠᱚ, ᱡᱟᱦᱟᱸ ᱞᱮᱠᱟ ᱜᱤᱫᱽᱨᱟᱹ ᱡᱟᱱᱟᱢ ᱠᱷᱚᱱ ᱤᱫᱤ ᱠᱟᱛᱮᱫ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚ ᱢᱮᱱᱟᱜ ᱟᱠᱟᱫ, ᱦᱳᱭᱛᱳ ᱟᱪᱟᱨ ᱵᱤᱪᱟᱹᱨ ᱠᱷᱚᱱ ᱤᱫᱤ ᱠᱟᱛᱮᱫ ᱪᱷᱩᱛ ᱪᱷᱟᱹᱴᱭᱟᱹᱨ ᱵᱷᱟᱸᱰᱟᱱ ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ᱾ ᱦᱳᱭᱛᱳ ᱱᱚᱝᱠᱟ ᱫᱚ ᱢᱟᱱᱮ ᱡᱚᱛᱚ ᱦᱚᱲ ᱫᱚ ᱱᱟᱦᱟᱜ ᱵᱟᱵᱚ ᱥᱩᱨ ᱫᱟᱲᱮᱭᱟᱜᱼᱟ ᱥᱮ, ᱟᱨ ᱚᱞᱪᱤᱠᱤ ᱵᱚ ᱪᱮᱫ ᱞᱮᱠᱷᱟᱱ ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ ᱥᱮ᱾ ᱦᱳᱭ, ᱚᱱᱟ ᱠᱚᱫᱚ ᱱᱤᱦᱟᱹᱛᱤ ᱪᱮᱫᱚᱜ ᱢᱟᱜᱮ᱾ ᱵᱟᱦᱟ ᱫᱚ ᱚᱠᱟ ᱵᱚᱸᱜᱟ ᱨᱮᱵᱚ ᱵᱚᱸᱜᱟᱜᱼᱟ? ᱟᱵᱚ ᱵᱟᱦᱟ ᱦᱚᱸ ᱱᱚᱣᱟ ᱵᱚᱸᱜᱟ, ᱦᱮᱸ? ᱢᱟᱜᱽ ᱨᱮ? ᱯᱷᱟᱹᱜᱩᱱ ᱨᱮ ᱪᱮ? ᱦᱳᱭ, ᱦᱳᱭ, ᱚᱱᱟ ᱠᱚᱫᱚ ᱱᱤᱦᱟᱹᱛᱤ ᱵᱟᱲᱟᱭ ᱠᱟᱜ ᱵᱤᱱ ᱜᱮ᱾ ᱡᱟᱦᱟᱸ ᱛᱤᱱᱟᱹᱜ ᱜᱮ ᱟᱵᱚ ᱢᱮᱱᱟᱜ ᱟᱠᱟᱫᱼᱟ, ᱥᱚᱦᱨᱟᱭ ᱫᱚ? ᱥᱚᱦᱨᱟᱭ ᱫᱚ ᱥᱚᱦᱨᱟᱭ ᱵᱚᱸᱜᱟ ᱜᱮ᱾ ᱥᱚᱦᱨᱟᱭ ᱵᱚᱸᱜᱟ ᱠᱩᱱᱟᱹᱢᱤ᱾ ᱦᱳᱭ, ᱠᱟᱨᱛᱤᱠ, ᱦᱳᱭ᱾ ᱱᱤᱝᱠᱟᱹ ᱠᱟᱨᱛᱤᱠ᱾ ᱠᱩᱱᱟᱹᱢᱤ ᱨᱮ, ᱚᱱᱠᱟ ᱫᱚ ᱛᱟᱨᱟ ᱫᱚ ᱱᱟᱦᱟᱜ ᱠᱚ ᱥᱚᱦᱨᱟᱭᱚᱜ ᱠᱟᱱᱟ, ᱟᱢᱵᱟᱵᱟᱹᱥᱭᱟᱹ ᱠᱚᱨᱮ ᱠᱚ ᱤᱭᱟᱹᱜ ᱠᱟᱱᱟ᱾ ᱛᱚ ᱟᱵᱚᱣᱟᱜ ᱦᱟᱯᱲᱟᱢ ᱠᱚ ᱞᱟᱹᱭ ᱠᱟᱛᱷᱟ ᱞᱮᱠᱟᱛᱮ ᱡᱮ ᱟᱵᱚ ᱫᱚ ᱱᱟᱦᱟᱜ ᱱᱚᱣᱟ ᱥᱚᱦᱨᱟᱭ ᱵᱚᱸᱜᱟ ᱠᱩᱱᱟᱹᱢᱤ ᱨᱮᱜᱮ ᱱᱟᱦᱟᱜ ᱥᱚᱦᱨᱟᱭ ᱫᱚᱵᱚ ᱵᱚᱸᱜᱟᱜᱼᱟ ᱥᱮ? ᱦᱳᱭ᱾ ᱦᱳᱭ, ᱚᱱᱟ ᱠᱚᱫᱚ ᱱᱤᱦᱟᱹᱛᱤ ᱵᱟᱲᱟᱭ ᱠᱟᱜ ᱢᱟᱜᱮ, ᱚᱱᱟ ᱠᱚᱫᱚ ᱡᱟᱹᱨᱩᱨᱤ ᱠᱟᱱ ᱜᱮᱭᱟ ᱥᱮ? ᱦᱳᱭ᱾ ᱦᱳᱭ, ᱦᱳᱭ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱠᱮᱜᱼᱟ᱾ ᱟᱵᱚ ᱯᱟᱦᱴᱟ ᱥᱮᱫ ᱟᱹᱰᱤ ᱟᱭᱢᱟ ᱥᱟᱨᱦᱟᱣ᱾ ᱢᱟ ᱡᱚᱦᱟᱨ ᱜᱮ᱾ ᱛᱟᱵᱚᱱ ᱟᱨᱦᱚᱸ ᱚᱱᱠᱟ ᱜᱮ ᱱᱚᱛᱮ ᱨᱮᱱᱟᱜ ᱢᱮᱱᱟᱜ ᱠᱚᱣᱟ ᱱᱩᱠᱩ ᱵᱚᱭᱦᱟ ᱛᱟᱠᱚ ᱥᱟᱶ᱾ ᱛᱚ ᱴᱷᱤᱠ ᱜᱮᱭᱟ, ᱚᱱᱠᱟ ᱜᱮ ᱱᱟᱦᱟᱜ ᱛᱟᱵᱚᱱ ᱱᱚᱛᱮ ᱨᱮᱱᱟᱜ ᱢᱮᱱᱟᱜ ᱠᱚᱣᱟ ᱱᱩᱠᱩ ᱵᱚᱭᱦᱟ ᱛᱟᱠᱚ, ᱱᱩᱠᱩ ᱥᱟᱶ ᱜᱮ ᱱᱟᱦᱟᱜ ᱵᱚ ᱜᱟᱯᱟᱞ ᱢᱟᱨᱟᱣ ᱧᱚᱜᱚᱜᱼᱟ, ᱦᱮᱸ ᱥᱮ, ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱥᱩᱞᱟᱹᱭᱯᱟᱲ᱾ ᱥᱩᱞᱟᱹᱭᱯᱟᱲ᱾ ᱦᱳᱭ᱾ ᱠᱟᱨᱟᱢᱯᱩᱨ᱾ ᱚᱱᱟ ᱫᱚ ᱠᱩᱥᱢᱤ ᱵᱞᱚᱠ ᱯᱟᱲᱟᱜ ᱠᱟᱱᱟ? ᱦᱳᱭ᱾ ᱟᱪᱪᱷᱟ, ᱛᱚ ᱛᱤᱱᱟᱹᱜ ᱜᱟᱱ ᱵᱚ ᱦᱮᱡ ᱟᱠᱟᱱᱟ? ᱚᱱᱠᱟᱛᱮ ᱟᱞᱮ ᱫᱚ ᱜᱨᱩᱯ ᱠᱟᱛᱮ ᱞᱮ ᱦᱮᱡ ᱟᱠᱟᱱᱟ ᱨᱟᱭᱨᱚᱝᱯᱩᱨ ᱠᱚᱞᱮᱡᱽ ᱠᱷᱚᱱ᱾ ᱮᱱᱠᱷᱟᱱ ᱤᱧ ᱜᱮ ᱱᱚᱛᱮ ᱨᱮᱫᱚ ᱥᱟᱨᱮᱡ ᱜᱚᱫ ᱟᱠᱟᱱᱟ, ᱟᱫᱷᱟᱱ ᱠᱚ ᱨᱩᱣᱟᱹᱲ ᱜᱚᱫ ᱟᱠᱟᱱᱟ᱾ ᱟᱪᱪᱷᱟ, ᱟᱨ ᱟᱯᱮ ᱫᱚ ᱚᱠᱟᱨᱮᱱ? ᱟᱞᱮ ᱫᱚ ᱜᱟᱹᱢᱦᱟᱹᱨᱤᱭᱟᱹ ᱡᱷᱟᱲᱠᱷᱚᱸᱰ ᱠᱷᱚᱱ ᱞᱮ ᱦᱮᱡ ᱟᱠᱟᱱᱟ᱾ ᱟᱪᱪᱷᱟ, ᱜᱟᱹᱢᱦᱟᱹᱨᱤᱭᱟᱹ ᱡᱷᱟᱲᱠᱷᱚᱸᱰ ᱠᱷᱚᱱ᱾ ᱡᱚᱛᱚ ᱴᱟᱴᱟ? ᱟᱪᱪᱷᱟ᱾ ᱟᱪᱪᱷᱟ, ᱛᱚ ᱚᱱᱠᱟ ᱫᱚ ᱢᱟᱲᱟᱝ ᱠᱚ ᱦᱮᱡ ᱟᱠᱟᱱᱟ ᱪᱮ ᱱᱤᱭᱟᱹ ᱡᱮᱠᱷᱟ ᱜᱮ? ᱢᱟᱲᱟᱝ ᱠᱚᱞᱮ ᱦᱮᱡ ᱟᱠᱟᱱᱟ᱾ ᱢᱟᱲᱟᱝ ᱠᱚᱦᱚᱸ? ᱦᱚᱸ, ᱟᱹᱰᱤ ᱫᱷᱟᱣ ᱞᱮ ᱦᱮᱡ ᱟᱠᱟᱱᱟ᱾ ᱟᱪᱪᱷᱟ, ᱟᱹᱵᱤᱱ ᱫᱚ? ᱟᱹᱞᱤᱧ ᱫᱚ ᱱᱚᱣᱟ ᱫᱚ ᱮᱦᱚᱵ ᱠᱟᱱᱟ ᱛᱟᱹᱞᱤᱧ᱾ ᱮᱦᱚᱵ ᱠᱟᱱᱟ? ᱟᱪᱪᱷᱟ, ᱟᱹᱰᱤ ᱱᱟᱯᱟᱭ ᱜᱮ ᱱᱚᱜᱼᱚ ᱱᱚᱝᱠᱟ ᱟᱯᱮ ᱱᱚᱜᱼᱚ ᱱᱚᱝᱠᱟ ᱵᱚᱸᱜᱟ ᱵᱩᱨᱩ ᱵᱟᱠᱷᱨᱟ ᱱᱟᱜ ᱯᱮ ᱞᱟᱭᱤᱱ ᱟᱠᱟᱱᱟ, ᱦᱮᱸ ᱥᱮ? ᱟᱹᱰᱤ ᱱᱟᱯᱟᱭ ᱜᱮ, ᱦᱳᱭ᱾ ᱛᱚ ᱚᱱᱠᱟ ᱫᱚ ᱪᱮᱫ ᱞᱟᱹᱜᱤᱫ ᱱᱟᱦᱟᱜ ᱵᱚ ᱦᱮᱡ ᱟᱠᱟᱱᱟ ᱱᱚᱰᱮ ᱫᱚ? ᱚᱱᱠᱟ ᱪᱮᱫ ᱱᱟᱦᱟᱜ ᱠᱤᱱ ᱪᱮᱠᱟ ᱟᱠᱟᱜᱼᱟ ᱟᱹᱠᱤᱱ, ᱱᱩᱠᱤᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ? ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱟᱵᱚ ᱥᱟᱱᱛᱟᱲ ᱞᱟᱹᱜᱤᱫ ᱚᱞ ᱪᱤᱠᱤ ᱠᱤᱛᱟᱹᱵ ᱮ ᱚᱞ ᱟᱠᱟᱫᱼᱟ, ᱟᱨ ᱚᱞ ᱜᱩᱨᱩ ᱥᱟᱶᱛᱮ ᱫᱷᱚᱨᱚᱢ ᱜᱩᱨᱩ ᱦᱚᱸ ᱠᱟᱱᱟᱭ᱾ ᱟᱪᱪᱷᱟ᱾ ᱤᱱᱟᱹ ᱤᱭᱟᱹ ᱛᱮᱜᱮ ᱦᱮᱡ ᱦᱩᱭ ᱟᱠᱟᱱᱟ᱾ ᱟᱪᱪᱷᱟ, ᱛᱚ ᱱᱚᱰᱮ ᱚᱱᱠᱟ ᱪᱮᱫ ᱟᱥᱟ ᱠᱟᱛᱮ ᱵᱚ ᱦᱤᱡᱩᱜ ᱠᱟᱱᱟ ᱚᱱᱠᱟ ᱫᱚ? ᱚᱱᱟ ᱫᱚ ᱦᱮᱡ ᱫᱚ ᱜᱩᱨᱩ ᱧᱮᱯᱮᱞ ᱞᱮᱠᱟᱛᱮ᱾ ᱟᱪᱪᱷᱟ᱾ ᱦᱤᱡᱩᱜ ᱦᱩᱭᱩᱜ ᱠᱟᱱᱟ, ᱜᱩᱨᱩ ᱫᱚᱨᱥᱚᱱ ᱞᱮᱠᱟᱛᱮ ᱦᱤᱡᱩᱜ ᱦᱩᱭᱩᱜ ᱠᱟᱱᱟ᱾ ᱟᱪᱪᱷᱟ, ᱟᱹᱰᱤ ᱱᱟᱯᱟᱭ ᱜᱮ ᱱᱚᱜᱼᱚ ᱱᱚᱝᱠᱟ᱾ ᱛᱚ ᱚᱞᱪᱤᱠᱤ ᱫᱚ ᱱᱟᱦᱟᱜ ᱵᱚ ᱪᱮᱫ ᱟᱠᱟᱫᱼᱟ ᱪᱮ ᱵᱟᱝᱟ ᱮᱱᱠᱷᱟᱱ? ᱦᱚᱸ, ᱪᱮᱫ ᱫᱚᱵᱚ ᱪᱮᱫ ᱟᱠᱟᱫ᱾ ᱦᱳᱭ, ᱡᱚᱠᱷᱚᱱᱮ ᱟᱡ ᱮ ᱚᱰᱚᱠ ᱠᱟᱜᱼᱟ, ᱟᱵᱚ ᱞᱟᱹᱜᱤᱫ ᱮ ᱪᱷᱟᱨᱟ ᱯᱟᱥᱱᱟᱣ ᱠᱟᱜᱼᱟᱭ, ᱦᱮᱸ ᱥᱮ? ᱵᱟᱲᱟᱭ ᱟᱠᱟᱫ ᱜᱮᱭᱟ ᱪᱮ ᱵᱚᱱ? ᱦᱳᱭ, ᱵᱟᱲᱟᱭ ᱟᱠᱟᱫ ᱜᱮᱭᱟ ᱵᱚᱱ᱾ ᱟᱹᱵᱤᱱ ᱫᱚᱵᱤᱱ ᱵᱟᱲᱟᱭ ᱟᱠᱟᱫ ᱪᱮ ᱵᱟᱝ ᱚᱞᱪᱤᱠᱤ? ᱵᱟᱲᱟᱭ ᱟᱠᱟᱫ ᱜᱮᱭᱟ ᱵᱤᱱ᱾ ᱱᱚᱝᱠᱟ ᱟᱥᱲᱟ ᱨᱮ ᱵᱚ ᱚᱞᱚᱜ ᱠᱟᱱᱟ ᱥᱮ ᱱᱚᱝᱠᱟ ᱜᱮᱵᱚ ᱪᱮᱫ ᱟᱠᱟᱱᱟ? ᱵᱟᱝᱟ, ᱱᱚᱝᱠᱟ ᱱᱤᱡᱮ ᱯᱟᱲᱦᱟᱣ ᱠᱟᱛᱮ ᱦᱚᱸ ᱟᱨ ᱵᱟᱲᱟᱭ ᱠᱟᱛᱮ ᱦᱚᱸ᱾ ᱟᱪᱪᱷᱟ᱾ ᱟᱸᱡᱚᱢ ᱠᱟᱛᱮ ᱦᱚᱸ᱾ ᱟᱪᱪᱷᱟ, ᱛᱚ ᱚᱱᱠᱟ ᱛᱤᱱᱟᱹᱜ ᱥᱟᱞᱮ ᱨᱮ ᱱᱟᱦᱟᱜ ᱮ ᱚᱰᱚᱠ ᱟᱠᱟᱫᱼᱟ ᱚᱞᱪᱤᱠᱤ? ᱚᱱᱟ ᱢᱟ ᱩᱱᱟᱹᱜ ᱟᱹᱞᱤᱧᱟᱜ ᱢᱚᱱᱮ ᱵᱟᱹᱱᱩᱜᱼᱟ, ᱠᱤᱱᱛᱩ ᱟᱹᱞᱤᱧ ᱪᱮᱫᱚᱜ ᱠᱟᱱᱟᱞᱤᱧ᱾ ᱟᱪᱪᱷᱟ, ᱟᱹᱵᱤᱱ ᱵᱤᱱ ᱵᱟᱲᱟᱭ ᱟᱠᱟᱫᱼᱟ ᱪᱮ ᱵᱟᱝᱟ? ᱵᱟᱹᱵᱤᱱ ᱵᱟᱲᱟᱭ ᱟᱠᱟᱫᱼᱟ? 1925 ᱨᱮ ᱥᱮ? ᱦᱳᱭ, ᱱᱤᱛᱚᱜ ᱱᱚᱣᱟ 2025 ᱥᱩᱫᱷᱟ ᱛᱮ 100 ᱵᱚᱨᱥᱚ ᱯᱩᱨᱟᱹᱜ ᱠᱟᱱᱟ, ᱡᱟᱦᱟᱸ ᱵᱚ ᱢᱮᱱᱮᱫᱼᱟ ᱢᱤᱥᱚᱱ ᱚᱞᱪᱤᱠᱤ᱾ ᱦᱳᱭ᱾ 2025, 100 ᱥᱮᱨᱢᱟ ᱱᱟᱦᱟᱜ ᱯᱩᱨᱟᱹᱜ ᱠᱟᱱᱟ, ᱦᱮᱸ ᱥᱮ? ᱦᱳᱭ, ᱱᱚᱜᱼᱚ ᱱᱚᱝᱠᱟ ᱞᱟᱹᱭ ᱠᱮᱜᱼᱟ ᱠᱚ, ᱟᱹᱰᱤ ᱱᱟᱯᱟᱭ ᱜᱮ᱾ ᱛᱮᱦᱮᱧ ᱱᱟᱜ ᱵᱚ ᱦᱮᱡ ᱟᱠᱟᱱᱟ, ᱱᱚᱣᱟ ᱫᱚ ᱪᱮᱫ ᱢᱟᱦᱟ ᱠᱟᱱᱟ ᱛᱟᱹᱠᱤᱱ ᱟᱹᱠᱤᱱᱟᱜ? ᱛᱮᱦᱮᱧ ᱱᱚᱣᱟ ᱫᱚ ᱜᱩᱨᱩ ᱠᱩᱱᱟᱹᱢᱤ᱾ ᱜᱩᱨ ᱢᱟᱦᱟ ᱠᱟᱱᱟ ᱛᱟᱹᱠᱤᱱ ᱥᱮ? ᱜᱩᱨᱩ ᱢᱟᱦᱟ ᱠᱟᱱᱟ᱾ ᱦᱳᱭ, ᱦᱳᱭ, ᱜᱩᱨ ᱢᱟᱦᱟ ᱠᱚ ᱢᱮᱱᱫᱚ᱾ ᱜᱩᱨᱩ ᱠᱩᱱᱟᱹᱢᱤ ᱨᱮᱱᱟᱜ᱾ ᱦᱳᱭ, ᱦᱳᱭ, ᱦᱳᱭ᱾ ᱦᱳᱭ, ᱚᱱᱟ ᱠᱚᱫᱚ ᱵᱟᱲᱟᱭ ᱫᱚᱨᱠᱟᱨ ᱠᱟᱱ ᱜᱮᱭᱟ᱾ ᱡᱚᱠᱷᱚᱱ ᱵᱚ ᱦᱮᱡ ᱟᱠᱟᱱᱟ, ᱱᱤᱦᱟᱹᱛᱤ ᱚᱱᱟ ᱠᱚᱫᱚ ᱪᱮᱫ ᱫᱚᱨᱠᱟᱨ ᱠᱟᱱ ᱜᱮᱭᱟ᱾ ᱦᱳᱭ, ᱟᱪᱪᱷᱟ᱾ ᱛᱚ, ᱱᱚᱣᱟ ᱫᱚ ᱚᱠᱟ ᱵᱚᱸᱜᱟ ᱨᱮ ᱯᱟᱲᱟᱜ ᱠᱟᱱᱟ? ᱱᱚᱣᱟ ᱫᱚ ᱚᱠᱟ ᱵᱚᱸᱜᱟ ᱥᱮᱱᱚᱜ ᱠᱟᱱᱟ, ᱚᱱᱟ ᱵᱤᱱ ᱵᱟᱲᱟᱭ ᱠᱟᱜᱼᱟ ᱪᱮ ᱵᱟᱝ? ᱦᱮᱸ? ᱦᱳᱭ, ᱢᱟ ᱮᱱᱛᱮ᱾ ᱢᱟᱜᱽ ᱵᱚᱸᱜᱟ ᱪᱮ? ᱦᱳᱭ, ᱢᱟᱜᱽ ᱠᱩᱱᱟᱹᱢᱤ ᱚᱱᱠᱟ ᱠᱚ ᱫᱚ ᱦᱳᱭ ᱥᱮ, ᱦᱳᱭ, ᱚᱱᱠᱟ ᱫᱚ ᱠᱩᱱᱟᱹᱢᱤ ᱦᱤᱞᱳᱜ ᱫᱚ ᱱᱟᱜ ᱚᱠᱚᱭ ᱛᱟᱹᱠᱤᱱ ᱵᱚᱸᱜᱟ ᱵᱩᱨᱩ ᱠᱤᱱ ᱧᱟᱢᱟ? ᱵᱤᱫᱩ ᱪᱟᱸᱫᱟᱱ ᱪᱮ? ᱦᱳᱭ᱾ ᱦᱳᱭ, ᱢᱟᱱᱮ ᱵᱤᱫᱩ ᱪᱟᱸᱫᱟᱱ ᱛᱤᱠᱤᱱᱟᱜ ᱵᱚᱸᱜᱟ ᱵᱩᱨᱩ ᱠᱤᱱ ᱧᱟᱢᱟ ᱢᱟᱜᱽ ᱠᱩᱱᱟᱹᱢᱤ ᱦᱤᱞᱳᱜ ᱫᱚ, ᱦᱳᱭ ᱥᱮ? ᱦᱳᱭ, ᱱᱚᱣᱟ ᱠᱚ ᱱᱤᱦᱟᱹᱛᱤ ᱵᱟᱰᱟᱭ ᱫᱚᱨᱠᱟᱨ ᱠᱟᱱ ᱜᱮᱭᱟ᱾ ᱟᱪᱪᱷᱟ, ᱟᱨ ᱵᱟᱦᱟ ᱫᱚ ᱚᱠᱟ ᱵᱚᱸᱜᱟ ᱨᱮᱵᱚ ᱵᱚᱸᱜᱟᱜᱼᱟ, ᱚᱱᱟ ᱵᱤᱱ ᱵᱟᱲᱟᱭ ᱠᱟᱜᱼᱟ ᱥᱮ ᱵᱟᱝ? ᱯᱷᱟᱹᱜᱩᱱ ᱵᱚᱸᱜᱟ ᱥᱮ? ᱦᱳᱭ, ᱟᱹᱰᱤ ᱱᱟᱯᱟᱭ ᱜᱮ ᱱᱚᱜᱼᱚ ᱱᱚᱝᱠᱟ ᱵᱟᱲᱟᱭ ᱧᱚᱜ ᱟᱠᱟᱫ ᱜᱮᱭᱟ ᱠᱚ ᱛᱟᱵᱚᱱ ᱱᱩᱠᱩ᱾ ᱟᱪᱪᱷᱟ, ᱦᱳᱭ᱾ ᱵᱟᱲᱟᱭ ᱞᱟᱹᱠᱛᱤ ᱠᱟᱱ ᱜᱮᱭᱟ, ᱦᱳᱭ᱾ ᱟᱵᱚᱣᱟᱜ ᱠᱟᱱᱟ ᱱᱚᱣᱟ᱾ ᱦᱳᱭ, ᱦᱳᱭ᱾ ᱟᱪᱪᱷᱟ, ᱚᱞᱪᱤᱠᱤ ᱢᱟ ᱱᱟᱦᱟᱜ ᱵᱚ ᱵᱟᱲᱟᱭ ᱧᱚᱜ ᱟᱠᱟᱫ ᱜᱮᱭᱟ᱾ ᱦᱳᱭ, ᱠᱤᱪᱷᱩ ᱠᱤᱪᱷᱩ᱾ ᱛᱚ, ᱡᱟᱦᱟᱸ ᱚᱱᱟ ᱯᱮᱭᱟ ᱛᱮᱨᱟᱝ ᱥᱟᱨ ᱢᱮᱱᱟᱜ ᱟᱠᱟᱫ, ᱚᱱᱟ ᱨᱮᱱᱟᱜ ᱤᱭᱟᱹ ᱵᱤᱱ ᱞᱟᱹᱭ ᱫᱟᱲᱮᱭᱟᱜᱼᱟ? ᱚᱱᱟ ᱫᱚ ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱜᱮᱭᱟ? ᱟᱹᱵᱤᱱ ᱫᱚ? ᱦᱳᱭ, ᱯᱮᱭᱟ ᱛᱮᱨᱟᱝ ᱥᱟᱨ ᱡᱟᱦᱟᱸ ᱢᱮᱱᱟᱜ ᱟᱠᱟᱫᱼᱟ, ᱮᱛᱚᱢ ᱠᱚᱧᱮ ᱟᱨ ᱪᱮᱛᱟᱱ ᱥᱮᱫ᱾ ᱦᱳᱭ, ᱵᱟᱯᱮ ᱵᱟᱲᱟᱭ ᱟᱠᱟᱫᱼᱟ? ᱦᱮᱸ? ᱵᱟᱝᱜᱮ? ᱟᱪᱪᱷᱟ, ᱚᱱᱟ ᱫᱚ ᱦᱟᱸᱜ ᱡᱟᱦᱟᱸ ᱥᱮ ᱮᱛᱚᱢ ᱨᱮᱫᱚ ᱫᱟᱨᱟᱢ, ᱟᱨ ᱠᱚᱧᱮ ᱨᱮᱫᱚ ᱟᱹᱯᱟᱹᱥᱩᱞ, ᱟᱨ ᱡᱟᱦᱟᱸ ᱪᱮᱛᱟᱱ ᱥᱮᱫ, ᱩᱱᱤ ᱫᱚ ᱱᱟᱜ ᱫᱷᱚᱨᱚᱢ᱾ ᱦᱳᱭ, ᱦᱳᱭ, ᱫᱚᱨᱚᱢ ᱫᱷᱟᱨᱟᱢ, ᱦᱳᱭ, ᱫᱚᱨᱚᱢ ᱫᱷᱟᱨᱟᱢ ᱟᱹᱯᱟᱹᱥᱩᱞ, ᱦᱳᱭ᱾ ᱚᱱᱟ ᱠᱚᱫᱚ ᱵᱟᱲᱟᱭ ᱞᱟᱹᱠᱛᱤ ᱠᱟᱱ ᱜᱮᱭᱟ ᱪᱮ? ᱟᱨ ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱯᱮᱭᱟ ᱠᱟᱹᱴᱩᱵ ᱮ ᱫᱮᱠᱷᱟᱣ ᱠᱟᱜᱼᱟ, ᱚᱱᱟ ᱨᱮᱱᱟᱜ ᱫᱚᱯᱮ ᱵᱟᱲᱟᱭ ᱠᱟᱜᱼᱟ ᱪᱮ ᱵᱟᱝᱜᱮ? ᱵᱟᱯᱮ ᱵᱟᱲᱟᱭ ᱠᱟᱜᱼᱟ? ᱦᱮᱸ? ᱵᱟᱯᱮ ᱵᱟᱲᱟᱭ ᱠᱟᱜᱼᱟ? ᱚᱱᱟ ᱦᱚᱸ ᱵᱟᱞᱮ ᱵᱟᱲᱟᱭ ᱠᱟᱜᱼᱟ᱾ ᱢᱟᱥᱮ ᱚᱱᱟ ᱪᱮᱫ ᱞᱟᱹᱜᱤᱫ ᱮ ᱫᱮᱠᱷᱟᱣ ᱠᱟᱜᱼᱟ, ᱚᱱᱟ ᱞᱟᱹᱭ ᱫᱟᱲᱮᱭᱟᱜ ᱠᱷᱟᱱ ᱵᱚ᱾ ᱢᱟᱥᱮ ᱚᱱᱠᱟ ᱩᱭᱦᱟᱹᱨ ᱵᱟᱲᱟ᱾ ᱡᱟᱱᱠᱟᱨᱤ ᱠᱚ ᱵᱟᱭ ᱧᱟᱢ ᱧᱚᱜ ᱠᱟᱱᱟ᱾ ᱟᱪᱪᱷᱟ, ᱚᱱᱟ ᱫᱚ ᱥᱟᱶᱛᱟ, ᱥᱮᱪᱮᱫ, ᱞᱟᱠᱪᱟᱨ᱾ ᱥᱟᱶᱛᱟ, ᱥᱮᱪᱮᱫ, ᱞᱟᱠᱪᱟᱨ᱾ ᱦᱳᱭ, ᱚᱱᱟ ᱯᱮᱭᱟ ᱤᱭᱟᱹ ᱨᱮᱱᱟᱜ, ᱯᱮᱭᱟ ᱠᱟᱹᱴᱩᱵ ᱮ ᱤᱭᱟᱹ ᱟᱠᱟᱫ, ᱫᱮᱠᱷᱟᱣ ᱟᱠᱟᱫ ᱫᱚᱭ᱾ ᱦᱳᱭ, ᱦᱳᱭ, ᱚᱱᱟ ᱨᱮᱱᱟᱜ ᱫᱚ, ᱦᱳᱭ, ᱱᱚᱣᱟ ᱠᱚᱫᱚ ᱱᱤᱦᱟᱹᱛᱤ ᱵᱟᱲᱟᱭ ᱞᱟᱹᱠᱛᱤ ᱠᱟᱱ ᱜᱮᱭᱟ, ᱦᱮᱸ ᱥᱮ? ᱦᱳᱭ, ᱟᱵᱚᱣᱟᱜ ᱡᱟᱦᱟᱸ ᱢᱮᱱᱟᱜ ᱟᱠᱟᱫᱼᱟ, ᱚᱱᱟ ᱠᱚᱫᱚ ᱵᱟᱲᱟᱭ ᱞᱟᱹᱠᱛᱤ ᱠᱟᱱ ᱜᱮᱭᱟ ᱥᱮ? ᱦᱳᱭ, ᱵᱟᱲᱟᱭ ᱞᱟᱹᱠᱛᱤ᱾ ᱦᱳᱭ, ᱴᱷᱤᱠ ᱜᱮᱭᱟ, ᱟᱹᱰᱤ ᱱᱟᱯᱟᱭ ᱜᱮ ᱱᱚᱜᱼᱚ ᱱᱚᱝᱠᱟ ᱜᱟᱯᱟᱞᱢᱟᱨᱟᱣ ᱧᱚᱜ ᱮᱱᱟ ᱵᱚ ᱢᱤᱫ ᱵᱟᱨ ᱯᱮ ᱯᱚᱫ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱟ ᱡᱚᱦᱟᱨ ᱜᱮ᱾ ᱱᱚᱜᱼᱚᱭ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ ᱱᱤᱭᱟᱹ ᱫᱷᱟᱣ ᱱᱚᱣᱟ 2025 ᱡᱟᱦᱟᱸ ᱛᱟᱵᱚᱱ ᱚᱸᱰᱮ ᱜᱩᱨᱩ ᱫᱚᱨᱥᱚᱱ ᱛᱟᱦᱮᱸ ᱞᱮᱱᱟ ᱟᱨ ᱵᱟᱝ ᱦᱟᱸᱜ ᱛᱟᱵᱚᱱ ᱫᱤᱥᱚᱢ ᱯᱟᱸᱡᱟ ᱜᱩᱨᱩ ᱧᱮᱯᱮᱞ᱾ ᱱᱚᱜᱼᱚᱭ ᱱᱚᱝᱠᱟ ᱟᱵᱚ ᱦᱚᱸ ᱱᱟᱜ ᱵᱚ ᱦᱮᱡ ᱥᱮᱴᱮᱨ ᱞᱮᱱᱟ, ᱚᱱᱟ ᱥᱟᱶᱛᱮ ᱱᱚᱜᱼᱚᱭ ᱱᱚᱝᱠᱟ ᱟᱭᱢᱟ ᱫᱤᱥᱚᱢ ᱯᱮᱲᱟ ᱠᱚ ᱱᱟᱜ ᱠᱚ ᱦᱮᱡ ᱥᱮᱴᱮᱨ ᱞᱮᱱᱟ, ᱵᱚᱸᱜᱟ ᱵᱩᱨᱩ ᱠᱚ, ᱚᱱᱮ ᱚᱱᱠᱟ ᱟᱹᱰᱤ ᱱᱟᱯᱟᱭ ᱜᱮ ᱱᱟᱜ ᱦᱩᱭ ᱥᱟᱹᱛ ᱮᱱᱟ᱾ ᱚᱱᱟ ᱥᱟᱶᱛᱮ ᱚᱱᱮ ᱚᱱᱠᱟ ᱱᱟᱜ ᱵᱚ ᱠᱩᱞᱤ ᱵᱟᱲᱟ ᱧᱚᱜ ᱠᱮᱫ ᱠᱚᱣᱟ ᱫᱤᱥᱚᱢ ᱯᱮᱲᱟ ᱠᱚ ᱚᱠᱟ ᱠᱷᱚᱱᱟᱜ ᱠᱚ ᱦᱮᱡ ᱞᱮᱱᱟ, ᱚᱱᱟ ᱥᱟᱶᱛᱮ ᱪᱮᱫ ᱞᱮᱠᱟ ᱚᱸᱰᱮ ᱦᱮᱡ ᱠᱟᱛᱮ ᱠᱚ ᱵᱩᱡᱷᱟᱹᱣ ᱠᱮᱜᱼᱟ, ᱚᱱᱟ ᱠᱚ ᱱᱟᱜ ᱵᱚ ᱠᱩᱞᱤ ᱵᱟᱲᱟ ᱠᱮᱫ ᱠᱚᱣᱟ, ᱚᱱᱟ ᱠᱚ ᱱᱟᱜ ᱯᱮ ᱧᱮᱞ ᱠᱮᱫ ᱜᱮᱭᱟ ᱛᱟᱵᱚᱱ᱾ ᱟᱨ ᱱᱤᱛᱚᱜ ᱢᱮᱱᱟᱜ ᱟᱠᱟᱫ ᱵᱚᱱᱟ ᱱᱚᱰᱮ ᱡᱟᱦᱟᱱᱟᱜ ᱛᱟᱵᱚᱱ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱟᱹᱰᱤ ᱱᱟᱯᱟᱭ ᱜᱮ ᱱᱚᱰᱮ ᱦᱚᱸ ᱱᱟᱜ ᱠᱚ ᱥᱟᱡᱟᱣ ᱠᱟᱜᱼᱟ᱾ ᱡᱟᱦᱟᱸ ᱪᱮ ᱱᱚᱰᱮ ᱫᱚ ᱚᱱᱠᱟ ᱱᱟᱜ ᱵᱚ ᱵᱟᱲᱟᱭ ᱧᱟᱢ ᱟᱠᱟᱫᱼᱟ ᱡᱮ ᱰᱟᱦᱟᱨ ᱮᱱᱮᱡ ᱱᱟᱜ ᱢᱮᱱᱟᱜ ᱟᱠᱟᱫᱼᱟ᱾ ᱛᱚ ᱱᱤᱛᱚᱜ ᱚᱱᱮ 1:30ᱴᱟ ᱠᱷᱚᱱᱟᱜ ᱦᱩᱭ ᱥᱟᱹᱛᱚᱜ ᱠᱟᱱ ᱨᱮᱦᱚᱸ ᱱᱤᱛᱚᱜ ᱱᱟᱜ ᱮᱱᱮᱡ ᱠᱚ ᱟᱹᱣᱨᱤ ᱥᱴᱟᱨᱴᱚᱜᱼᱟ᱾ ᱱᱚᱜᱼᱚ ᱱᱚᱛᱮ ᱨᱮᱯᱮ ᱧᱮᱞ ᱫᱟᱲᱮᱭᱟᱜ ᱠᱟᱱᱟ, ᱚᱱᱟ ᱢᱟᱨᱟᱝ ᱢᱟᱨᱟᱝ ᱴᱟᱢᱟᱠ ᱠᱚ ᱢᱮᱱᱟᱜ ᱟᱠᱟᱫᱼᱟ᱾ ᱱᱚᱛᱮ ᱨᱮ ᱱᱟᱜ ᱛᱟᱵᱚᱱ ᱱᱚᱰᱮ ᱛᱩᱢᱫᱟᱜ ᱴᱟᱢᱟᱠ ᱛᱮᱜᱮ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱱᱚᱰᱮ ᱱᱟᱜ ᱦᱩᱭ ᱥᱟᱹᱛᱚᱜᱼᱟ᱾ ᱚᱱᱟ ᱠᱚᱨᱮ ᱛᱩᱢᱫᱟᱜ ᱠᱚ ᱢᱮᱱᱟᱜ ᱟᱠᱟᱫᱼᱟ, ᱚᱱᱮ ᱪᱚᱲᱪᱩᱲᱤ ᱠᱚ ᱱᱟᱜ ᱢᱮᱱᱟᱜ ᱟᱠᱟᱫᱼᱟ ᱛᱟᱵᱚᱱ, ᱱᱚᱰᱮ ᱜᱮ ᱱᱟᱜ ᱮᱱᱮᱡ ᱥᱮᱨᱮᱧ ᱠᱚ ᱦᱩᱭ ᱥᱟᱹᱛᱚᱜᱼᱟ᱾ ᱛᱚ ᱱᱤᱛᱚᱜ ᱱᱟᱜ ᱛᱟᱵᱚᱱ ᱟᱵᱚᱣᱟᱜ ᱱᱟᱥᱮᱱᱟᱜ ᱠᱟᱹᱢᱤ ᱱᱟᱜ ᱢᱮᱱᱟᱜ ᱟᱠᱟᱫᱼᱟ, ᱚᱱᱟ ᱠᱷᱟᱹᱛᱤᱨ ᱱᱚᱰᱮᱱᱟᱜ ᱵᱷᱤᱰᱤᱭᱳ ᱫᱚ ᱱᱟᱜ ᱱᱚᱰᱮ ᱜᱮ ᱱᱟᱜ ᱞᱤᱧ ᱠᱮᱪᱮᱫ ᱫᱚᱦᱚᱭᱮᱫᱼᱟ᱾ ᱛᱚ ᱴᱷᱤᱠ ᱜᱮᱭᱟ, ᱪᱮᱥᱴᱟᱭᱮᱫᱼᱟ ᱱᱟᱜ ᱞᱤᱧ ᱡᱟᱦᱟᱸ ᱥᱮ ᱱᱚᱰᱮ ᱮᱱᱮᱡ ᱥᱮᱨᱮᱧ ᱢᱮᱱᱟᱜ ᱟᱠᱟᱫ ᱚᱱᱟ ᱠᱷᱚᱵᱚᱨ ᱵᱟᱠᱷᱨᱟ ᱛᱮ ᱫᱚᱦᱲᱟ ᱱᱟᱜ ᱦᱮᱡ ᱞᱟᱹᱜᱤᱫ ᱱᱟᱜ ᱞᱤᱧ ᱪᱮᱥᱴᱟᱭᱟ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾